ᱛᱚ ᱡᱚᱦᱟᱨ ᱜᱮ ᱥᱟᱱᱟᱢ ᱠᱚ᱾ ᱛᱮᱦᱮᱧ ᱦᱟᱺᱰᱤ ᱦᱤᱨᱤᱡ ᱟᱨ ᱫᱟᱜ ᱦᱤᱨᱤᱡ, ᱚᱱᱮ ᱠᱚ ᱢᱮᱱᱟ ᱦᱟᱺᱰᱤ ᱵᱟᱝ ᱥᱟᱯᱳᱨᱴ, ᱱᱚᱝᱠᱟᱱᱟᱜ ᱢᱤᱫᱴᱟᱝ ᱵᱤᱪᱟᱹᱨ ᱥᱟᱯᱲᱟᱣ ᱠᱟᱱᱟ᱾ ᱛᱚ ᱟᱥᱚᱜ ᱟᱹᱧ ᱥᱟᱱᱟᱢ ᱠᱚ ᱱᱚᱣᱟ ᱵᱤᱪᱟᱹᱨ ᱯᱮ ᱟᱸᱡᱚᱢᱟ ᱟᱨ ᱯᱮ ᱵᱩᱡᱷᱟᱹᱣᱟ, ᱟᱨ ᱟᱯᱮ ᱦᱚᱸ ᱵᱤᱪᱟᱹᱨ ᱯᱮ ᱱᱤᱭᱟᱹ ᱥᱟᱹᱨᱤ ᱠᱟᱱᱟ ᱥᱮ ᱵᱟᱝ ᱠᱟᱱᱟ᱾ ᱛᱚ ᱤᱧ ᱫᱚᱧ ᱦᱩᱭᱩᱜ ᱠᱟᱱᱟ ᱦᱟᱺᱰᱤ ᱵᱟᱹᱧ ᱥᱟᱯᱳᱨᱴᱟᱜ ᱠᱟᱱᱟ, ᱢᱟᱱᱮ ᱦᱟᱺᱰᱤ ᱡᱟᱭᱜᱟ ᱨᱮ, ᱡᱟᱦᱟᱸ ᱡᱟᱦᱟᱸ ᱡᱟᱭᱜᱟ ᱨᱮ ᱦᱟᱺᱰᱤ ᱵᱚᱱ ᱦᱤᱨᱤᱡ ᱮᱫ ᱛᱟᱦᱮᱱᱚᱜᱼᱟ, ᱚᱱᱟ ᱠᱚ ᱡᱟᱭᱜᱟ ᱨᱮ ᱤᱧ ᱫᱚ ᱫᱟᱜ ᱦᱤᱨᱤᱡ ᱨᱮᱱᱟᱜ ᱠᱟᱛᱷᱟᱧ ᱞᱟᱹᱭᱟ᱾ ᱟᱨ ᱱᱩᱭ ᱫᱚᱭ ᱦᱩᱭᱩᱜ ᱠᱟᱱᱟ ᱡᱟᱦᱟᱸ ᱠᱚᱨᱮ ᱦᱟᱺᱰᱤ ᱵᱚᱱ ᱦᱤᱨᱤᱡ ᱮᱫ ᱛᱟᱦᱮᱱᱟ, ᱚᱱᱟ ᱦᱟᱺᱰᱤ ᱵᱟᱝ ᱥᱟᱯᱳᱨᱴ, ᱟᱨ ᱱᱩᱭ ᱫᱚᱭ ᱦᱩᱭᱩᱜ ᱠᱟᱱᱟ ᱦᱟᱺᱰᱤ ᱥᱟᱯᱳᱨᱴ᱾ ᱛᱚ ᱱᱚᱣᱟ ᱜᱮ ᱛᱮᱦᱮᱧ ᱱᱚᱣᱟ ᱵᱤᱪᱟᱹᱨ ᱞᱤᱧ ᱥᱟᱯᱲᱟᱣ ᱠᱟᱜᱼᱟ, ᱛᱚᱨᱠᱚ ᱞᱤᱧ ᱥᱟᱯᱲᱟᱣ ᱠᱟᱜᱼᱟ᱾ ᱢᱟ ᱥᱟᱱᱟᱢ ᱠᱚ ᱧᱮᱞ ᱛᱟᱵᱚᱱ ᱯᱮ᱾ ᱤᱧ ᱫᱚᱧ ᱢᱮᱱᱫᱟ ᱡᱮ ᱟᱵᱚ ᱡᱟᱦᱟᱸ ᱠᱚᱨᱮ ᱢᱟᱱᱮ ᱟᱵᱚᱣᱟᱜ ᱵᱟᱦᱟ ᱢᱮᱱᱟᱜᱼᱟ, ᱥᱚᱨᱦᱟᱭ ᱢᱮᱱᱟᱜᱼᱟ, ᱵᱟᱯᱞᱟ ᱢᱮᱱᱟᱜᱼᱟ, ᱵᱷᱟᱸᱰᱟᱱ ᱢᱮᱱᱟᱜᱼᱟ, ᱟᱨᱦᱚᱸ ᱟᱭᱢᱟ ᱨᱚᱠᱚᱢ ᱚᱱᱩᱥᱴᱷᱟᱱ ᱢᱮᱱᱟᱜ ᱛᱟᱵᱚᱱᱟ, ᱢᱟᱱᱮ ᱡᱟᱦᱟᱸ ᱠᱚ ᱚᱱᱩᱥᱴᱷᱟᱱ ᱨᱮ ᱟᱵᱚ ᱦᱟᱺᱰᱤ ᱵᱚᱱ ᱵᱮᱵᱚᱦᱟᱨ ᱮᱫᱟ, ᱛᱚ ᱤᱧ ᱢᱮᱱᱫᱟ ᱚᱱᱟ ᱠᱚ ᱡᱟᱭᱜᱟ ᱨᱮ, ᱚᱱᱟ ᱠᱚ ᱯᱚᱨᱚᱵᱽ ᱨᱮ, ᱚᱱᱟ ᱠᱚ ᱚᱱᱩᱥᱴᱷᱟᱱ ᱨᱮ ᱵᱟᱵᱚᱱ ᱦᱤᱨᱤᱡᱟ᱾ ᱛᱚ ᱟᱹᱞᱤᱧ ᱢᱤᱫᱴᱮᱡ ᱠᱟᱛᱷᱟ ᱞᱤᱧ ᱢᱮᱱᱟ᱾ ᱦᱮᱸ᱾ ᱛᱚ ᱚᱱᱟ ᱠᱚ ᱡᱟᱭᱜᱟ ᱨᱮ ᱟᱵᱚ ᱪᱮᱫᱟᱜ ᱦᱟᱺᱰᱤ ᱵᱟᱵᱚᱱ ᱦᱤᱨᱤᱡᱟ? ᱵᱟᱵᱚᱱ ᱦᱤᱨᱤᱡᱟ, ᱟᱹᱞᱤᱧ ᱢᱟᱱᱮ ᱵᱟᱹᱲᱤᱡ ᱞᱤᱧ ᱵᱩᱡᱷᱟᱹᱣ ᱮᱫᱟ ᱱᱚᱣᱟ, ᱢᱟᱱᱮ ᱵᱟᱝ ᱦᱤᱨᱤᱡ ᱜᱮ ᱫᱚᱨᱠᱟᱨ᱾ ᱪᱤᱠᱟᱹᱛᱮ ᱵᱟᱹᱲᱤᱡ ᱵᱮᱱ ᱵᱩᱡᱷᱟᱹᱣᱮᱫ ᱠᱟᱱᱟ, ᱚᱱᱟ ᱫᱚ ᱞᱟᱹᱭ ᱵᱮᱱ ᱛᱚᱵᱮ, ᱪᱮᱫ ᱞᱮᱠᱟ ᱵᱟᱹᱲᱤᱡ ᱵᱮᱱ ᱵᱩᱡᱷᱟᱹᱣᱮᱫ ᱠᱟᱱᱟ? ᱡᱮ ᱟᱵᱚ ᱩᱱᱟᱹᱜ ᱥᱮᱫᱟᱭ ᱠᱷᱚᱡ ᱡᱮᱢᱚᱱ ᱠᱚ ᱢᱮᱱ ᱠᱟᱫᱟ, ᱯᱤᱞᱪᱩ ᱦᱟᱲᱟᱢ ᱯᱤᱞᱪᱩ ᱵᱩᱰᱷᱤᱭᱟᱜ ᱡᱩᱜᱽ ᱠᱷᱚᱡ ᱜᱮ ᱟᱵᱚ ᱦᱟᱺᱰᱤ ᱵᱚᱱ ᱦᱤᱨᱤᱡ ᱟᱹᱜᱩ ᱠᱟᱫᱟ᱾ ᱟᱨ ᱱᱤᱛᱚᱜ ᱟᱵᱮᱱ ᱵᱮᱱ ᱢᱮᱱᱫᱟ ᱥᱮ ᱟᱨᱚ ᱟᱭᱢᱟ ᱦᱚᱲ ᱜᱟᱱ ᱜᱮᱠᱚ ᱢᱮᱱᱮᱫ ᱠᱟᱱᱟ, ᱜᱚᱢᱠᱮ ᱠᱚ ᱟᱨᱚ ᱢᱮᱱᱟᱜ ᱠᱚᱣᱟ, ᱩᱱᱠᱩ ᱠᱚ ᱢᱮᱱᱮᱫ ᱠᱟᱱᱟ ᱡᱮ ᱦᱟᱺᱰᱤ ᱫᱚ ᱵᱟᱝᱟ, ᱦᱟᱺᱰᱤ ᱡᱟᱭᱜᱟ ᱨᱮ ᱵᱮᱨᱮᱞ ᱫᱟᱜ ᱵᱚᱱ ᱵᱚᱸᱜᱟᱭᱟ᱾ ᱢᱮᱱᱠᱷᱟᱱ ᱪᱮᱫᱟᱜ? ᱟᱵᱚ ᱢᱟ ᱥᱮᱫᱟᱭ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱠᱷᱚᱱ ᱜᱮ ᱟᱵᱚ ᱢᱟ ᱦᱟᱺᱰᱤ ᱪᱚᱰᱚᱨ ᱵᱚᱱ ᱮᱛᱚᱦᱚᱵ ᱠᱟᱫᱟ, ᱥᱮ ᱚᱸᱰᱮ ᱠᱷᱚᱡ ᱜᱮ ᱟᱵᱚ ᱢᱟ ᱦᱟᱺᱰᱤ ᱪᱚᱰᱚᱨ ᱦᱚᱲ ᱠᱟᱱᱟ ᱵᱚᱱ᱾ ᱟᱨ ᱱᱚᱣᱟ ᱫᱚ ᱪᱤᱠᱟᱹᱛᱮ ᱢᱟᱱᱮ ᱩᱥᱟᱹᱨᱟ ᱛᱮᱫᱚ ᱱᱚᱣᱟ ᱫᱚ ᱵᱟᱛᱚᱜᱼᱟ? ᱡᱮ ᱟᱵᱚ ᱫᱚ ᱥᱮᱫᱟᱭ ᱠᱷᱚᱱ ᱜᱮ ᱟᱵᱚ ᱡᱟᱱᱟᱢᱚᱜ ᱨᱮ ᱢᱮᱱᱢᱮ, ᱜᱩᱡᱩᱜ ᱨᱮ ᱢᱮᱱᱢᱮ, ᱵᱟᱯᱞᱟ ᱨᱮ, ᱵᱷᱟᱸᱰᱟᱱ ᱨᱮ, ᱮᱢᱟᱱ ᱛᱮᱭᱟᱜ ᱠᱟᱹᱢᱤ ᱦᱚᱨᱟ ᱨᱮ ᱟᱵᱚᱣᱟᱜ ᱡᱟᱦᱟᱸ ᱥᱚᱢᱟᱡᱽ ᱨᱮᱭᱟᱜ ᱠᱟᱹᱢᱤ ᱢᱮᱱᱟᱜ ᱛᱟᱵᱚᱱᱟ, ᱡᱚᱛᱚ ᱡᱟᱭᱜᱟ ᱨᱮᱜᱮ ᱟᱵᱚ ᱦᱟᱺᱰᱤ ᱵᱚᱱ ᱵᱮᱵᱚᱦᱟᱨᱮᱫ ᱠᱟᱱᱟ᱾ ᱟᱨ ᱱᱚᱣᱟ ᱦᱟᱺᱰᱤ ᱟᱢ ᱪᱤᱠᱟᱹ ᱞᱮᱠᱟᱛᱮ ᱩᱥᱟᱹᱨᱟ ᱛᱮ ᱟᱢ ᱱᱚᱣᱟ ᱥᱚᱢᱟᱡᱽ ᱠᱷᱚᱱ ᱮᱢ ᱚᱪᱚᱜᱟ? ᱱᱚᱣᱟ ᱫᱚ ᱪᱮᱫ ᱞᱮᱠᱟᱱᱟᱜ ᱵᱤᱪᱟᱹᱨ? ᱱᱚᱣᱟ ᱵᱤᱪᱟᱹᱨ ᱫᱚ ᱱᱚᱝᱠᱟᱜ ᱠᱟᱱᱟ ᱡᱮ ᱥᱮᱫᱟᱭ ᱠᱷᱚᱡ ᱟᱹᱞᱤᱧ ᱦᱚᱸᱞᱤᱧ ᱵᱟᱲᱟᱭ ᱜᱮᱭᱟ ᱡᱮ ᱡᱚᱠᱷᱚᱱ ᱟᱵᱚ ᱦᱚᱲ ᱯᱤᱞᱪᱩ ᱦᱟᱲᱟᱢ ᱯᱤᱞᱪᱩ ᱵᱩᱰᱷᱤ ᱨᱮ ᱯᱚᱨᱚᱱ ᱠᱟᱱᱟ ᱵᱚᱱ, ᱡᱚᱠᱷᱚᱱ ᱱᱚᱣᱟ ᱯᱚᱨᱚᱱ ᱥᱨᱤᱥᱴᱤ ᱞᱟᱹᱜᱤᱫ ᱢᱟᱨᱟᱝ ᱵᱩᱨᱩ ᱡᱟᱦᱟᱸ ᱚᱱᱮ ᱪᱷᱚᱞ ᱠᱚᱯᱚᱴ ᱟᱛᱮ ᱡᱟᱦᱟᱸ ᱚᱱᱟ ᱦᱟᱺᱰᱤ ᱵᱮᱱᱟᱣ ᱦᱚᱪᱚ ᱠᱮᱫ ᱠᱤᱱᱟ, ᱵᱮᱱᱟᱣ ᱠᱟᱛᱮ ᱧᱩ ᱦᱚᱪᱚ ᱠᱮᱫ ᱠᱤᱱᱟ, ᱤᱧ ᱡᱚᱠᱷᱚᱡ ᱱᱤᱭᱟᱹ ᱠᱟᱠᱷᱟᱱ ᱛᱮᱜᱮ ᱚᱱᱟ ᱦᱟᱺᱰᱤ ᱫᱚᱭ ᱵᱮᱱᱟᱣ ᱞᱮᱫᱟ ᱡᱮ ᱦᱚᱲ ᱥᱟᱸᱜᱮ ᱠᱚ ᱦᱩᱭᱩᱜᱼᱟ᱾ ᱟᱨ ᱵᱟᱠᱷᱟᱡ ᱱᱩᱠᱤᱱ ᱵᱟᱹᱠᱤᱱ ᱧᱩ ᱞᱮᱠᱷᱟᱡ ᱢᱟ, ᱢᱟᱱᱮ, ᱡᱩᱨᱤ ᱥᱟᱹᱜᱟᱹᱭ ᱛᱮ ᱵᱟᱹᱠᱤᱱ ᱛᱚᱞᱚᱜ ᱠᱟᱱᱟ, ᱪᱮᱫᱟᱜ ᱡᱮ ᱩᱱᱠᱤᱱ ᱫᱚᱠᱤᱱ ᱵᱚᱭᱦᱟ ᱠᱟᱱᱟ᱾ ᱛᱚ ᱚᱱᱟ ᱠᱷᱟᱹᱛᱤᱨ ᱮ ᱵᱮᱱᱟᱣ ᱞᱮᱫᱟ᱾ ᱛᱚ ᱱᱤᱛᱚᱜ ᱫᱚ ᱟᱵᱚ ᱫᱚ ᱩᱱᱟᱹᱜ ᱦᱚᱲ ᱵᱚᱱ ᱥᱟᱺᱜᱤᱧᱟ, ᱜᱟᱫᱮᱞ ᱜᱟᱫᱮᱞ ᱫᱤᱥᱚᱢ ᱨᱮ, ᱚᱱᱮ ᱠᱚ ᱢᱮᱱᱟ, ᱜᱚᱴᱟ ᱫᱤᱥᱚᱢ ᱥᱟᱱᱛᱟᱞ ᱥᱮ ᱱᱩᱠᱩ ᱩᱱᱟᱹᱜ ᱰᱷᱮᱨ ᱟᱵᱚ ᱢᱟᱹᱱᱢᱤ ᱦᱮᱱᱟᱜ ᱵᱚᱱᱟ᱾ ᱱᱤᱛᱚᱜ ᱫᱚ ᱟᱵᱚ ᱫᱚ ᱚᱱᱟ ᱫᱚ ᱪᱮᱫ ᱞᱟᱹᱠᱛᱤ, ᱪᱮᱫᱟᱜ ᱞᱟᱹᱠᱛᱤ ᱟᱵᱚᱱᱟ? ᱚᱱᱠᱟᱱᱟᱜ ᱞᱟᱹᱠᱛᱤ ᱜᱮᱢᱟ ᱵᱟᱹᱞᱤᱧ ᱧᱮᱞᱮᱫ ᱠᱟᱱ᱾ ᱤᱧ ᱡᱚᱠᱷᱚᱡ ᱪᱮᱫ ᱞᱟᱹᱜᱤᱫ ᱧᱩ ᱦᱚᱪᱚ ᱞᱮᱫ ᱠᱟᱱᱟ, ᱚᱱᱟ ᱧᱩ ᱨᱮᱱᱟᱜ ᱠᱟᱨᱚᱱ ᱦᱩᱭᱩᱜ ᱠᱟᱱᱟ, ᱩᱱᱠᱤᱱ ᱡᱟᱛᱮ ᱟᱹᱠᱤᱱᱟᱜ ᱫᱤᱥᱟᱹ ᱠᱤᱱ ᱟᱫ᱾ ᱟᱨ ᱦᱟᱺᱰᱤ ᱫᱚ ᱚᱱᱮ ᱠᱚ ᱢᱮᱱᱟ, ᱧᱩ ᱞᱮᱠᱷᱟᱡ ᱫᱤᱥᱟᱹ ᱢᱟ ᱟᱫᱚᱜ ᱠᱟᱱ ᱜᱮᱭᱟ᱾ ᱦᱚᱲ ᱠᱚ ᱱᱤᱛᱚᱜ ᱚᱠᱚᱭ ᱠᱚᱯᱮ ᱧᱩ ᱵᱟᱲᱟ ᱟᱠᱟᱫ, ᱟᱯᱮ ᱯᱮ ᱞᱟᱹᱭ ᱫᱟᱲᱮᱭᱟᱜ ᱜᱮᱭᱟ ᱡᱮ ᱦᱟᱺᱰᱤ ᱧᱩ ᱠᱟᱛᱮ ᱫᱤᱥᱟᱹ ᱛᱟᱦᱮᱱᱟ ᱥᱮ ᱵᱟᱝ ᱛᱟᱦᱮᱱᱟ? ᱦᱟᱺᱰᱤ ᱧᱩ ᱞᱮᱠᱷᱟᱡ ᱚᱠᱚᱭ ᱦᱚᱸ ᱵᱟᱢ ᱧᱮᱞ ᱴᱷᱤᱠᱮᱭᱟ, ᱵᱚᱭᱦᱟ ᱢᱤᱥᱨᱟ ᱚᱠᱚᱭ ᱦᱚᱸ ᱵᱟᱢ ᱧᱮᱞ ᱴᱷᱤᱠᱮᱭᱟ᱾ ᱛᱚ ᱚᱱᱟ ᱠᱷᱟᱹᱛᱤᱨ ᱜᱮ ᱟᱹᱞᱤᱧ ᱫᱚᱞᱤᱧ ᱢᱮᱱᱫᱟ, ᱱᱚᱣᱟ ᱨᱮᱱᱟᱜ ᱟᱨᱦᱚᱸ ᱠᱟᱨᱚᱱ ᱢᱮᱱᱟᱜᱼᱟ᱾ ᱡᱮᱢᱚᱱ ᱵᱟᱦᱟ ᱥᱚᱨᱦᱟᱭ ᱠᱚᱨᱮ ᱟᱵᱚ ᱵᱚᱱ ᱦᱟᱺᱰᱤ ᱵᱚᱱ ᱦᱤᱨᱤᱡ ᱫᱟ, ᱟᱨ ᱦᱤᱨᱤᱡ ᱥᱩᱢᱩᱝ ᱢᱟᱛᱚ ᱵᱟᱵᱚ ᱫᱚᱦᱚᱭᱮᱫ ᱠᱟᱱᱟ, ᱚᱱᱟ ᱢᱟ ᱵᱟᱹᱲᱛᱤ᱾ ᱢᱤᱫ ᱵᱟᱹᱴᱤᱢ ᱦᱤᱨᱤᱡ ᱠᱷᱟᱡ ᱢᱤᱫ ᱴᱩᱠᱩᱡ ᱮᱢ ᱫᱚᱦᱚ ᱠᱟᱜᱼᱟ ᱚᱱᱟ ᱵᱟᱠᱷᱨᱟ᱾ ᱦᱤᱨᱤᱡ ᱠᱮᱫᱟᱢ ᱢᱤᱫ ᱵᱟᱹᱴᱤ ᱟᱨ ᱥᱟᱨᱮᱡᱟᱜ ᱫᱚ ᱡᱚᱛᱚᱢ ᱧᱩ ᱠᱮᱫᱟ᱾ ᱧᱩ ᱠᱮᱫ ᱠᱷᱟᱡ ᱫᱚᱢ ᱪᱤᱠᱟᱹᱭᱮᱱᱟ? ᱫᱤᱥᱟᱹ ᱟᱫ ᱮᱱᱟ᱾ ᱛᱟᱦᱞᱮ ᱟᱨᱦᱚᱸ ᱥᱮᱫᱟᱭ ᱞᱮᱱᱟ, ᱡᱟᱦᱟᱸᱭ ᱠᱷᱟᱹᱛᱤᱨ ᱛᱮ ᱫᱤᱥᱚᱢ ᱨᱮ ᱟᱵᱚ ᱢᱟᱹᱱᱢᱤ ᱵᱚᱱ ᱥᱤᱨᱡᱟᱹᱱ ᱮᱱᱟ, ᱠᱤᱱᱛᱩ ᱚᱱᱟ ᱥᱤᱨᱡᱟᱹᱱ ᱨᱮᱱᱟᱜ ᱠᱟᱨᱚᱱ ᱦᱩᱭᱩᱜ ᱠᱟᱱᱟ ᱟᱵᱚ ᱦᱚᱲ ᱵᱟᱵᱚᱱ ᱛᱟᱦᱮᱸ ᱠᱟᱱᱟ, ᱚᱱᱟ ᱛᱮᱜᱮ ᱚᱱᱟ ᱦᱟᱺᱰᱤ ᱵᱮᱱᱟᱣ ᱞᱮᱱᱟ᱾ ᱠᱤᱱᱛᱩ ᱱᱤᱛᱚᱜ ᱢᱟᱵᱚᱱ ᱥᱟᱺᱜᱤᱧᱮᱱᱟ ᱵᱟᱝ, ᱩᱱᱠᱤᱱ ᱞᱮᱠᱟᱜᱮ ᱟᱵᱚ ᱦᱚᱸᱵᱚᱱ ᱯᱟᱜᱽᱞᱟ ᱯᱟᱜᱽᱞᱤᱜᱼᱟ᱾ ᱱᱚᱣᱟ ᱠᱷᱟᱹᱛᱤᱨ ᱟᱹᱰᱤ ᱜᱮ ᱚᱥᱩᱵᱤᱫᱷᱟ ᱦᱩᱭᱩᱜ ᱠᱟᱱᱟ᱾ ᱚᱱᱟ ᱠᱷᱟᱹᱛᱤᱨ ᱜᱮᱞᱤᱧ ᱢᱮᱱᱫᱟ ᱟᱹᱞᱤᱧ ᱦᱚᱸ ᱡᱮ ᱦᱟᱺᱰᱤ ᱫᱚ ᱮᱠᱪᱩᱣᱟᱞᱤ ᱵᱚᱱᱫᱚ ᱫᱚᱨᱠᱟᱨ ᱢᱮᱱᱟᱜᱼᱟ, ᱦᱟᱺᱰᱤ ᱯᱟᱹᱣᱨᱟᱹ᱾ ᱠᱤᱱᱛᱩ ᱱᱚᱰᱮ ᱟᱹᱞᱤᱧ ᱞᱤᱧ ᱟᱨᱦᱚᱸ ᱞᱤᱧ ᱢᱮᱱᱟ ᱡᱮ ᱟᱵᱚ ᱚᱱᱟ ᱩᱱᱟᱹᱜ ᱦᱚᱴᱟᱛ ᱠᱚᱨᱮ ᱛᱮ ᱵᱚᱱᱫᱚ ᱞᱮᱠᱷᱟᱡ ᱫᱚ ᱵᱟᱝ ᱦᱩᱭᱩᱜᱼᱟ, ᱪᱮᱫᱟᱜ ᱥᱮ ᱚᱱᱟ ᱫᱚ ᱟᱵᱚᱱᱟᱜ ᱵᱮᱠᱛᱤᱜᱚᱛᱚ ᱵᱮᱯᱟᱨ ᱠᱟᱱᱟ, ᱚᱱᱟ ᱫᱚ ᱱᱤᱡᱮ ᱴᱷᱮᱡ ᱠᱟᱱᱟ, ᱱᱤᱡᱮ ᱠᱚᱱᱴᱨᱳᱞᱚᱜ ᱦᱩᱭᱩᱜ ᱛᱟᱵᱚᱱᱟ᱾ ᱚᱱᱟ ᱠᱷᱟᱹᱛᱤᱨ ᱛᱮᱜᱮ ᱟᱹᱞᱤᱧ ᱞᱤᱧ ᱢᱮᱱᱟ, ᱢᱮᱱᱠᱷᱟᱱ ᱱᱚᱣᱟ ᱦᱟᱺᱰᱤ ᱫᱚ ᱵᱟᱝ ᱚᱪᱚᱜ ᱞᱮᱠᱷᱟᱡ ᱜᱮ ᱵᱟᱛᱨᱟᱜᱼᱟ, ᱪᱮᱫᱟᱜ ᱥᱮ ᱟᱵᱚ ᱫᱚ ᱡᱟ ᱜᱮᱵᱚᱱ ᱫᱟᱲᱮᱭᱟᱜ, 100 ᱜᱨᱟᱢ ᱪᱟᱣᱞᱮ ᱨᱮᱭᱟᱜ, 200 ᱜᱨᱟᱢ ᱪᱟᱣᱞᱮ ᱨᱮᱭᱟᱜ, ᱥᱮ ᱦᱟᱯ ᱠᱤᱞᱳ ᱜᱟᱱ, ᱤᱱᱟᱹᱜ ᱜᱟᱱ ᱜᱮ ᱢᱟᱱᱮ ᱪᱚᱰᱚᱨ ᱥᱩᱢᱩᱝ ᱜᱮᱵᱚᱱ ᱫᱚᱦᱚᱭᱟ᱾ ᱚᱱᱟ ᱟᱨ ᱵᱚᱱ ᱪᱚᱰᱚᱨᱟ ᱪᱮᱫ ᱞᱮᱠᱟ, ᱚᱱᱟ ᱵᱚᱱ ᱵᱟᱲᱟᱭ ᱜᱮᱭᱟ᱾ ᱛᱚ ᱤᱱᱟᱹᱜ ᱜᱟᱱ ᱜᱮ ᱪᱚᱰᱚᱨ ᱥᱩᱢᱩᱝ ᱵᱚᱱ ᱫᱚᱦᱚᱭᱟ᱾ ᱢᱮᱱᱠᱷᱟᱱ ᱱᱚᱣᱟ ᱦᱟᱺᱰᱤ ᱫᱚ ᱴᱳᱴᱟᱞ ᱥᱚᱢᱟᱡᱽ ᱠᱷᱚᱱᱟᱜ ᱚᱪᱚᱜ ᱩᱛᱟᱹᱨ, ᱱᱚᱣᱟ ᱫᱚ ᱟᱹᱞᱤᱧ ᱦᱚᱸ ᱩᱱᱟᱹᱜ ᱫᱚ ᱢᱚᱡᱽ ᱵᱟᱹᱞᱤᱧ ᱟᱹᱭᱠᱟᱹᱣᱮᱫ ᱠᱟᱱᱟ᱾ ᱚᱱᱟ ᱠᱷᱟᱹᱛᱤᱨ ᱛᱮᱜᱮ ᱟᱹᱞᱤᱧ ᱦᱚᱸᱞᱤᱧ ᱢᱮᱱᱫᱟ, ᱚᱱᱟ ᱦᱟᱺᱰᱤ ᱫᱚ ᱫᱚᱦᱚ ᱫᱚᱨᱠᱟᱨ ᱜᱮ ᱥᱚᱢᱟᱡᱽ ᱨᱮ᱾ ᱪᱮᱫᱟᱜ ᱥᱮ ᱟᱵᱚ ᱫᱚ ᱥᱮᱫᱟᱭ ᱠᱷᱚᱱ ᱜᱮ, ᱡᱮᱦᱮᱛᱩ ᱚᱱᱟ ᱯᱤᱞᱪᱩ ᱦᱟᱲᱟᱢ ᱯᱤᱞᱪᱩ ᱵᱩᱲᱦᱤ ᱫᱚ ᱥᱮᱫᱟᱭ ᱚᱱᱟ ᱠᱤᱱ ᱴᱷᱤᱠᱟᱹᱱ ᱜᱮᱭᱟ, ᱚᱱᱟ ᱦᱚᱸ ᱡᱮᱦᱮᱛᱩ ᱵᱚᱝᱥᱚ ᱵᱤᱥᱛᱟᱨ ᱞᱟᱹᱜᱤᱫ ᱟᱵᱚ ᱚᱱᱟ ᱠᱤᱱ ᱵᱮᱵᱚᱦᱟᱨ ᱞᱮᱜᱼᱟ, ᱢᱟᱨᱟᱝ ᱵᱩᱨᱩ ᱢᱟᱱᱮ ᱫᱚᱦᱚ ᱠᱟᱛᱮ ᱵᱮᱵᱚᱦᱟᱨ ᱦᱚᱪᱚ ᱞᱮᱫ ᱠᱤᱱᱟ, ᱡᱮ ᱵᱚᱝᱥᱚ ᱟᱵᱚ ᱵᱤᱥᱛᱟᱨ ᱞᱟᱹᱜᱤᱫ ᱥᱮ ᱦᱚᱲ ᱥᱟᱸᱜᱮ ᱞᱟᱹᱜᱤᱫ, ᱚᱱᱟ ᱦᱚᱸᱞᱤᱧ ᱢᱟᱱᱟᱜ ᱠᱟᱱᱟ᱾ ᱢᱮᱱᱠᱷᱟᱱ ᱱᱤᱛᱚᱜ ᱟᱵᱚ ᱚᱸᱰᱮ ᱠᱷᱚᱱ ᱵᱚᱱ ᱚᱪᱚᱜᱚᱜᱼᱟ, ᱢᱮᱱᱠᱷᱟᱱ ᱚᱱᱟ ᱫᱚ ᱵᱟᱵᱚ ᱟᱫᱟ᱾ ᱪᱮᱫᱟᱜ ᱥᱮ ᱟᱵᱚ ᱫᱚ ᱟᱵᱚᱣᱟᱜ ᱢᱟᱱᱮ ᱥᱚᱢᱟᱡᱽ ᱨᱮ ᱡᱟᱦᱟᱱᱟᱜ ᱜᱮ ᱵᱚᱸᱜᱟ ᱵᱩᱨᱩ ᱞᱮᱠᱟᱛᱮ ᱡᱩᱫᱤ ᱵᱚᱱ ᱥᱟᱢᱟᱝ ᱮᱫ ᱠᱟᱱᱟ, ᱢᱮᱱᱠᱷᱟᱱ ᱢᱤᱫᱴᱟᱝ ᱞᱚᱴᱟ ᱨᱮ ᱫᱟᱜ, ᱢᱤᱫᱴᱟᱝ ᱞᱚᱴᱟ ᱨᱮ ᱦᱟᱺᱰᱤ᱾ ᱛᱚ ᱚᱱᱟ ᱠᱷᱟᱹᱛᱤᱨ ᱛᱮᱜᱮ ᱞᱤᱧ ᱢᱮᱱᱟ, ᱞᱚᱴᱟ ᱥᱩᱢᱩᱝ ᱜᱮ, ᱢᱤᱫ ᱞᱚᱴᱟ ᱜᱮᱵᱚᱱ ᱫᱚᱦᱚᱭᱟ ᱦᱟᱺᱰᱤ ᱫᱚ, ᱡᱟᱜᱮ, ᱢᱮᱱᱠᱷᱟᱱ ᱚᱱᱟ ᱦᱚᱸ ᱫᱟᱜ ᱨᱮᱱᱟᱜ ᱠᱟᱱ ᱜᱮᱭᱟ ᱥᱮ᱾ ᱛᱚ ᱚᱱᱟ ᱛᱮᱦᱚᱸ ᱞᱤᱧ ᱢᱮᱱᱮᱫ ᱠᱟᱱᱟ ᱡᱮ ᱛᱷᱚᱲᱟ ᱜᱟᱱ ᱜᱮᱵᱚᱱ ᱫᱚᱦᱚᱭᱟ, ᱩᱱᱟᱹᱜ ᱡᱟᱫᱟ ᱨᱮᱱᱟᱜ ᱫᱚ ᱵᱟᱝ᱾ ᱟᱫᱚ ᱚᱱᱟᱜᱮ ᱟᱹᱞᱤᱧ ᱞᱤᱧ ᱢᱮᱱᱟ ᱡᱮ ᱱᱤᱡᱮ ᱱᱤᱡᱮ ᱡᱚᱛᱚ ᱦᱚᱲ ᱱᱤᱡᱮ ᱛᱮᱵᱚᱱ ᱠᱚᱱᱴᱨᱳᱞᱚᱜᱼᱟ ᱟᱨ ᱱᱤᱡᱮ ᱞᱮᱠᱟ ᱜᱮᱵᱚᱱ ᱛᱟᱦᱮᱱᱟ, ᱠᱤᱱᱛᱩ ᱩᱱᱟᱹᱜ ᱟᱹᱛᱷᱟᱹᱣᱲᱤ ᱫᱚ ᱵᱟᱝ᱾ ᱠᱤᱱᱛᱩ ᱢᱮᱱᱠᱷᱟᱱ ᱱᱚᱣᱟ ᱦᱟᱺᱰᱤ ᱫᱚ ᱵᱟᱵᱚ ᱵᱟᱹᱜᱤᱭᱟ, ᱛᱤᱥ ᱨᱮᱦᱚᱸ ᱱᱚᱣᱟ ᱫᱚ ᱵᱟᱵᱚ ᱵᱟᱹᱜᱤᱭᱟ᱾ ᱪᱮᱫᱟᱜ ᱥᱮ ᱟᱵᱚ ᱫᱚ ᱥᱮᱫᱟᱭ ᱠᱷᱚᱱ ᱜᱮᱵᱚᱱ ᱯᱩᱡᱟᱹ ᱟᱹᱜᱩ ᱠᱟᱫᱟ ᱥᱮ ᱪᱚᱰᱚᱨ ᱟᱹᱜᱩ ᱠᱟᱫᱟ ᱵᱚᱱ ᱡᱚᱛᱚ ᱡᱟᱭᱜᱟ ᱨᱮᱜᱮ, ᱥᱮ ᱟᱵᱚᱨᱮᱱ ᱦᱟᱯᱲᱟᱢ ᱵᱚᱸᱜᱟ ᱠᱚᱦᱚᱸ, ᱩᱱᱠᱩ ᱦᱚᱸ ᱱᱚᱝᱠᱟ ᱢᱟᱱᱮ ᱪᱚᱰᱚᱨ ᱟᱹᱜᱩ ᱠᱟᱫ ᱠᱚᱣᱟ ᱵᱚᱱ᱾ ᱛᱚ ᱚᱱᱟ ᱠᱷᱟᱹᱛᱤᱨ ᱛᱮᱜᱮ ᱟᱹᱞᱤᱧ ᱞᱤᱧ ᱢᱮᱱᱟ ᱡᱮ ᱦᱟᱺᱰᱤ ᱫᱚ ᱵᱟᱝ ᱵᱟᱫ ᱦᱚᱪᱚ ᱞᱮᱠᱷᱟᱡ ᱜᱮ ᱜᱟᱱᱚᱜᱼᱟ᱾ ᱢᱮᱱᱠᱷᱟᱱ ᱱᱚᱰᱮ ᱢᱟᱱᱮ ᱟᱵᱚ ᱪᱚᱰᱚᱨ ᱥᱩᱢᱩᱝ ᱜᱮᱵᱚᱱ ᱫᱚᱦᱚᱭᱟ, ᱚᱱᱟ ᱠᱷᱚᱱ ᱟᱹᱛᱷᱟᱹᱣᱲᱤ ᱫᱚ ᱵᱟᱝ᱾ ᱚᱱᱟ ᱠᱚᱢᱟ ᱴᱷᱤᱠ ᱜᱮᱭᱟ᱾ ᱟᱪᱪᱷᱟ, ᱱᱤᱛᱚᱜ ᱡᱮ ᱟᱵᱮᱱ ᱵᱮᱱ ᱢᱮᱱᱫᱟ ᱪᱚᱰᱚᱨ ᱥᱩᱢᱩᱝ, ᱠᱤᱱᱛᱩ ᱚᱠᱚᱭ ᱢᱟᱱᱟᱣᱟ ᱱᱚᱣᱟ ᱫᱚ? ᱥᱮᱫᱟᱭ ᱠᱷᱚᱱ ᱠᱚ ᱦᱮᱣᱟᱣ ᱠᱟᱱᱟ᱾ ᱱᱚᱣᱟ ᱫᱚ ᱚᱱᱮ ᱠᱚ ᱢᱮᱱᱟ, ᱢᱮᱛᱟᱭᱟᱢ ᱪᱚᱰᱚᱨ ᱥᱩᱢᱩᱝ, ᱠᱤᱱᱛᱩ ᱩᱱᱤ ᱫᱚ ᱪᱚᱰᱚᱨ ᱥᱩᱢᱩᱝ ᱫᱚ ᱟᱨ ᱵᱟᱭ ᱫᱚᱦᱚᱭᱟ᱾ ᱟᱨ ᱡᱩᱫᱤ ᱪᱚᱰᱚᱨ ᱥᱩᱢᱩᱝ ᱦᱚᱲ, ᱡᱚᱛᱚ ᱦᱚᱲ ᱠᱚ ᱢᱟᱱᱟᱣ ᱠᱮᱫᱟ ᱡᱮ ᱟᱵᱚ ᱦᱟᱺᱰᱤ ᱵᱚᱱ ᱵᱚᱸᱜᱟᱭᱟ ᱪᱚᱰᱚᱨ ᱥᱩᱢᱩᱝ ᱜᱮ, ᱠᱤᱱᱛᱩ ᱚᱱᱟ ᱦᱟᱹᱨᱤᱡ ᱥᱟᱨᱮᱡᱟᱜ ᱪᱮᱫ ᱠᱚ ᱢᱮᱱᱟ? ᱞᱟᱦᱟ ᱠᱷᱚᱡ ᱜᱮ ᱩᱱᱠᱩ ᱠᱚ ᱢᱮᱛᱟ ᱵᱚᱱᱟ ᱪᱮᱫ? ᱦᱟᱹᱨᱤᱡ ᱥᱟᱨᱮᱡᱟᱜ ᱫᱚ ᱧᱩᱭ ᱜᱮᱭᱟ ᱠᱚ᱾ ᱛᱚ ᱡᱩᱫᱤ ᱢᱤᱫ ᱞᱚᱴᱟ ᱜᱮ ᱥᱚᱝ ᱠᱟᱛᱮ ᱡᱩᱫᱤ ᱚᱸᱰᱮ ᱦᱤᱨᱤᱡᱚᱜᱼᱟ ᱦᱟᱺᱰᱤ, ᱛᱚ ᱚᱸᱰᱮ ᱛᱤᱱᱟᱹᱜ ᱦᱚᱲ ᱠᱚ ᱛᱟᱦᱮᱱᱟ? ᱟᱨᱦᱚᱸ ᱱᱚᱛᱮ ᱢᱤᱫᱴᱟᱝ ᱥᱚᱢᱟᱡᱽ ᱨᱮ ᱪᱮᱫ ᱢᱮᱱᱟᱜᱼᱟ, ᱡᱮ ᱡᱟᱦᱟᱸᱭ ᱵᱟᱹᱱᱤᱡᱽ ᱠᱟᱛᱮᱢ ᱟᱹᱜᱩ ᱠᱟᱫᱮ, ᱚᱱᱮ ᱠᱚ ᱢᱮᱱᱟ ᱵᱟᱹᱦᱩ ᱠᱩᱲᱤ, ᱩᱱᱤ ᱫᱚ ᱚᱱᱟ ᱦᱟᱺᱰᱤ ᱦᱤᱨᱤᱡ ᱴᱷᱮᱡ ᱫᱚ ᱵᱟᱭ ᱥᱮᱱ ᱫᱟᱲᱮᱭᱟᱜᱼᱟ᱾ ᱩᱱᱤ ᱫᱚ ᱟᱵᱚᱨᱮᱱ ᱦᱚᱲ ᱫᱚ ᱵᱟᱝ ᱠᱟᱱᱟᱭ᱾ ᱚᱛᱷᱚᱪᱚ ᱩᱱᱤ ᱠᱤᱱᱛᱩ ᱠᱚᱢ ᱫᱚᱦᱚᱭᱮᱫᱮ ᱠᱟᱱᱟ, ᱟᱢᱟᱜ ᱜᱷᱟᱨᱚᱸᱡᱽ ᱨᱮᱜᱮ ᱜᱚᱡᱚᱜᱼᱟᱭ, ᱦᱟᱥᱟ ᱩᱛᱟᱹᱨᱚᱜᱼᱟᱭ, ᱮᱱ ᱨᱮᱦᱚᱸ ᱠᱤᱱᱛᱩ ᱩᱱᱤ ᱫᱚ ᱪᱤᱞᱤ ᱠᱟᱱᱟᱭ? ᱵᱟᱹᱱᱤᱡᱽ ᱦᱚᱲ ᱠᱟᱱᱟᱭ, ᱴᱷᱤᱠ ᱜᱮᱭᱟ? ᱛᱚ ᱩᱱᱤ ᱢᱤᱫ ᱦᱚᱲᱮ ᱵᱟᱫᱚᱜ ᱠᱟᱱᱟ, ᱟᱨ ᱠᱩᱲᱤ ᱦᱚᱯᱚᱱ ᱢᱟ ᱵᱟᱠᱚ ᱪᱟᱞᱟᱜᱼᱟ ᱦᱟᱺᱰᱤ ᱦᱤᱨᱤᱡ ᱡᱟᱭᱜᱟ ᱨᱮ᱾ ᱦᱟᱺᱰᱤ ᱠᱚ ᱤᱫᱤ ᱦᱚᱴᱚ ᱟᱢᱟ ᱴᱷᱤᱠ ᱜᱮᱭᱟ, ᱠᱤᱱᱛᱩ ᱠᱩᱲᱤ ᱦᱚᱯᱚᱱ ᱚᱸᱰᱮ ᱵᱟᱭ ᱥᱮᱞᱮᱫᱚᱜ ᱠᱟᱱᱟ᱾ ᱛᱟᱦᱚᱞᱮ ᱦᱟᱺᱰᱤ ᱦᱩᱭᱩᱜ ᱠᱟᱱᱟ ᱢᱤᱫ ᱞᱚᱴᱟ, ᱟᱨ ᱵᱟᱵᱟᱭ ᱛᱟᱦᱮᱱ ᱠᱷᱟᱡ ᱟᱨ ᱜᱚᱲᱚᱢ ᱦᱟᱲᱟᱢᱮ ᱛᱟᱦᱮᱱᱟ, ᱛᱟᱦᱚᱞᱮ ᱛᱤᱱᱟᱹᱜ ᱠᱚ ᱦᱩᱭᱱᱟ? ᱵᱟᱨᱭᱟ᱾ ᱟᱨ ᱜᱤᱫᱽᱨᱟᱹ ᱡᱩᱫᱤ ᱵᱟᱨᱭᱟ ᱠᱤᱱ ᱛᱟᱦᱮᱱᱟ, ᱛᱟᱦᱚᱞᱮ ᱠᱚ ᱦᱩᱭᱱᱟ ᱯᱩᱱ ᱦᱚᱲ᱾ ᱛᱟᱦᱚᱞᱮ ᱚᱱᱟ ᱢᱤᱫ ᱞᱚᱴᱟ ᱜᱤᱞᱟᱹᱥ, ᱚᱱᱟ ᱢᱤᱫ ᱞᱚᱴᱟ ᱦᱟᱺᱰᱤ ᱦᱩᱭᱩᱜ ᱠᱟᱱᱟ, ᱟᱨ ᱚᱸᱰᱮ ᱛᱟᱦᱚᱞᱮ ᱩᱱᱠᱩ ᱡᱚᱛᱚ ᱦᱚᱲ ᱠᱚ ᱟᱱᱴᱟᱜ ᱠᱟᱱᱟ, ᱢᱟᱱᱮ ᱡᱚᱛᱚ ᱦᱚᱲ ᱧᱩ ᱦᱩᱭᱩᱜᱼᱟ, ᱦᱤᱨᱤᱡ ᱥᱟᱨᱮᱡᱟᱜ ᱠᱟᱱᱟ ᱠᱟᱛᱷᱟᱭ, ᱚᱱᱟᱛᱮ ᱡᱚᱛᱚ ᱦᱚᱲ ᱧᱩ ᱦᱩᱭᱩᱜᱼᱟ᱾ ᱛᱟᱦᱚᱞᱮ ᱱᱚᱣᱟ ᱡᱚᱛᱚ ᱦᱚᱲ ᱧᱩ, ᱩᱱᱤ ᱠᱤᱱᱛᱩ ᱚᱸᱰᱮ ᱧᱩ ᱦᱮᱣᱟᱭᱮᱱᱟ᱾ ᱥᱚᱨᱦᱟᱭ ᱨᱮ ᱛᱤᱱᱟᱹᱜ ᱫᱤᱱ ᱦᱟᱺᱰᱤ ᱵᱚᱱ ᱦᱤᱨᱤᱡ ᱮᱫᱟ? ᱵᱚᱸᱜᱟ ᱦᱤᱞᱳᱜ ᱦᱟᱺᱰᱤᱢ ᱦᱤᱨᱤᱡ ᱠᱮᱫᱟ, ᱠᱷᱩᱱᱴᱟᱹᱣ ᱦᱤᱞᱳᱜ ᱦᱟᱺᱰᱤᱢ ᱦᱤᱨᱤᱡ ᱠᱮᱫᱟ, ᱢᱟᱱᱮ ᱠᱩᱲᱤ ᱜᱤᱫᱽᱨᱟᱹ ᱵᱚᱱ ᱡᱟᱶᱟᱭ ᱠᱚᱠᱚ, ᱩᱱᱠᱩ ᱥᱮᱫ ᱠᱷᱚᱱ ᱯᱷᱮᱨ ᱥᱟᱸᱫᱮᱥ ᱦᱟᱺᱰᱤ ᱦᱤᱡᱩᱜᱼᱟ᱾ ᱛᱟᱦᱚᱞᱮ ᱯᱮ ᱫᱤᱱ ᱴᱳᱴᱟᱞ ᱦᱟᱺᱰᱤ ᱦᱤᱨᱤᱡ ᱦᱩᱭᱩᱜ ᱠᱟᱱᱟ, ᱠᱤᱱᱛᱩ ᱯᱮ ᱫᱤᱱ ᱨᱮ ᱯᱮ ᱴᱩᱠᱩᱡ ᱦᱟᱺᱰᱤ ᱦᱤᱨᱤᱡ ᱮᱱᱟ᱾ ᱛᱟᱦᱚᱞᱮ ᱯᱮ ᱴᱩᱠᱩᱡ ᱦᱟᱺᱰᱤ ᱛᱟᱦᱚᱞᱮ ᱛᱤᱱᱟᱹᱜ ᱦᱩᱭᱱᱟ? ᱯᱮ ᱞᱚᱴᱟ ᱦᱟᱺᱰᱤ ᱦᱩᱭᱱᱟ, ᱡᱮᱦᱮᱛᱩ ᱢᱤᱫ ᱞᱚᱴᱟ ᱠᱟᱛᱮ ᱛᱟᱝ ᱦᱩᱭᱩᱜᱼᱟ᱾ ᱛᱟᱦᱚᱞᱮ ᱚᱱᱟ ᱠᱚ ᱧᱩᱭᱮᱫᱟ᱾ ᱚᱱᱟ ᱢᱟ ᱪᱟᱞᱟᱣᱮᱱ ᱚᱸᱰᱮ, ᱟᱪᱪᱷᱟ, ᱚᱱᱟ ᱧᱩ ᱠᱮᱫᱟ, ᱵᱟᱭ ᱦᱮᱣᱟ ᱞᱮᱱᱟ, ᱢᱟᱱᱮ ᱦᱮᱣᱟᱜ ᱜᱮᱭᱟᱭ, ᱠᱟᱨᱚᱱ ᱦᱩᱭᱩᱜ ᱠᱟᱱᱟ ᱚᱱᱟ ᱦᱟᱺᱰᱤ ᱧᱩ ᱛᱮᱜᱮ ᱢᱟᱭ ᱦᱮᱣᱟᱜᱼᱟ᱾ ᱟᱪᱪᱷᱟ, ᱚᱱᱟ ᱥᱚᱨᱦᱟᱭ ᱨᱮᱱᱟᱜ ᱜᱮᱞᱤᱧ ᱢᱮᱱᱟ, ᱮᱴᱟᱜ ᱫᱚ ᱵᱟᱹᱞᱤᱧ ᱢᱮᱱᱟ᱾ ᱥᱚᱨᱦᱟᱭ ᱨᱮ ᱦᱟᱺᱰᱤ ᱧᱩ ᱠᱮᱫᱟ ᱩᱱᱤ, ᱯᱮ ᱫᱚᱢ ᱦᱟᱺᱰᱤ ᱦᱩᱭᱱᱟ, ᱛᱟᱦᱚᱞᱮ ᱢᱤᱫ ᱫᱷᱚᱢ ᱠᱟᱛᱮ ᱫᱚᱭ ᱯᱟᱲᱟᱣᱱᱟ ᱫᱤᱱᱟᱹᱢ, ᱴᱷᱤᱠ ᱜᱮᱭᱟ? ᱛᱟᱦᱚᱞᱮ ᱚᱱᱟ ᱯᱟᱨᱚᱢᱱᱟ, ᱠᱤᱱᱛᱩ ᱯᱮ ᱫᱷᱚᱢ ᱧᱩ ᱨᱮ ᱠᱤᱱᱛᱩ ᱩᱱᱤ ᱦᱮᱣᱟᱭᱮᱱᱟ, ᱚᱱᱟ ᱥᱟᱛᱮ ᱵᱩᱡᱷᱟᱹᱣ ᱠᱮᱫᱟ, ᱧᱩ ᱞᱮᱠᱷᱟᱡ ᱚᱠᱟ ᱞᱮᱠᱟ ᱪᱚ ᱱᱟᱥᱮ ᱱᱟᱥᱮ ᱵᱩᱡᱷᱟᱹᱜ ᱠᱟᱱᱟ, ᱴᱷᱤᱠ ᱜᱮᱭᱟ? ᱦᱮᱛᱚᱜ ᱦᱩᱭᱩᱜ ᱠᱟᱱᱟ, ᱟᱵᱚ ᱵᱚ ᱥᱟᱱᱟᱢ ᱫᱤᱥᱚᱢ ᱨᱮᱱ ᱦᱚᱲ ᱥᱟᱱᱛᱟᱲ ᱟᱵᱚ ᱵᱚᱱ ᱢᱮᱱ ᱠᱮᱫᱟ, ᱟᱵᱚ ᱦᱟᱺᱰᱤ ᱵᱟᱵᱚᱱ ᱦᱤᱨᱤᱡᱟ, ᱦᱤᱨᱤᱡ ᱜᱮᱭᱟᱵᱚᱱ, ᱠᱤᱱᱛᱩ ᱯᱚᱨᱚᱵᱚᱨᱛᱤ ᱟᱨ ᱚᱱᱟ ᱵᱟᱵᱚᱱ ᱪᱚᱸᱫᱟᱭᱟ, ᱴᱷᱤᱠ ᱜᱮᱭᱟ? ᱛᱚ ᱡᱟᱦᱟᱸᱭ ᱵᱮᱵᱽᱥᱟ ᱨᱮ ᱯᱷᱟᱭᱫᱟᱭ ᱧᱮᱞ ᱟᱠᱟᱫ, ᱩᱱᱤ ᱢᱟᱭ ᱪᱚᱸᱫᱟᱭ ᱜᱮᱭᱟ᱾ ᱟᱨ ᱟᱢ ᱨᱮᱱ ᱜᱤᱫᱽᱨᱟᱹ ᱢᱟᱭ ᱧᱩ ᱦᱮᱣᱟᱭᱮᱱᱟ ᱦᱟᱺᱰᱤ ᱦᱤᱨᱤᱡ ᱴᱷᱮᱡ, ᱦᱮᱣᱟᱭᱮᱱᱟᱭ ᱥᱮ ᱵᱟᱭ ᱦᱮᱣᱟᱭᱮᱱᱟ? ᱦᱮᱣᱟᱭᱮᱱᱟᱭ᱾ ᱟᱪᱪᱷᱟ, ᱚᱱᱟ ᱪᱟᱞᱟᱣᱱᱟ, ᱚᱱᱮ ᱚᱱᱠᱟᱛᱮ ᱚᱱᱟ ᱦᱮᱣᱟ ᱥᱮᱫ ᱪᱟᱞᱟᱜ ᱠᱟᱱᱟ᱾ ᱛᱚ ᱯᱚᱨᱚᱵᱚᱨᱛᱤ ᱛᱮ ᱟᱨᱦᱚᱸ ᱞᱤᱧ ᱢᱮᱱᱟ ᱱᱤᱭᱟᱹ, ᱦᱟᱺᱰᱤ ᱵᱚᱱ ᱦᱤᱨᱤᱡ ᱠᱚ ᱠᱟᱱᱟ ᱚᱠᱚᱭ? ᱦᱟᱯᱲᱟᱢ ᱵᱚᱸᱜᱟ ᱜᱮᱛᱚ᱾ ᱦᱟᱯᱲᱟᱢ ᱵᱚᱸᱜᱟ ᱜᱮᱵᱚᱱ ᱦᱤᱨᱤᱡ ᱠᱚ ᱠᱟᱱᱟ᱾ ᱛᱟᱦᱚᱞᱮ ᱱᱤᱛᱚᱜ ᱧᱮᱞ ᱵᱮᱱ, ᱱᱤᱭᱟᱹ ᱡᱮᱱᱟᱨᱮᱥᱚᱱ, ᱱᱤᱭᱟᱹ ᱡᱩᱜᱽ, ᱱᱤᱭᱟᱹ ᱱᱚᱜᱼᱚᱭ ᱡᱮ ᱪᱟᱞᱟᱜ ᱠᱟᱱ ᱡᱩᱜᱽ ᱨᱮ ᱦᱟᱺᱰᱤ ᱧᱩ ᱧᱩ ᱛᱮ ᱟᱭᱢᱟ ᱦᱚᱲ ᱠᱚ ᱜᱚᱡᱚᱜ ᱠᱟᱱᱟ, ᱴᱷᱤᱠ ᱜᱮᱭᱟ? ᱦᱟᱺᱰᱤ ᱧᱩ ᱧᱩ ᱛᱮ ᱟᱭᱢᱟ ᱦᱚᱲ ᱠᱚ ᱜᱚᱡᱚᱜ ᱠᱟᱱᱟ᱾ ᱜᱚᱡ ᱯᱚᱨ ᱪᱮᱫ ᱪᱤᱠᱟᱹᱜ ᱠᱟᱱᱟ? ᱩᱱᱤ ᱦᱚᱲ ᱟᱢ ᱦᱟᱺᱰᱤᱢ ᱦᱤᱨᱤᱡ ᱟᱭ ᱠᱟᱱᱟ, ᱚᱛᱷᱚᱪᱚ ᱩᱱᱤ ᱦᱚᱲ ᱧᱩ ᱡᱟᱞᱟᱛᱮᱭ ᱜᱚᱡ ᱟᱠᱟᱱᱟ᱾ ᱩᱱᱤ ᱦᱚᱲ ᱜᱚᱡ ᱴᱷᱤᱠ ᱠᱟᱛᱮ ᱟᱨᱦᱚᱸ ᱦᱟᱺᱰᱤᱢ ᱮᱢᱟᱭ ᱠᱟᱱᱟ᱾ ᱪᱮᱫ ᱛᱟᱦᱚᱞᱮ ᱱᱤᱭᱟᱹ ᱢᱤᱫᱴᱟᱝ ᱵᱟᱹᱲᱤᱡ ᱵᱟᱝ ᱦᱩᱭᱩᱜ ᱠᱟᱱᱟ? ᱟᱪᱪᱷᱟ, ᱱᱤᱭᱟᱹ ᱯᱟᱨᱚᱢ ᱱᱟ᱾ ᱦᱮᱛᱚᱜ ᱧᱮᱞ ᱵᱮᱱ, ᱟᱹᱞᱤᱧ ᱦᱟᱺᱰᱤ ᱴᱳᱴᱟᱞ ᱨᱮᱜᱮ ᱵᱟᱹᱞᱤᱧ ᱧᱩ ᱵᱟᱲᱟᱭᱟ᱾ ᱡᱤᱣᱮᱫ ᱛᱟᱦᱮᱱ ᱨᱮ ᱦᱟᱺᱰᱤ ᱟᱹᱞᱤᱧ ᱴᱳᱴᱟᱞ ᱨᱮ ᱵᱟᱹᱞᱤᱧ ᱧᱩ ᱵᱟᱲᱟᱭᱟ᱾ ᱱᱤᱛᱚᱜ ᱪᱮᱫ ᱪᱤᱠᱟᱹᱭᱮᱱᱟ? ᱜᱚᱡ ᱠᱟᱛᱮ ᱦᱟᱺᱰᱤ ᱵᱮᱱ ᱦᱤᱨᱤᱡ ᱞᱤᱧ ᱠᱟᱱᱟ᱾ ᱪᱮᱫ ᱟᱫᱚ ᱱᱤᱭᱟᱹ ᱫᱚ ᱦᱩᱭᱩᱜ ᱠᱟᱱᱟ? ᱥᱮᱫᱟᱭ ᱨᱮ ᱛᱤᱥ ᱨᱮ ᱯᱤᱞᱪᱩ ᱦᱟᱲᱟᱢ ᱵᱩᱰᱷᱤ ᱛᱟᱹᱠᱤᱱ ᱩᱱᱠᱤᱱ ᱢᱟᱹᱱᱢᱤ ᱚᱢᱚᱱᱚᱜ ᱠᱷᱟᱹᱛᱤᱨ ᱛᱮᱠᱚ ᱱᱚᱣᱟ ᱠᱚ ᱢᱟᱨᱟᱝ ᱵᱩᱨᱩᱭ ᱵᱮᱵᱚᱦᱟᱨ ᱞᱮᱫᱟ, ᱚᱱᱟ ᱫᱚ ᱴᱷᱤᱠ ᱜᱮᱭᱟ, ᱢᱟᱱᱟᱜ ᱠᱟᱱᱟᱞᱤᱧ, ᱠᱤᱱᱛᱩ ᱱᱤᱛᱚᱜ ᱫᱚ ᱪᱮᱫ ᱞᱟᱹᱜᱤᱫ? ᱪᱮᱫᱟᱜ ᱥᱮ ᱮᱱᱦᱚᱸ ᱟᱹᱞᱤᱧ ᱞᱤᱧ ᱢᱮᱱᱟ ᱡᱮ ᱟᱵᱚ ᱫᱚᱵᱚᱱ ᱦᱮᱣᱟ ᱟᱹᱜᱩ ᱟᱠᱟᱫᱟ, ᱛᱚ ᱚᱱᱟ ᱫᱚ ᱱᱤᱡᱮᱨ ᱵᱮᱠᱛᱤᱜᱚᱛᱚ ᱵᱮᱯᱟᱨ, ᱱᱤᱡᱮᱨ ᱴᱷᱮᱡ ᱠᱚᱱᱴᱨᱳᱞᱚᱜ ᱫᱚᱨᱠᱟᱨ᱾ ᱡᱮ ᱚᱱᱠᱟ ᱵᱤᱥ ᱞᱮᱠᱟ ᱧᱩ ᱛᱮᱜᱮ ᱡᱩᱫᱤ ᱟᱵᱚ ᱵᱚᱱ ᱧᱩ ᱦᱮᱣᱟᱜᱼᱟ ᱟᱨ ᱚᱱᱠᱟ ᱛᱮᱜᱮ ᱡᱩᱫᱤ ᱡᱟᱫᱟ ᱵᱚᱱ ᱧᱩ ᱤᱫᱤᱭᱟ, ᱛᱚ ᱱᱚᱣᱟ ᱫᱚ ᱢᱟᱱᱮ ᱵᱷᱟᱜᱮ ᱫᱚ ᱵᱟᱝ ᱦᱩᱭᱩᱜ ᱠᱟᱱᱟ᱾ ᱟᱵᱚ ᱫᱚ ᱪᱮᱫ ᱞᱮᱠᱟ ᱱᱤᱭᱚᱢ ᱛᱟᱵᱚᱱ, ᱚᱱᱠᱟ ᱜᱮᱵᱚᱱ ᱟᱵᱚ ᱫᱚᱵᱚᱱ ᱧᱩ ᱤᱫᱤᱭᱟ᱾ ᱛᱚᱵᱮ ᱞᱟᱹᱜᱤᱫ ᱟᱵᱚ ᱫᱚ ᱦᱚᱲᱢᱚ ᱨᱮᱦᱚᱸ, ᱡᱮᱢᱚᱱ ᱯᱚᱱᱰᱤᱛ ᱨᱚᱜᱷᱩᱱᱟᱛᱷ ᱢᱩᱨᱢᱩᱣᱟᱜ ᱟᱵᱚᱣᱟᱜ ᱞᱟᱠᱪᱟᱨ ᱥᱮᱨᱮᱧ ᱵᱳᱭ ᱨᱮᱵᱚᱱ ᱧᱮᱞ ᱟᱠᱟᱫᱼᱟ ᱡᱮ ᱦᱟᱺᱰᱤ ᱫᱚᱵᱚᱱ ᱧᱩᱭ ᱜᱮᱭᱟ, ᱢᱮᱱᱠᱷᱟᱱ ᱟᱹᱛᱷᱟᱹᱲᱤ ᱫᱚ ᱵᱟᱝᱟ᱾ ᱢᱮᱱᱠᱷᱟᱱ ᱡᱚᱠᱷᱟ ᱡᱟᱹᱱᱤᱡ ᱢᱟᱱᱮ ᱨᱟᱱ ᱞᱮᱠᱟ, ᱚᱱᱟ ᱵᱤᱥ ᱞᱮᱠᱟ ᱡᱮᱢᱚᱱ ᱠᱟᱹᱢᱤ ᱦᱚᱲᱢᱚ ᱨᱮ᱾ ᱡᱮᱦᱮᱛᱩ ᱟᱵᱚ ᱱᱤᱛᱚᱜ ᱢᱟᱱᱮ ᱨᱟᱱ ᱢᱟ ᱟᱭᱢᱟ ᱰᱷᱮᱨ ᱠᱮᱢᱤᱠᱮᱞ ᱠᱚᱵᱚᱱ ᱡᱚᱢᱮᱫ ᱠᱟᱱ ᱜᱮᱭᱟ᱾ ᱛᱚ ᱚᱱᱠᱟ ᱜᱮ ᱱᱚᱣᱟ ᱦᱚᱸ ᱢᱤᱫ ᱫᱷᱚᱨᱚᱱ ᱢᱟᱵᱚᱱ ᱵᱟᱲᱟᱭ ᱜᱮᱭᱟ ᱡᱮ ᱛᱷᱚᱲᱟ ᱨᱟᱱ ᱞᱮᱠᱟ ᱦᱚᱸᱭ ᱠᱟᱹᱢᱤᱭᱟ᱾ ᱛᱚ ᱚᱱᱟ ᱦᱤᱥᱟᱹᱵ ᱜᱮᱵᱚᱱ ᱧᱩᱭᱟ᱾ ᱛᱚ ᱚᱱᱟ ᱧᱩ ᱦᱤᱥᱟᱹᱵ ᱛᱮ ᱡᱮ ᱱᱚᱝᱠᱟ ᱟᱵᱚ ᱟᱹᱛᱷᱟᱹᱣᱲᱤ ᱨᱮᱱ ᱱᱤᱥᱟᱹ ᱠᱚᱨᱮ ᱵᱚᱱ ᱵᱮᱱᱟᱜᱼᱟ, ᱚᱱᱠᱟ ᱫᱚ ᱱᱤᱡᱮᱨ ᱵᱮᱠᱛᱤᱜᱚᱛᱚ ᱵᱮᱯᱟᱨ ᱠᱟᱱᱟ᱾ ᱡᱮ ᱱᱟᱥᱮᱱᱟᱜ ᱧᱩ ᱠᱮᱫ ᱠᱷᱟᱱ ᱱᱟᱥᱮᱱᱟᱜ ᱮᱢ ᱦᱮᱣᱟᱭᱮᱱᱟ᱾ ᱛᱚ ᱚᱱᱟ ᱞᱤᱧ ᱢᱟᱱᱟᱜ ᱠᱟᱱᱟ ᱡᱮ ᱱᱟᱥᱮᱱᱟᱜ ᱛᱷᱚᱲᱟ ᱛᱷᱚᱲᱟ ᱛᱮ, ᱛᱷᱚᱲᱟ ᱛᱷᱚᱲᱟ ᱛᱮᱢ ᱧᱩ ᱤᱫᱤᱭᱟ᱾ ᱡᱮᱢᱚᱱ ᱜᱚᱢᱠᱮ ᱞᱟᱹᱭ ᱠᱮᱜᱼᱟ ᱡᱮ ᱥᱚᱨᱦᱟᱭ ᱨᱮᱱᱟᱜ ᱜᱮ ᱵᱚᱸᱜᱟ ᱦᱤᱞᱳᱜ, ᱠᱷᱩᱱᱴᱟᱹᱣ ᱦᱤᱞᱳᱜ, ᱡᱟᱞᱮ ᱦᱤᱞᱳᱜ ᱟᱵᱚ ᱵᱚᱱ ᱵᱚᱸᱜᱟᱭᱮᱫ ᱠᱟᱱᱟ, ᱛᱚ ᱚᱸᱰᱮ ᱯᱮ ᱞᱚᱴᱟ ᱦᱟᱺᱰᱤ ᱦᱩᱭᱩᱜ ᱠᱟᱱᱟ᱾ ᱥᱮ ᱟᱵᱚ ᱩᱢ ᱦᱤᱞᱳᱜ ᱦᱚᱸᱵᱚᱱ ᱤᱭᱟᱹᱭᱮᱫ ᱠᱟᱱᱟ, ᱜᱚᱴ ᱡᱟᱭᱜᱟ ᱨᱮ ᱚᱸᱰᱮ ᱦᱚᱸᱵᱚᱱ ᱵᱚᱸᱜᱟᱭᱮᱫ ᱠᱟᱱ ᱜᱮᱭᱟ᱾ ᱛᱚ ᱚᱸᱰᱮᱱᱟᱜ ᱦᱚᱸᱛᱚ ᱵᱟᱝ ᱟᱫ ᱠᱟᱱᱟ᱾ ᱛᱚ ᱚᱱᱟ ᱠᱷᱟᱹᱛᱤᱨ ᱛᱮ ᱟᱹᱞᱤᱧ ᱞᱤᱧ ᱢᱮᱱᱟ ᱡᱮ ᱱᱚᱣᱟ ᱫᱚ ᱡᱮᱦᱮᱛᱩ ᱱᱤᱡᱮᱨ ᱵᱮᱠᱛᱤᱜᱚᱛᱚ ᱵᱮᱯᱟᱨ ᱠᱟᱱᱟ, ᱡᱮ ᱟᱢ ᱱᱟᱥᱮᱱᱟᱜ ᱢᱤᱫ ᱞᱚᱴᱟ ᱜᱮ ᱦᱟᱺᱰᱤ ᱟᱢ ᱧᱩᱭᱟ, ᱛᱚ ᱱᱚᱰᱮ ᱚᱱᱟ ᱧᱩ ᱛᱮᱜᱮ ᱡᱩᱫᱤ ᱟᱢ ᱦᱮᱣᱟᱜ ᱞᱮᱠᱟᱢ ᱟᱹᱭᱠᱟᱹᱣᱟ, ᱛᱟᱦᱚᱞᱮ ᱫᱚ ᱚᱱᱟ ᱫᱚ ᱟᱵᱮᱱᱟᱜ ᱜᱟᱹᱞᱛᱤ ᱠᱟᱱᱟ ᱥᱮ᱾ ᱛᱚ ᱱᱤᱛᱚᱜ ᱫᱚ ᱟᱵᱮᱱ ᱧᱩ ᱧᱩ ᱥᱟᱱᱟᱭᱮᱫ ᱵᱮᱱᱟ, ᱛᱚ ᱧᱩ ᱫᱟᱲᱮᱭᱟᱜᱼᱟ ᱵᱮᱱ, ᱢᱮᱱᱠᱷᱟᱱ ᱩᱱᱟᱹᱜ ᱟᱹᱛᱷᱟᱹᱲᱤ ᱫᱚ ᱪᱮᱫ ᱵᱮᱱ ᱧᱩᱭᱮᱫᱟ? ᱢᱟᱱᱮ ᱟᱵᱚᱱᱟᱜ, ᱢᱟᱱᱮ ᱦᱚᱲᱢᱚ ᱨᱮ ᱛᱤᱱᱟᱹᱜ ᱜᱟᱱ, ᱢᱟᱱᱮ ᱥᱟᱦᱟᱜᱼᱟ ᱚᱱᱠᱟ ᱜᱮ, ᱢᱮᱱᱠᱷᱟᱱ ᱩᱱᱟᱹᱜ ᱟᱹᱛᱷᱟᱹᱲᱤ ᱫᱚ ᱵᱟᱝᱟ᱾ ᱚᱱᱟ ᱛᱮᱜᱮ ᱞᱤᱧ ᱢᱮᱱᱟ, ᱛᱚ ᱦᱟᱺᱰᱤ ᱫᱚ ᱵᱟᱝ, ᱢᱟᱱᱮ ᱵᱟᱫ ᱜᱮ ᱴᱷᱤᱠᱚᱜᱼᱟ᱾ ᱪᱮᱫᱟᱜ ᱥᱮ ᱟᱵᱚ ᱫᱚ ᱱᱤᱡᱮ ᱛᱮ ᱱᱤᱡᱮ ᱜᱮᱵᱚᱱ ᱠᱚᱱᱴᱨᱳᱞᱟ, ᱟᱨ ᱠᱷᱟᱡ ᱫᱚ ᱟᱵᱚ ᱥᱚᱢᱟᱡᱽ ᱫᱚ ᱵᱟᱵᱚ ᱠᱮᱴᱮᱡ ᱫᱟᱲᱮᱭᱟᱜᱼᱟ ᱥᱮ᱾ ᱛᱚ ᱚᱱᱠᱟ ᱜᱮ ᱡᱩᱫᱤ ᱟᱵᱚ ᱚᱱᱠᱟ ᱟᱹᱛᱷᱟᱹᱲᱤ ᱞᱟᱹᱜᱤᱫ ᱜᱮ ᱡᱩᱫᱤ ᱵᱚᱱ ᱫᱚᱦᱚᱭᱟ ᱥᱮ ᱵᱮᱵᱽᱥᱟ ᱞᱟᱹᱜᱤᱫ ᱵᱚᱱ ᱫᱚᱦᱚᱭᱟ, ᱪᱮᱫᱟᱜ ᱥᱮ ᱟᱨᱚ ᱛᱚ ᱵᱮᱵᱽᱥᱟ ᱢᱮᱱᱟᱜᱼᱟ᱾ ᱡᱮᱢᱚᱱ ᱜᱚᱢᱠᱮ ᱞᱟᱹᱭ ᱠᱮᱜᱼᱟ ᱥᱮ ᱟᱵᱮᱱ ᱵᱮᱱ ᱞᱟᱹᱭ ᱠᱮᱜᱼᱟ ᱡᱮ ᱱᱤᱛᱚᱜ ᱵᱮᱵᱽᱥᱟ ᱞᱟᱹᱜᱤᱫ ᱛᱮ ᱟᱵᱚ ᱢᱟᱱᱮ ᱵᱚᱱ ᱠᱚᱨᱟᱣᱮᱫ ᱠᱟᱱᱟ, ᱛᱚ ᱵᱮᱵᱽᱥᱟ ᱵᱚᱱ ᱠᱚᱨᱟᱣᱟ, ᱢᱮᱱᱠᱷᱟᱱ ᱟᱵᱚ ᱚᱱᱟ ᱪᱮᱛᱟᱱ ᱛᱮᱫᱚ ᱪᱮᱫᱟᱜ? ᱟᱨᱚ ᱛᱚ ᱢᱮᱱᱟᱜᱼᱟ ᱵᱮᱵᱽᱥᱟ ᱡᱤᱱᱤᱥ, ᱟᱨᱚ ᱛᱚ ᱢᱮᱱᱟᱜᱼᱟ, ᱱᱤᱛᱚᱜ ᱟᱹᱰᱤ ᱜᱟᱱ ᱢᱮᱱᱟᱜᱼᱟ᱾ ᱱᱤᱛᱚᱜ ᱟᱵᱚ ᱱᱚᱣᱟ ᱡᱩᱜᱽ ᱨᱮᱵᱚᱱ ᱧᱮᱞᱟ, ᱱᱤᱛᱚᱜ 2000 ᱡᱟᱦᱟᱸ 21 ᱥᱟᱞ ᱵᱚᱞᱚᱜ ᱠᱟᱱᱟ, ᱛᱚ ᱟᱵᱚ ᱫᱚ ᱥᱮᱫᱟᱭ ᱟᱵᱚ 1947 ᱞᱟᱦᱟᱨᱮ ᱡᱟᱦᱟᱸ ᱞᱮᱠᱟ ᱛᱟᱦᱮᱸ ᱞᱮᱱᱟ ᱚᱱᱠᱟ ᱛᱚ ᱵᱟᱹᱱᱩᱜ ᱵᱚᱱᱟ᱾ ᱱᱮᱛᱟᱨ ᱫᱚ ᱟᱵᱚ ᱫᱚ ᱚᱱᱮᱠ ᱵᱚᱱ ᱯᱚᱨᱤᱵᱚᱨᱛᱚᱱ ᱠᱟᱱᱟ᱾ ᱡᱮᱢᱚᱱ ᱱᱚᱜᱼᱚᱭ ᱱᱤᱛᱚᱜ ᱪᱟᱞᱟᱜ ᱠᱟᱱᱟ ᱟᱵᱚ ᱰᱤᱡᱤᱴᱟᱞ ᱤᱱᱰᱤᱭᱟ, ᱛᱚ ᱱᱚᱣᱟ ᱦᱤᱥᱟᱹᱵ ᱛᱮ ᱟᱵᱚ ᱦᱚᱸ ᱡᱩᱜᱽ ᱥᱟᱶᱛᱮ ᱛᱟᱞ ᱢᱤᱞᱟᱹᱣ ᱠᱟᱛᱮ ᱪᱟᱞᱟᱜ ᱦᱩᱭᱩᱜ ᱛᱟᱵᱚᱱᱟ᱾ ᱛᱚ ᱚᱱᱟ ᱠᱷᱟᱹᱛᱤᱨ ᱛᱮᱜᱮᱞᱤᱧ ᱢᱮᱱᱟ ᱡᱮ ᱦᱟᱺᱰᱤ ᱵᱚᱱ ᱪᱚᱰᱚᱨ ᱜᱮᱭᱟ, ᱢᱮᱱᱠᱷᱟᱱ ᱩᱱᱟᱹᱜ ᱫᱚ ᱵᱟᱝ, ᱟᱨ ᱩᱱᱟᱹᱜ ᱫᱚ ᱵᱟᱵᱚ ᱦᱮᱣᱟᱜᱼᱟ᱾ ᱟᱵᱚ ᱛᱤᱱᱟᱹᱜ ᱜᱟᱱ ᱫᱚᱨᱠᱟᱨ ᱟᱵᱚᱱᱟ ᱤᱱᱟᱹᱜ ᱜᱟᱱ ᱜᱮ, ᱟᱨ ᱚᱱᱟ ᱧᱩ ᱛᱮᱫᱚ ᱟᱵᱚ ᱦᱮᱣᱟᱜ ᱞᱮᱠᱟ ᱵᱚᱱ ᱟᱹᱭᱠᱟᱹᱣᱟ, ᱚᱱᱟ ᱫᱚ ᱵᱟᱝ ᱠᱟᱱᱟ ᱠᱟᱛᱷᱟ ᱫᱚ᱾ ᱛᱚ ᱟᱵᱮᱱ ᱚᱱᱟ ᱦᱚᱸ ᱮᱴᱟᱜ ᱡᱟᱭᱜᱟ ᱨᱮᱵᱮᱱ ᱯᱨᱚᱭᱳᱜᱽ ᱫᱟᱲᱮᱭᱟᱜᱼᱟ ᱥᱮ᱾ ᱡᱮᱢᱚᱱ ᱦᱟᱺᱰᱤ ᱟᱵᱮᱱ ᱡᱩᱫᱤ ᱢᱤᱫ ᱞᱚᱴᱟ, ᱢᱤᱫ ᱜᱤᱞᱟᱹᱥ, ᱢᱤᱫ ᱯᱷᱩᱲᱩᱜ ᱡᱩᱫᱤ ᱧᱩ ᱠᱟᱛᱮ ᱟᱵᱮᱱ ᱵᱮᱱ ᱦᱮᱣᱟᱜᱼᱟ, ᱛᱚ ᱚᱱᱟ ᱡᱟᱭᱜᱟ ᱨᱮᱜᱮ ᱟᱵᱮᱱ ᱮᱴᱟᱜ ᱥᱮᱫ ᱪᱟᱞᱟᱜ ᱵᱮᱱ ᱥᱮ, ᱟᱵᱮᱱ ᱵᱮᱵᱽᱥᱟ ᱠᱷᱮᱛᱨᱮ ᱥᱮ ᱟᱨᱚ ᱵᱤᱵᱷᱤᱱᱱᱚ ᱢᱟᱱᱮ ᱠᱟᱹᱢᱤ ᱠᱷᱮᱛᱨᱮ ᱪᱟᱞᱟᱜ ᱵᱮᱱ, ᱚᱱᱟ ᱨᱮᱦᱚᱸ ᱱᱟᱥᱮ ᱱᱟᱥᱮ ᱛᱮᱜᱮ ᱪᱷᱩᱴᱟᱹᱜ ᱵᱮᱱ ᱥᱮ, ᱚᱱᱟ ᱨᱮᱦᱚᱸ ᱪᱷᱩᱴᱟᱹᱜ ᱵᱮᱱ ᱱᱟᱥᱮ ᱱᱟᱥᱮ ᱛᱮᱜᱮ, ᱚᱱᱟ ᱦᱚᱸ ᱪᱮᱫᱚᱜᱼᱟ᱾ ᱛᱚ ᱚᱱᱟ ᱠᱷᱟᱹᱛᱤᱨ ᱛᱮᱞᱤᱧ ᱢᱮᱱᱮᱫ ᱠᱟᱱᱟ, ᱦᱟᱺᱰᱤ ᱫᱚ ᱡᱮᱢᱚᱱ ᱵᱚᱱ ᱧᱩᱭᱟ, ᱡᱮᱢᱚᱱ ᱟᱵᱚᱣᱟᱜ ᱚᱱᱟ ᱫᱚ ᱱᱤᱡᱮ ᱴᱷᱮᱡ ᱠᱚᱱᱴᱨᱳᱞ ᱠᱟᱱᱟ, ᱟᱨ ᱱᱤᱡᱮ ᱟᱵᱚ ᱴᱷᱤᱠ ᱵᱚᱱ ᱛᱟᱦᱮᱸ ᱞᱮᱱ ᱠᱷᱟᱡ᱾ ᱟᱨ ᱵᱤᱥᱮᱥ ᱠᱚᱨᱮ ᱟᱹᱞᱤᱧ ᱞᱤᱧ ᱢᱮᱱᱟ ᱱᱚᱣᱟ, ᱡᱮ ᱟᱵᱚ ᱡᱟᱦᱟᱸ ᱠᱚᱲᱟ ᱦᱚᱲ ᱢᱮᱱᱟᱜ ᱵᱚᱱᱟ ᱥᱮ ᱡᱟᱦᱟᱸ ᱵᱟᱵᱟ ᱦᱚᱲ ᱢᱮᱱᱟᱜ ᱵᱚᱱᱟ, ᱟᱵᱚ ᱜᱮ ᱠᱚᱱᱴᱨᱳᱞᱚᱜ ᱫᱚᱨᱠᱟᱨ ᱫᱚ᱾ ᱟᱵᱚ ᱡᱩᱫᱤ ᱛᱤᱱ ᱫᱷᱟᱹᱵᱤᱡ ᱵᱟᱵᱚ ᱠᱚᱱᱴᱨᱳᱞᱟ, ᱤᱱ ᱫᱷᱟᱹᱵᱤᱡ ᱫᱚ ᱟᱵᱚ ᱥᱚᱢᱟᱡᱽ ᱵᱟᱝ ᱠᱮᱴᱮᱡᱚᱜᱼᱟ᱾ ᱪᱮᱫᱟᱜ ᱥᱮ ᱟᱵᱚ ᱛᱤ ᱨᱮᱜᱮ ᱢᱮᱱᱟᱜᱼᱟ ᱚᱱᱟ ᱠᱚ ᱫᱟᱲᱮ ᱫᱚ, ᱟᱨ ᱜᱚᱜᱚ ᱛᱤ ᱨᱮᱜᱮ ᱥᱚᱢᱟᱡᱽ ᱫᱚ ᱢᱮᱱᱟᱜᱼᱟ᱾ ᱛᱚ ᱟᱵᱚ ᱴᱷᱮᱡ ᱠᱟᱱᱟ, ᱟᱵᱚ ᱫᱚ ᱠᱷᱟᱹᱞᱤ ᱵᱚᱱ ᱩᱫᱩᱜᱟ ᱰᱟᱦᱟᱨ, ᱟᱨ ᱩᱱᱠᱩ ᱜᱚᱜᱚ ᱛᱟᱠᱚ ᱫᱚᱠᱚ ᱥᱟᱵ ᱫᱚᱦᱚᱭᱟ᱾ ᱛᱚ ᱚᱱᱟ ᱠᱷᱟᱹᱛᱤᱨ ᱛᱮᱜᱮ ᱟᱹᱞᱤᱧ ᱞᱤᱧ ᱢᱮᱱᱟ ᱡᱮ ᱦᱟᱺᱰᱤ ᱫᱚ ᱵᱟᱝ ᱵᱟᱫ ᱩᱛᱟᱹᱨ ᱞᱮᱠᱷᱟᱡ ᱦᱩᱭᱩᱜᱼᱟ, ᱟᱫᱚ ᱱᱤᱡᱮ ᱛᱮᱜᱮ ᱱᱤᱡᱮ ᱴᱷᱮᱡ ᱠᱚᱱᱴᱨᱳᱞᱚᱜ ᱦᱩᱭᱩᱜᱼᱟ, ᱱᱚᱣᱟ ᱜᱮᱞᱤᱧ ᱢᱮᱱᱫᱟ᱾ ᱴᱷᱤᱠ ᱜᱮᱭᱟ, ᱟᱫᱚ ᱵᱮᱯᱟᱨ ᱴᱷᱤᱠ ᱫᱚ ᱱᱚᱣᱟ ᱫᱚ ᱢᱟᱱᱮ ᱱᱟᱥᱮᱭᱟᱜ ᱨᱚᱝ ᱧᱚᱜ ᱜᱮᱞᱤᱧ ᱧᱮᱞ ᱮᱫᱟ᱾ ᱪᱮᱫᱟᱜ ᱡᱮ ᱡᱩᱫᱤ ᱟᱵᱚ ᱚᱱᱟ ᱡᱟᱦᱟᱸ ᱦᱟᱺᱰᱤ ᱦᱮᱱᱟᱜᱼᱟ, ᱡᱟᱦᱟᱸ ᱡᱟᱭᱜᱟ ᱨᱮ ᱟᱵᱚ ᱦᱟᱺᱰᱤ ᱵᱚᱱ ᱵᱮᱵᱚᱦᱟᱨ ᱮᱫᱟ ᱟᱵᱚᱣᱟᱜ ᱥᱚᱢᱟᱡᱽ ᱟᱹᱨᱤᱪᱟᱹᱞᱤ ᱞᱮᱠᱟᱛᱮ, ᱚᱱᱟ ᱡᱟᱭᱜᱟ ᱨᱮᱜᱮ ᱡᱩᱫᱤ ᱟᱵᱚ ᱫᱟᱜ ᱜᱮᱵᱚᱱ ᱵᱮᱵᱚᱦᱟᱨᱟ, ᱵᱚᱸᱜᱟ ᱵᱩᱨᱩ ᱛᱚ ᱟᱨ ᱵᱟᱠᱚ ᱢᱮᱱᱫᱟ ᱡᱮ ᱱᱚᱣᱟ ᱫᱚ ᱱᱚᱝᱠᱟ᱾ ᱪᱮᱫᱟᱜ ᱡᱮ ᱱᱤᱛᱚᱜ ᱧᱮᱞᱚᱜ ᱠᱟᱱᱟ ᱟᱭᱢᱟ ᱡᱟᱭᱜᱟ ᱠᱷᱚᱡ, ᱩᱲᱤᱥᱥᱟ, ᱟᱥᱟᱢ, ᱵᱮᱝᱜᱚᱞ, ᱡᱷᱟᱲᱠᱷᱚᱸᱰ, ᱜᱚᱴᱟ ᱜᱮ ᱱᱚᱝᱠᱟ ᱧᱮᱞᱚᱜ ᱠᱟᱱᱟ᱾ ᱢᱟᱱᱮ ᱥᱮᱫᱟᱭ ᱠᱷᱚᱡ ᱚᱱᱮ ᱟᱭᱢᱟ ᱦᱚᱲ ᱠᱚ ᱢᱮᱱᱟ ᱡᱮ ᱪᱮᱫ ᱞᱮᱠᱟ, ᱦᱟᱺᱰᱤ ᱫᱚᱵᱚᱱ ᱦᱤᱨᱤᱡ ᱟᱹᱜᱩ ᱟᱠᱟᱫᱼᱟ, ᱱᱚᱣᱟ ᱫᱚ ᱦᱮᱣᱟ ᱡᱤᱱᱤᱥ ᱠᱟᱱᱟ, ᱥᱮᱫᱟᱭ ᱠᱷᱚᱡ ᱵᱚᱱ ᱵᱮᱵᱚᱦᱟᱨ ᱟᱹᱜᱩ ᱟᱠᱟᱫᱼᱟ᱾ ᱚᱠᱚᱭ ᱵᱟᱲᱟᱭ, ᱯᱟᱥᱮᱡ ᱡᱩᱫᱤ ᱱᱚᱣᱟ ᱦᱟᱺᱰᱤ ᱵᱟᱵᱚᱱ ᱦᱤᱨᱤᱡ ᱞᱮᱠᱷᱟᱡ, ᱯᱟᱥᱮᱡ ᱵᱚᱸᱜᱟ ᱠᱚ ᱡᱟᱦᱟᱸ ᱞᱮᱠᱟ ᱵᱚᱱ, ᱡᱟᱦᱟᱱᱟᱜ ᱚᱥᱩᱵᱤᱫᱷᱟ ᱦᱩᱭᱩᱜ ᱛᱟᱵᱚᱱ᱾ ᱱᱚᱣᱟ ᱞᱮᱠᱟ ᱛᱮᱫᱚ ᱟᱹᱞᱤᱧ ᱫᱚᱞᱤᱧ ᱧᱮᱞᱟ ᱚᱥᱩᱵᱤᱫᱷᱟ ᱫᱚ ᱵᱟᱝ ᱦᱩᱭᱩᱜᱼᱟ᱾ ᱪᱮᱫᱟᱜ ᱡᱮ ᱟᱭᱢᱟ ᱡᱟᱭᱜᱟ ᱨᱮ ᱵᱤᱱᱟᱹ ᱦᱟᱺᱰᱤ ᱛᱮ ᱠᱟᱹᱢᱤ ᱠᱚ ᱯᱟᱨᱚᱢ ᱠᱟᱜᱼᱟ᱾ ᱥᱚᱦᱨᱟᱭ ᱦᱩᱭᱩᱜ, ᱵᱷᱟᱸᱰᱟᱱ ᱦᱩᱭᱩᱜ, ᱵᱟᱯᱞᱟ ᱦᱩᱭᱩᱜ, ᱡᱚᱛᱚ ᱠᱚ ᱯᱟᱨᱚᱢ ᱠᱟᱜᱼᱟ᱾ ᱚᱱᱠᱟ ᱞᱮᱠᱟ ᱛᱮᱢᱟ ᱚᱥᱩᱵᱤᱫᱷᱟ ᱢᱟ ᱵᱟᱹᱱᱩᱜᱼᱟ᱾ ᱛᱟᱦᱚᱞᱮ ᱟᱵᱚ ᱪᱮᱫᱟᱜ ᱟᱵᱚ ᱚᱱᱟ ᱡᱟᱭᱜᱟ ᱨᱮ ᱦᱟᱺᱰᱤ ᱵᱚᱱ ᱤᱫᱤᱭᱟ? ᱟᱵᱚ ᱡᱩᱫᱤ ᱵᱮᱵᱽᱥᱟ ᱥᱟᱱᱟᱭᱮᱫ ᱵᱚᱱᱟ, ᱵᱮᱵᱽᱥᱟ ᱥᱮᱫ ᱨᱮᱜᱮ ᱵᱚᱱ ᱤᱫᱤᱭᱟᱵᱚᱱ᱾ ᱟᱹᱞᱤᱧ ᱫᱚ ᱟᱹᱞᱤᱧ ᱞᱤᱧ ᱢᱮᱱᱫᱟ, ᱟᱵᱚᱣᱟᱜ ᱚᱱᱩᱥᱴᱷᱟᱱ ᱡᱟᱭᱜᱟ ᱨᱮ ᱟᱵᱚ ᱵᱟᱵᱚᱱ ᱵᱮᱵᱚᱦᱟᱨᱟ᱾ ᱚᱱᱟ ᱠᱟᱱᱟ ᱟᱹᱞᱤᱧᱟᱜ ᱠᱟᱛᱷᱟ ᱫᱚ᱾ ᱡᱟᱦᱟᱸ ᱠᱚᱨᱮ ᱟᱵᱚ ᱦᱟᱺᱰᱤ ᱵᱚᱱ ᱦᱤᱨᱤᱡ ᱵᱟᱲᱟᱭᱮᱫ ᱛᱟᱦᱮᱱᱟ, ᱚᱱᱟ ᱠᱚ ᱟᱵᱚ ᱫᱟᱜ ᱵᱚᱱ ᱦᱤᱨᱤᱡᱟ᱾ ᱥᱤᱫᱷᱟᱹ ᱠᱟᱛᱷᱟ᱾ ᱛᱟᱦᱚᱞᱮ ᱚᱱᱠᱟ ᱠᱷᱟᱡ ᱪᱮᱫ ᱪᱤᱠᱟᱹᱜ ᱠᱟᱱᱟ? ᱟᱵᱚᱨᱮᱱ ᱡᱟᱦᱟᱸ ᱱᱟᱣᱟ ᱡᱮᱱᱟᱨᱮᱥᱚᱱ, ᱢᱟᱱᱮ ᱟᱵᱚᱨᱮᱱ ᱢᱤᱫ ᱠᱟᱛᱷᱟ ᱨᱮ ᱢᱮᱱ ᱜᱟᱱᱚᱜᱼᱟ, ᱱᱟᱣᱟ ᱠᱚ ᱡᱟᱦᱟᱸᱭ ᱠᱚ, ᱢᱟᱱᱮ ᱟᱜᱟᱢ ᱨᱮᱱ ᱡᱟᱦᱟᱸᱭ ᱠᱚ ᱢᱮᱱᱟᱜ ᱠᱚᱣᱟ, ᱩᱱᱠᱩ ᱟᱨ ᱦᱟᱺᱰᱤ, ᱢᱟᱱᱮ ᱡᱟᱦᱟᱸᱭ ᱵᱟᱭ ᱧᱩᱭᱟ ᱩᱱᱤ ᱢᱟ ᱵᱟᱭ ᱧᱩᱭ, ᱩᱱᱤ ᱠᱟᱹᱴᱤᱡ ᱠᱷᱚᱡ ᱟᱨ ᱚᱱᱮ ᱡᱮ ᱵᱚᱸᱜᱟ ᱥᱟᱨᱮᱡ ᱦᱟᱺᱰᱤ, ᱚᱱᱟ ᱟᱨ ᱵᱟᱭ ᱧᱩ ᱧᱟᱢ ᱮᱫᱟ᱾ ᱢᱤᱫ ᱠᱟᱛᱷᱟ ᱨᱮ ᱥᱟᱯᱷᱟ ᱥᱟᱹᱯᱷᱤ᱾ ᱚᱱᱟ ᱡᱟᱭᱜᱟ ᱨᱮ ᱫᱟᱜ, ᱟᱨᱦᱚᱸ ᱡᱟᱦᱟᱸ ᱠᱩᱞᱟᱹᱣ ᱠᱟᱱ ᱯᱤᱴᱷᱟᱹ, ᱰᱩᱸᱵᱩᱜ, ᱠᱷᱟᱹᱡᱟᱹᱲᱤ, ᱱᱤᱭᱟᱹ ᱠᱚ ᱛᱟᱦᱮᱱᱟ, ᱠᱤᱱᱛᱩ ᱦᱟᱺᱰᱤ ᱴᱳᱴᱟᱞ ᱨᱮ ᱵᱟᱝ ᱛᱟᱦᱮᱸ ᱞᱮᱱ ᱠᱷᱟᱡ ᱜᱮ ᱟᱹᱞᱤᱧ ᱫᱚᱞᱤᱧ ᱢᱮᱱᱫᱟ ᱴᱷᱤᱠ᱾ ᱪᱮᱫᱟᱜ ᱡᱮ ᱟᱹᱰᱤ ᱱᱚᱣᱟ ᱠᱟᱠᱷᱟᱱ ᱛᱮ ᱦᱮᱛᱚᱜ ᱧᱮᱞ ᱠᱚᱵᱮᱱ, ᱱᱚᱣᱟ ᱡᱮᱱᱟᱨᱮᱥᱚᱱ ᱨᱮ ᱡᱩᱫᱤ ᱟᱹᱞᱤᱧᱟᱜ ᱵᱚᱭᱚᱥ ᱨᱮᱱ ᱵᱮᱱ ᱧᱮᱞ ᱠᱚᱣᱟ, ᱪᱮᱫ ᱠᱚ ᱪᱤᱠᱟᱹᱭᱮᱫᱟ? ᱚᱠᱟ ᱥᱮᱫ ᱪᱚᱭ ᱪᱟᱞᱟᱣᱱᱟ, ᱡᱩᱫᱤ ᱢᱚᱡᱽ ᱧᱚᱜ ᱠᱩᱲᱤ ᱧᱮᱞ ᱠᱮᱫᱮ ᱠᱷᱟᱡ, ᱠᱩᱲᱤ ᱨᱮᱱᱟᱜ ᱩᱫᱟᱦᱚᱨᱚᱱ ᱱᱟᱥᱮᱭᱟᱜ ᱞᱤᱧ ᱮᱢ ᱧᱚᱜ ᱮᱫᱟ, ᱡᱩᱫᱤ ᱡᱟᱦᱟᱱᱟᱜ ᱟᱞᱚᱯᱮ ᱢᱚᱱᱮᱭᱟ᱾ ᱢᱚᱡᱽ ᱧᱚᱜ ᱡᱩᱫᱤ ᱠᱩᱲᱤ ᱧᱮᱞ ᱠᱮᱫᱮ ᱠᱷᱟᱡ, ᱪᱮᱫ ᱪᱤᱠᱟᱹᱭᱟ ᱩᱱᱤ ᱠᱚᱲᱟ? ᱪᱟᱞᱟᱜᱼᱟᱭ ᱯᱟᱹᱣᱨᱟᱹ ᱠᱩᱞᱤ, ᱯᱟᱹᱣᱨᱟᱹᱭ ᱠᱩᱞᱤᱭᱮᱭᱟ, ᱡᱩᱫᱤ ᱢᱮᱱᱟᱜ ᱠᱷᱟᱡ, ᱧᱩ ᱟᱨ ᱵᱟᱭ ᱧᱩᱭ, ᱠᱤᱱᱛᱩ ᱮᱱ ᱦᱤᱞᱳᱜ ᱩᱱᱤ ᱧᱩᱭᱟ᱾ ᱧᱩ ᱠᱮᱫᱟᱭ ᱢᱤᱫ ᱯᱳᱣᱟ, ᱤᱱᱟᱹᱜ ᱨᱮᱦᱚᱸ ᱡᱩᱫᱤ ᱠᱟᱛᱷᱟ ᱵᱟᱝ ᱡᱚᱢᱟᱣ ᱞᱮᱱᱟ, ᱠᱟᱛᱷᱟ ᱵᱟᱝ ᱯᱚᱴᱟᱣ ᱞᱮᱱᱟ, ᱛᱟᱦᱞᱮ ᱟᱨᱦᱚᱸ ᱧᱩ ᱠᱮᱫᱟ ᱦᱟᱯ ᱵᱳᱛᱚᱞ᱾ ᱚᱱᱟ ᱨᱮᱱᱟᱜ ᱮᱠᱥᱮᱱ ᱠᱤᱱᱛᱩ ᱛᱟᱦᱮᱱ ᱠᱟᱱ ᱛᱟᱭᱟ᱾ ᱟᱪᱪᱷᱟ, ᱩᱱᱨᱮ ᱡᱟᱜᱮ ᱯᱚᱴᱟᱣᱱᱟ ᱥᱮ ᱵᱟᱝ ᱯᱚᱴᱟᱣᱱᱟ ᱠᱟᱛᱷᱟ ᱛᱟᱦᱮᱸᱭᱮᱱᱟ, ᱠᱤᱱᱛᱩ ᱟᱨᱦᱚᱸ ᱡᱚᱠᱷᱚᱱ ᱩᱱᱤ ᱟᱨᱦᱚᱸ ᱧᱟᱯᱟᱢᱚᱜ ᱪᱟᱞᱟᱜᱼᱟ, ᱧᱟᱯᱟᱢᱚᱜ ᱨᱮᱱᱟᱜ ᱢᱤᱫᱴᱟᱝ ᱦᱩᱭᱩᱜᱼᱟ, ᱥᱤᱲᱤ ᱛᱚ ᱵᱮᱱᱟᱣ ᱦᱩᱭᱩᱜᱼᱟ, ᱪᱤᱠᱟᱹᱛᱮ ᱚᱱᱟ ᱚᱲᱟᱜ ᱮ ᱪᱟᱞᱟᱜᱼᱟ ᱩᱱᱤ? ᱟᱨᱦᱚᱸᱭ ᱪᱟᱞᱟᱜ ᱠᱟᱱᱟ ᱩᱱᱤ ᱯᱟᱹᱣᱨᱟᱹ ᱧᱩ, ᱦᱟᱺᱰᱤ ᱧᱩ, ᱢᱟᱱᱮ ᱡᱟᱦᱟᱸᱴᱟᱜ ᱜᱮ ᱧᱟᱢᱚᱜ ᱢᱤᱫ ᱠᱟᱛᱷᱟ ᱨᱮ᱾ ᱮᱭ ᱛᱚ, ᱛᱟᱦᱞᱮ ᱩᱱᱤ ᱠᱚᱲᱟ ᱧᱟᱢ ᱠᱮᱫᱟᱭ, ᱦᱟᱸᱰᱮ ᱧᱩ ᱦᱮᱣᱟᱣ ᱠᱟᱱᱟ ᱵᱚᱸᱜᱟ ᱨᱮ, ᱟᱨᱦᱚᱸ ᱱᱤᱛᱚᱜ ᱧᱩ ᱦᱮᱣᱟᱜ ᱠᱟᱱᱟ ᱦᱟᱱᱟ ᱠᱟᱠᱷᱟᱱ ᱛᱮ᱾ ᱚᱱᱟ ᱪᱟᱞᱟᱣᱱᱟ ᱢᱤᱫᱴᱟᱝ ᱠᱟᱨᱚᱱ᱾ ᱫᱚᱥᱟᱨ ᱦᱩᱭᱩᱜ ᱠᱟᱱᱟ, ᱵᱚᱞ ᱜᱟᱛᱮᱜ ᱠᱚ ᱪᱟᱞᱟᱜ ᱠᱟᱱᱟ, ᱨᱟᱸᱜᱟᱣ ᱮᱱ ᱠᱷᱟᱡ ᱢᱟ ᱚᱱᱟ ᱛᱮᱦᱚᱸᱭ ᱧᱩᱭᱟ, ᱡᱤᱛᱟᱹᱣ ᱮᱱ ᱠᱷᱟᱡ ᱢᱟ ᱨᱟᱹᱥᱠᱟᱹ ᱛᱮᱭ ᱧᱩᱭᱟ᱾ ᱛᱟᱦᱞᱮ ᱢᱟ ᱯᱩᱨᱟᱹᱴᱟ ᱜᱮ ᱢᱟᱱᱮ ᱚᱱᱮ ᱠᱚ ᱢᱮᱱᱟ, ᱚᱱᱟ ᱛᱮᱞᱤᱧ ᱢᱮᱱᱫᱟ, ᱱᱚᱰᱮ ᱠᱷᱚᱡ ᱡᱩᱫᱤ ᱱᱚᱣᱟ ᱟᱵᱚ ᱵᱚᱱ ᱵᱚᱱᱫᱚ ᱞᱮᱠᱷᱟᱡ, ᱯᱟᱥᱮᱡ ᱜᱟᱱᱚᱜᱼᱟ ᱡᱮ ᱟᱵᱚ ᱠᱚᱲᱟ ᱠᱚ ᱡᱟᱹᱥᱛᱤ ᱠᱚ ᱠᱚᱱᱴᱨᱳᱞᱚᱜᱼᱟ᱾ ᱪᱮᱫᱟᱜ ᱦᱮᱣᱟ ᱢᱟ ᱦᱟᱸᱰᱮ ᱠᱷᱚᱡ ᱦᱩᱭᱩᱜ ᱠᱟᱱᱟ ᱵᱟᱝ? ᱡᱚᱛᱚ ᱦᱚᱲ ᱜᱮ ᱞᱟᱹᱭ ᱢᱟ ᱥᱮᱫᱟᱭ ᱠᱷᱚᱡ ᱱᱚᱣᱟ ᱫᱚᱵᱚᱱ ᱵᱚᱸᱜᱟ ᱟᱠᱟᱫᱟ, ᱵᱚᱸᱜᱟ ᱥᱟᱨᱮᱡ ᱦᱟᱺᱰᱤ ᱫᱚ ᱧᱩᱭ ᱦᱩᱭᱩᱜ ᱜᱮᱭᱟ᱾ ᱥᱟᱱᱛᱟᱲ ᱥᱚᱢᱟᱡᱽ ᱠᱷᱚᱡ ᱮᱴᱟᱜ ᱥᱮᱫ ᱡᱩᱫᱤ ᱟᱵᱚ ᱵᱚᱱ ᱠᱚᱭᱚᱜᱟ, ᱛᱟᱦᱞᱮ ᱯᱩᱨᱟᱹᱴᱟ ᱮᱴᱟᱜ ᱡᱟᱹᱛᱤ ᱫᱚᱠᱚ ᱪᱮᱧᱡᱽ ᱟᱠᱟᱱᱟ᱾ ᱪᱮᱧᱡᱽ ᱠᱟᱠᱷᱟᱱ ᱛᱮ ᱟᱠᱚᱣᱟᱜ ᱚᱨᱛᱷᱚᱱᱤᱛᱤ ᱞᱟᱦᱟᱣ ᱟᱠᱟᱱ ᱛᱟᱠᱚᱣᱟ, ᱥᱚᱢᱟᱡᱽ ᱞᱟᱦᱟᱣ ᱟᱠᱟᱱ ᱛᱟᱠᱚᱣᱟ, ᱡᱚᱛᱚ ᱠᱤᱪᱷᱩ ᱛᱮᱠᱚ ᱞᱟᱦᱟᱣ ᱟᱠᱟᱱᱟ᱾ ᱟᱵᱚᱣᱟᱜ ᱥᱚᱢᱟᱡᱽ ᱚᱠᱟ ᱛᱟᱭᱚᱢ ᱨᱮᱜᱮ, ᱥᱮᱫᱟᱭᱟᱜ ᱥᱟᱜᱟᱲ ᱨᱮᱜᱮ ᱢᱮᱱᱟᱜᱼᱟ᱾ ᱱᱤᱛᱚᱜ ᱯᱟᱞᱴᱟᱣ ᱦᱩᱭᱩᱜᱼᱟ, ᱰᱟᱦᱟᱨ ᱯᱟᱞᱴᱟᱣ ᱦᱩᱭᱩᱜᱼᱟ᱾ ᱚᱱᱟ ᱠᱷᱟᱹᱛᱤᱨ ᱜᱮ ᱟᱹᱞᱤᱧ ᱫᱚ ᱦᱟᱺᱰᱤ ᱫᱚ ᱯᱩᱨᱟᱹᱯᱩᱨᱤ ᱞᱤᱧ ᱵᱤᱨᱳᱫᱷ ᱮᱫᱟ᱾ ᱚᱱᱟᱛᱮ ᱟᱹᱞᱤᱧ ᱫᱚ ᱥᱟᱱᱟᱢ ᱠᱚ ᱥᱟᱢᱟᱝ ᱨᱮᱞᱤᱧ ᱢᱮᱱᱟ, ᱟᱹᱞᱤᱧ ᱦᱟᱺᱰᱤ ᱡᱚᱠᱷᱚᱱ ᱠᱷᱟᱡ ᱞᱤᱧ ᱵᱟᱰᱟᱭ ᱠᱟᱜᱼᱟ ᱡᱮ ᱱᱚᱝᱠᱟ ᱱᱚᱝᱠᱟ ᱱᱚᱣᱟ ᱠᱚᱛᱮ ᱱᱮᱜᱮᱴᱤᱵᱷ ᱥᱮᱫ ᱟᱵᱚ ᱵᱚᱱ ᱪᱟᱞᱟᱜ ᱠᱟᱱᱟ, ᱢᱩᱵᱷ ᱥᱮᱫ, ᱚᱱᱟ ᱯᱷᱚᱨᱣᱟᱨᱰ ᱥᱮᱫ ᱫᱚ ᱵᱟᱝ, ᱟᱵᱚ ᱚᱱᱟ ᱵᱮᱠᱣᱟᱨᱰ ᱥᱮᱫ ᱵᱚᱱ ᱪᱟᱞᱟᱜ ᱠᱟᱱᱟ, ᱚᱱᱟ ᱛᱟᱭᱚᱢ ᱛᱮᱜᱮ ᱟᱹᱞᱤᱧ ᱞᱤᱧ ᱵᱚᱱᱫᱚ ᱠᱟᱫᱟ᱾ ᱥᱚᱦᱨᱟᱭ ᱠᱚᱨᱮ ᱦᱚᱸ ᱦᱟᱺᱰᱤ ᱵᱟᱹᱞᱤᱧ ᱦᱤᱨᱤᱡᱟ᱾ ᱦᱮᱸ, ᱧᱩ ᱫᱚ ᱯᱷᱤᱨ ᱞᱤᱧ ᱧᱩ ᱦᱚᱪᱚ ᱠᱚᱜᱮᱭᱟ, ᱚᱠᱚᱭ ᱠᱚ ᱧᱩ ᱠᱷᱟᱡ ᱫᱚᱢ ᱪᱮᱠᱟ ᱠᱚᱣᱟ ᱵᱮᱱ? ᱵᱚᱸᱜᱟ ᱥᱟᱨᱮᱡ ᱦᱟᱺᱰᱤ, ᱚᱱᱟ ᱫᱚ ᱟᱹᱞᱤᱧ ᱫᱚ ᱵᱟᱹᱱᱩᱜ ᱛᱟᱹᱞᱤᱧᱟ, ᱵᱟᱹᱞᱤᱧ ᱵᱚᱸᱜᱟ ᱵᱟᱲᱟᱭᱟ ᱟᱨ ᱵᱟᱹᱞᱤᱧ ᱵᱚᱸᱜᱟᱭᱮᱫᱟ᱾ ᱟᱨ ᱚᱠᱚᱨ ᱪᱮᱫ ᱦᱚᱸᱛᱚ ᱵᱟᱝ ᱦᱩᱭᱩᱜ ᱠᱟᱱᱟ᱾ ᱵᱚᱸᱜᱟ ᱵᱩᱨᱩ ᱥᱮᱫ ᱡᱟᱦᱟᱱᱟᱜ ᱢᱤᱫᱴᱟᱝ ᱯᱮᱥᱟᱨ ᱡᱮᱴᱟ ᱢᱮᱱᱟᱜᱼᱟ ᱡᱮ ᱵᱟᱢ ᱦᱤᱨᱤᱡ ᱟᱭ ᱠᱷᱟᱡ ᱠᱚᱲᱟ ᱵᱚᱸᱜᱟᱭ ᱞᱤᱸᱵᱟᱹᱫ ᱢᱮᱭᱟ, ᱪᱤᱠᱟ ᱢᱟᱱᱮ ᱡᱚᱢ ᱧᱩ ᱠᱚ ᱢᱟᱱᱮᱢ ᱪᱤᱰᱨᱟᱹᱜ ᱟᱢ, ᱪᱤᱠᱟᱹᱜ ᱟᱢ, ᱦᱟᱱᱟ ᱱᱚᱣᱟ ᱵᱟᱝ ᱴᱷᱤᱠᱚᱜᱼᱟ ᱠᱟᱛᱷᱟᱡ, ᱚᱱᱠᱟ ᱫᱚ ᱵᱟᱝ ᱦᱩᱭᱩᱜ ᱠᱟᱱᱟ᱾ ᱱᱚᱜᱼᱚᱭ ᱥᱚᱦᱨᱟᱭ ᱠᱚ ᱯᱟᱨᱚᱢ ᱵᱟᱲᱟᱭᱮᱱᱟ, ᱚᱠᱚᱨ? ᱟᱫᱚ ᱱᱚᱰᱮ ᱞᱤᱧ ᱢᱮᱱᱟ ᱟᱹᱞᱤᱧ ᱟᱨᱦᱚᱸ, ᱛᱚ ᱱᱚᱣᱟ ᱡᱮᱦᱮᱛᱩ ᱚᱱᱠᱟ, ᱚᱱᱟ ᱫᱚ ᱱᱤᱡᱮ ᱴᱷᱮᱡ ᱠᱟᱱᱟ᱾ ᱟᱫᱚ ᱚᱱᱟ ᱛᱮᱜᱮ ᱞᱤᱧ ᱢᱮᱱᱟ ᱟᱹᱞᱤᱧ ᱫᱚ ᱢᱚᱡᱽ ᱵᱟᱵᱮᱱ ᱦᱤᱨᱤᱡ ᱞᱮᱫᱟ, ᱵᱟᱵᱮᱱ ᱪᱤᱠᱟ ᱞᱮᱱᱟ, ᱚᱱᱟ ᱫᱚ ᱚᱱᱫᱷᱚ ᱵᱤᱥᱥᱟᱥ ᱥᱮᱫ ᱪᱟᱞᱟᱣ ᱮᱱᱟ ᱥᱮ᱾ ᱚᱱᱟ ᱫᱚ ᱧᱮᱞ ᱢᱮᱫ ᱠᱟᱛᱮ ᱦᱚᱸ ᱵᱟᱝ ᱧᱮᱧᱮᱞ, ᱪᱮᱫᱟᱜ ᱥᱮ ᱚᱱᱟ ᱨᱮᱫᱚ ᱩᱱᱟᱹᱜ ᱤᱭᱟᱹ ᱵᱟᱹᱱᱩᱜᱼᱟ ᱡᱮ ᱚᱸᱰᱮ ᱵᱚᱸᱜᱟ ᱢᱮᱱᱟᱜ ᱠᱚᱣᱟ ᱥᱮ ᱵᱟᱹᱱᱩᱜ ᱠᱚᱣᱟ, ᱚᱱᱟ ᱫᱚ ᱵᱟᱵᱚᱱ ᱧᱮᱞ ᱟᱠᱟᱫ ᱠᱚᱣᱟ ᱚᱠᱚᱭ ᱦᱚᱸ ᱵᱟᱝ᱾ ᱟᱫᱚ ᱱᱤᱛᱚᱜ ᱫᱚ ᱟᱵᱚ ᱵᱚᱱ ᱧᱮᱞ ᱞᱮᱠᱚ ᱠᱷᱟᱡ ᱫᱚ ᱵᱟᱢᱲᱮ ᱨᱮᱱ ᱫᱚ ᱟᱹᱰᱤ ᱜᱟᱱ ᱦᱟᱥᱟ ᱨᱮᱱ ᱠᱚ ᱮᱢᱟᱱ ᱮᱢᱟᱱ ᱛᱮᱫ ᱠᱚ ᱵᱮᱱᱟᱣ ᱟᱠᱟᱫ ᱠᱚᱣᱟ᱾ ᱛᱚ ᱚᱱᱠᱟᱛᱮ ᱩᱱᱠᱩ ᱚᱱᱠᱟ ᱞᱮᱠᱟᱛᱮ ᱡᱩᱫᱤ ᱵᱚᱱ ᱧᱮᱞᱟ, ᱛᱚ ᱩᱱᱠᱩ ᱫᱚᱵᱚᱱ ᱢᱮᱛᱟ ᱠᱚᱣᱟ ᱵᱟᱝ, ᱩᱱᱠᱩ ᱫᱚ ᱢᱮᱱᱟᱜ ᱠᱚᱜᱮᱭᱟ, ᱞᱤᱸᱵᱟᱹᱜ ᱟᱠᱚ, ᱢᱮᱱᱠᱷᱟᱱ ᱟᱵᱚᱨᱮᱱ ᱢᱟ ᱥᱮᱨᱚᱠᱚᱢ ᱵᱟᱹᱱᱩᱜ ᱠᱚᱣᱟ᱾ ᱛᱚ ᱚᱱᱟ ᱫᱤᱠ ᱛᱷᱮᱠᱮ ᱞᱤᱧ ᱢᱮᱱᱟ ᱡᱮ ᱚᱱᱟ ᱦᱚᱸ ᱢᱤᱫ ᱦᱤᱥᱟᱹᱵ ᱫᱚ ᱴᱷᱤᱠ ᱫᱚ ᱴᱷᱤᱠᱟᱹᱱ ᱜᱮᱭᱟ ᱡᱮ ᱵᱚᱸᱜᱟ ᱵᱟᱠᱚ ᱪᱤᱠᱟ ᱠᱟᱱᱟ, ᱵᱟᱠᱚ ᱤᱭᱟᱹ ᱡᱟᱦᱟᱸ ᱞᱮᱠᱟ ᱠᱟᱱᱟ ᱥᱮ ᱵᱟᱠᱚ ᱞᱤᱸᱵᱟᱹᱜ ᱠᱟᱱᱟ ᱥᱮ ᱵᱟᱠᱚ ᱪᱤᱠᱟᱹ, ᱠᱤᱱᱛᱩ ᱡᱟᱦᱟᱸᱭ ᱦᱤᱨᱤᱡ ᱠᱮᱫᱟ ᱥᱮ ᱵᱟᱭ ᱦᱤᱨᱤᱡ ᱠᱮᱫᱟ, ᱥᱮ ᱩᱱᱤ ᱴᱩᱴᱟᱹ ᱞᱟᱹᱜᱤᱫ ᱩᱱᱤ ᱦᱟᱺᱰᱤ ᱜᱮ ᱥᱮ ᱥᱚᱨᱦᱟᱭ ᱜᱮ ᱵᱟᱭ ᱥᱚᱨᱦᱟᱭ ᱞᱮᱱᱟ, ᱠᱤᱱᱛᱩ ᱥᱚᱨᱦᱟᱭ ᱪᱟᱸᱫᱳ ᱠᱟᱱ ᱛᱟᱭᱟ, ᱢᱮᱱᱠᱷᱟᱱ ᱩᱱᱤ ᱥᱚᱨᱦᱟᱭ ᱜᱮ ᱵᱟᱭ ᱥᱚᱨᱦᱟᱭ ᱞᱮᱱᱟ, ᱥᱮ ᱚᱱᱟ ᱨᱮᱱᱟᱜ ᱠᱳᱭ ᱢᱟᱱᱮ ᱵᱚᱦᱚᱜ ᱦᱟᱹᱥᱩ ᱜᱮ ᱵᱟᱹᱱᱩᱜ ᱛᱟᱭᱟ, ᱛᱚᱵᱮ ᱩᱱᱤ ᱫᱚ ᱪᱮᱫᱟᱜ ᱵᱟᱠᱚ ᱞᱤᱸᱵᱟᱹᱜ ᱞᱮᱫᱮᱭᱟ? ᱚᱱᱟ ᱦᱚᱸᱛᱚ ᱢᱤᱫᱴᱮᱡ ᱠᱟᱱ ᱜᱮᱭᱟ᱾ ᱩᱱᱤ ᱢᱟ ᱫᱟᱜ ᱦᱚᱸ ᱵᱟᱭ ᱦᱤᱨᱤᱡ ᱞᱮᱫᱟ, ᱦᱟᱺᱰᱤ ᱦᱚᱸ ᱵᱟᱭ ᱦᱤᱨᱤᱡ ᱞᱮᱫᱟ, ᱱᱚᱣᱟ ᱦᱚᱸ ᱴᱷᱤᱠᱟᱹᱱ ᱜᱮᱭᱟ ᱥᱮ᱾ ᱛᱚ ᱢᱮᱱᱠᱷᱟᱱ ᱪᱮᱫᱟᱜ ᱵᱟᱠᱚ ᱞᱤᱸᱵᱟᱹᱜ ᱞᱮᱫᱟ? ᱛᱚ ᱚᱱᱟ ᱞᱤᱸᱵᱟᱹᱜ ᱨᱮᱱᱟᱜ ᱠᱟᱛᱷᱟ ᱫᱚ ᱟᱹᱞᱤᱧ ᱦᱚᱸ ᱵᱟᱹᱞᱤᱧ ᱢᱮᱱᱟ, ᱠᱤᱱᱛᱩ ᱱᱚᱣᱟ ᱫᱚ ᱱᱤᱡᱮ ᱴᱷᱮᱡ ᱠᱟᱱᱟ᱾ ᱛᱚ ᱟᱹᱞᱤᱧ ᱢᱮᱱᱟ ᱦᱟᱺᱰᱤ ᱫᱚ ᱦᱤᱨᱤᱡ ᱛᱮᱜᱮ ᱞᱟᱜᱟᱜᱼᱟ ᱮᱱᱛᱮᱫ, ᱚᱱᱟ ᱫᱚ ᱮᱠᱟᱞ ᱛᱮᱜᱮ ᱵᱟᱝ ᱚᱪᱚᱜᱚᱜᱼᱟ᱾ ᱟᱵᱚ ᱫᱚ ᱚᱱᱟ ᱫᱚ ᱥᱮᱫᱟᱭ ᱠᱷᱚᱱ ᱜᱮ ᱯᱚᱨᱚᱱ ᱟᱠᱟᱱᱟ, ᱟᱵᱚ ᱴᱷᱮᱡ ᱜᱮ ᱡᱟᱱᱟᱢ ᱟᱠᱟᱱᱟ᱾ ᱟᱵᱚ ᱞᱮᱠᱟᱱ ᱵᱟᱨᱭᱟ ᱠᱟᱴᱟ ᱵᱟᱨᱭᱟ ᱛᱤ ᱟᱵᱚ ᱡᱮᱢᱚᱱ ᱢᱮᱱᱟᱜ ᱵᱚᱱᱟ, ᱚᱱᱠᱟᱱ ᱴᱷᱮᱡ ᱠᱷᱚᱡ ᱜᱮ ᱟᱵᱚᱣᱟᱜ ᱥᱤᱨᱡᱚᱱ ᱟᱠᱟᱱᱟ᱾ ᱥᱮ ᱡᱮᱢᱚᱱ ᱢᱟᱨᱟᱝ ᱵᱩᱨᱩ ᱟᱵᱚᱭ ᱥᱤᱨᱡᱚᱱ ᱦᱚᱴᱚ ᱟᱠᱟᱫ ᱛᱟᱵᱚᱱᱟ, ᱛᱚ ᱚᱱᱠᱟ ᱛᱮᱜᱮ ᱟᱵᱚ ᱫᱚ ᱱᱚᱣᱟ ᱫᱚ ᱵᱟᱵᱚᱱ ᱟᱫᱟ ᱮᱱᱛᱮᱫ᱾ ᱡᱟ ᱜᱮ ᱦᱩᱭᱩᱜ, ᱢᱤᱫ ᱴᱷᱚᱯ ᱵᱟᱨ ᱴᱷᱚᱯ ᱢᱤᱫ ᱯᱷᱩᱲᱩᱜ ᱨᱮᱦᱚᱸ ᱮᱱᱦᱚᱸ ᱵᱚᱱ ᱪᱚᱰᱚᱨ ᱜᱮᱭᱟ ᱦᱟᱺᱰᱤ ᱫᱚ᱾ ᱟᱫᱚ ᱪᱚᱰᱚᱨ ᱢᱟ ᱚᱱᱟ ᱢᱟ ᱪᱚᱰᱚᱨ ᱜᱮᱵᱚᱱ, ᱠᱤᱱᱛᱩ ᱵᱮᱯᱟᱨ ᱦᱩᱭᱩᱜ ᱠᱟᱱᱟ ᱚᱱᱮ ᱡᱮ ᱱᱮᱜᱮᱴᱤᱵᱷ ᱯᱟᱲᱟᱜ ᱠᱟᱱ ᱡᱮ ᱥᱚᱢᱟᱡᱽ ᱨᱮ, ᱵᱟᱵᱚᱱ ᱦᱮᱣᱟᱜᱼᱟ, ᱵᱟᱵᱚᱱ ᱦᱮᱣᱟᱜᱼᱟ, ᱠᱤᱱᱛᱩ ᱦᱚᱲ ᱠᱚ ᱦᱮᱣᱟᱜ ᱠᱟᱱ ᱛᱟᱵᱚᱱᱟ᱾ ᱯᱨᱟᱭ ᱟᱹᱛᱩ ᱨᱮ, ᱟᱭᱢᱟ ᱟᱹᱛᱩ ᱨᱮ ᱱᱚᱝᱠᱟ ᱦᱩᱭ ᱠᱟᱱᱟ ᱡᱮ ᱧᱩᱭ ᱫᱟᱠᱚ, ᱧᱩᱭ ᱫᱟᱠᱚ, ᱧᱩᱭ ᱫᱟᱠᱚ, ᱧᱩ ᱧᱩ ᱛᱮᱠᱚ ᱧᱩ ᱡᱟᱲᱟᱜ ᱠᱟᱱᱟ, ᱵᱮᱥᱚᱜ ᱠᱟᱱᱟ ᱠᱚ, ᱟᱨ ᱠᱚ ᱧᱩᱭᱫᱟ, ᱟᱨ ᱠᱚ ᱮᱠᱵᱟᱨᱮ ᱧᱩ ᱜᱚᱡ ᱩᱛᱟᱹᱨᱚᱜ ᱠᱟᱱᱟ ᱠᱚ᱾ ᱟᱫᱚ ᱩᱱᱤ ᱫᱚ ᱜᱚᱡ ᱠᱟᱛᱮ ᱫᱚ ᱦᱟᱺᱰᱤ ᱦᱤᱨᱤᱡ ᱟᱭᱟ ᱪᱮᱫ ᱞᱟᱹᱜᱤᱫ? ᱟᱫᱚ ᱟᱹᱞᱤᱧ ᱞᱤᱧ ᱢᱮᱱᱟ ᱚᱱᱟ ᱤᱫᱤ ᱠᱟᱛᱮ, ᱛᱚ ᱟᱵᱚ ᱡᱩᱫᱤ ᱢᱟᱱᱮ ᱢᱤᱫ ᱞᱚᱴᱟ ᱥᱩᱢᱩᱝ ᱡᱩᱫᱤ ᱵᱚᱱ ᱫᱚᱦᱚᱭᱟ, ᱛᱟᱦᱚᱞᱮ ᱚᱸᱰᱮ ᱧᱩᱧᱩ ᱢᱟ ᱟᱨ ᱵᱟᱭ ᱧᱟᱢᱮᱫ ᱠᱟᱱᱟ ᱥᱮ ᱡᱟᱫᱟ ᱢᱟ, ᱚᱠᱟᱨᱮ ᱧᱩᱭᱟ? ᱟᱵᱚ ᱯᱨᱚᱛᱮᱠᱴᱤ ᱟᱹᱛᱩ ᱚᱲᱟᱜ ᱨᱮ ᱥᱮ ᱟᱹᱛᱩ ᱨᱮ, ᱯᱨᱚᱛᱮᱠᱴᱤ ᱯᱚᱨᱤᱵᱟᱨ ᱨᱮ ᱡᱚᱛᱚ ᱦᱚᱲ ᱜᱮ ᱡᱩᱫᱤ ᱦᱟᱺᱰᱤ ᱢᱤᱫ ᱞᱚᱴᱟ ᱥᱩᱢᱩᱝ ᱜᱮᱵᱚᱱ ᱫᱚᱦᱚᱭᱟ, ᱛᱚᱵᱮ ᱢᱟ ᱚᱠᱚᱭ ᱴᱷᱮᱱ ᱦᱟᱺᱰᱤ ᱢᱟ ᱵᱟᱝ ᱛᱟᱦᱮᱱ ᱠᱟᱱᱟ ᱥᱮ, ᱦᱟᱺᱰᱤ ᱯᱟᱹᱨᱣᱟᱹ ᱪᱮᱫ ᱦᱚᱸ ᱢᱟ ᱵᱟᱝ ᱛᱟᱦᱮᱱ ᱠᱟᱱᱟ ᱥᱮ᱾ ᱥᱮ ᱟᱵᱚ ᱱᱚᱜᱼᱚᱭ ᱡᱟᱦᱟᱸ ᱵᱚᱱ ᱵᱮᱵᱽᱥᱟᱭᱮᱫ ᱠᱟᱱᱟ, ᱡᱮ ᱡᱟᱦᱟᱸ ᱵᱚᱱ ᱦᱟᱺᱰᱤ ᱵᱚᱱ ᱵᱳᱛᱚᱞ ᱯᱟᱹᱣᱨᱟᱹ ᱵᱚᱱ ᱵᱮᱱᱟᱣᱮᱫ ᱠᱟᱱᱟ, ᱟᱵᱚᱨᱮᱱ ᱜᱚᱜᱚ ᱦᱚᱲ ᱠᱚ ᱥᱮ ᱫᱟᱹᱭ ᱫᱤᱫᱤ ᱛᱟᱠᱚ ᱠᱚ ᱵᱮᱱᱟᱣᱮᱫ ᱠᱟᱱᱟ, ᱥᱮ ᱢᱟᱹᱭ ᱠᱚ ᱛᱟᱠᱚ, ᱡᱟᱦᱟᱸ ᱠᱚ ᱥᱮᱬᱟ ᱧᱚᱜ ᱠᱟᱱᱟ, ᱩᱱᱠᱩ ᱫᱚ ᱪᱮᱫ ᱠᱟᱫᱟ ᱠᱚ, ᱩᱱᱠᱩ ᱠᱚ ᱵᱮᱱᱟᱣᱮᱫ ᱠᱟᱱᱟ᱾ ᱟᱨ ᱱᱚᱜᱼᱚᱭ ᱡᱮᱢᱚᱱ ᱦᱟᱴ ᱯᱟᱛᱟ ᱠᱚ ᱤᱫᱤᱭᱮᱫ ᱠᱟᱱᱟ ᱥᱮ ᱟᱹᱛᱩ ᱨᱮᱦᱚᱸ, ᱟᱹᱛᱩ ᱚᱲᱟᱜ ᱨᱮᱦᱚᱸ ᱠᱚ ᱟᱹᱠᱷᱨᱤᱧᱮᱫ ᱠᱟᱱᱟ, ᱢᱟᱱᱮ ᱯᱚᱭᱥᱟ ᱨᱳᱡᱽᱜᱟᱨ ᱞᱮᱠᱟᱛᱮ᱾ ᱛᱚ ᱚᱱᱟ ᱫᱚ ᱟᱹᱞᱤᱧ ᱫᱚ ᱢᱤᱫ ᱦᱤᱥᱟᱹᱵ ᱛᱮ ᱢᱟᱭᱱᱟᱥ ᱯᱚᱭᱮᱱᱴ ᱞᱤᱧ ᱧᱮᱞᱟ᱾ ᱪᱮᱫᱟᱜ ᱥᱮ ᱱᱚᱣᱟ ᱫᱚ, ᱦᱮᱸ, ᱢᱟᱱᱟᱜ ᱠᱟᱱᱟᱞᱤᱧ, ᱱᱚᱣᱟ ᱫᱚ ᱵᱟᱹᱲᱤᱡ ᱜᱮᱭᱟ, ᱢᱮᱱᱠᱷᱟᱱ ᱟᱵᱚ ᱩᱱᱟᱹᱜ ᱰᱷᱮᱨ ᱫᱚᱦᱚ ᱨᱮᱱᱟᱜ ᱫᱚᱨᱠᱟᱨ ᱵᱟᱹᱱᱩᱜᱼᱟ ᱪᱮ᱾ ᱟᱵᱚ ᱢᱟ ᱠᱷᱟᱹᱞᱤ ᱵᱚᱸᱜᱟ ᱥᱩᱢᱩᱝ ᱜᱮᱵᱚᱱ ᱢᱮᱱ ᱠᱟᱫᱟ ᱥᱮ, ᱟᱵᱚ ᱫᱚ ᱵᱚᱸᱜᱟ ᱥᱩᱢᱩᱝ ᱜᱮ, ᱟᱵᱚ ᱢᱤᱫ ᱞᱚᱴᱟ ᱥᱩᱢᱩᱝ ᱜᱮᱵᱚᱱ ᱫᱚᱦᱚᱭᱟ᱾ ᱢᱤᱫ ᱞᱚᱴᱟ ᱫᱚ ᱛᱤᱱᱟᱹᱜ ᱜᱷᱟᱹᱲᱤᱡ ᱞᱟᱜᱟᱜᱼᱟ ᱪᱟᱣᱞᱮ ᱥᱮ ᱠᱷᱩᱫᱤ ᱜᱟᱱ ᱫᱚ? ᱳᱭ 100 ᱜᱨᱟᱢ, 250 ᱜᱨᱟᱢ ᱮᱢ ᱟᱹᱜᱩ ᱠᱮᱜᱼᱟ, ᱚᱱᱟ ᱜᱮᱢ ᱫᱚᱦᱚ ᱠᱮᱜᱼᱟ, ᱚᱱᱟ ᱢᱤᱫ ᱞᱚᱴᱟ ᱫᱟᱜ ᱜᱮᱢ ᱫᱩᱞ ᱟᱫᱟ ᱟᱨ ᱚᱱᱟ ᱜᱮᱢ ᱪᱚᱰᱚᱨ ᱠᱮᱜᱼᱟ ᱚᱱᱟ ᱛᱮᱜᱮ᱾ ᱛᱚ ᱛᱟᱦᱚᱞᱮ ᱚᱸᱰᱮ ᱢᱟ ᱡᱟᱹᱥᱛᱤ ᱦᱟᱺᱰᱤ ᱵᱟᱝ ᱫᱚᱦᱚᱜ ᱠᱟᱱᱟ, ᱛᱚ ᱛᱚᱵᱮ ᱧᱩᱭᱟᱭ ᱚᱠᱟ ᱠᱷᱚᱱᱟᱜ? ᱛᱟᱦᱚᱞᱮ ᱚᱱᱟ ᱞᱮᱠᱟᱛᱮ ᱟᱵᱚ ᱚᱸᱰᱮ ᱵᱚᱱ ᱴᱷᱤᱠ ᱜᱮᱵᱚᱱ ᱛᱟᱦᱮᱱ ᱠᱟᱱᱟ᱾ ᱚᱱᱟ ᱢᱟ ᱴᱷᱤᱠ ᱜᱮ᱾ ᱦᱟᱺᱰᱤ ᱢᱟ ᱟᱵᱚ ᱢᱟ ᱡᱩᱫᱤ ᱵᱮᱱ ᱢᱮᱱᱟ ᱡᱮ 100 ᱜᱨᱟᱢ ᱥᱮ 1 ᱯᱳᱣᱟ ᱥᱮ 1 ᱠᱮᱡᱤ ᱨᱮᱱᱟᱜ ᱦᱟᱺᱰᱤ ᱫᱚᱦᱚᱭᱮᱱᱟ, ᱚᱱᱟ ᱢᱟ ᱴᱷᱤᱠ ᱜᱮ, ᱚᱱᱟ ᱢᱟ ᱵᱚᱸᱜᱟ ᱥᱟᱨᱮᱡ ᱟᱪᱟᱨ᱾ ᱠᱤᱱᱛᱩ ᱱᱚᱣᱟ ᱢᱤᱫᱴᱟᱝ ᱥᱚᱢᱟᱡᱽ ᱨᱮ ᱱᱤᱝᱠᱟᱱ ᱢᱤᱫᱴᱟᱝ ᱤᱯᱷᱮᱠᱴ ᱦᱮᱡ ᱟᱠᱟᱱᱟ, ᱦᱮᱣᱟ ᱦᱮᱡ ᱟᱠᱟᱱᱟ ᱡᱮ ᱱᱚᱣᱟ ᱢᱤᱫᱴᱟᱝ ᱵᱮᱵᱽᱥᱟ ᱵᱮᱱᱟᱣ ᱟᱠᱟᱱᱟ᱾ ᱟᱨ ᱥᱟᱱᱛᱟᱲ ᱥᱚᱢᱟᱡᱽ ᱱᱤᱱᱟᱹᱜ ᱛᱟᱭᱚᱢ ᱟᱠᱟᱱᱟ, ᱡᱟᱦᱟᱸ ᱡᱟᱭᱜᱟ ᱨᱮ ᱵᱟᱵᱟ ᱦᱚᱲ ᱥᱚᱝᱥᱟᱨᱮ ᱪᱟᱞᱟᱣᱟ, ᱚᱱᱟ ᱡᱟᱭᱜᱟ ᱨᱮ ᱟᱭᱳ ᱦᱚᱲ ᱥᱚᱝᱥᱟᱨᱮ ᱪᱟᱞᱟᱣᱟ᱾ ᱮᱭ ᱦᱩᱭᱩᱜ ᱠᱟᱱᱟ ᱵᱮᱯᱟᱨ᱾ ᱡᱩᱫᱤ ᱚᱱᱟ ᱡᱟᱭᱜᱟ ᱨᱮ ᱵᱟᱵᱟ ᱦᱚᱲ ᱜᱮ ᱪᱟᱞᱟᱣ ᱠᱮᱭᱟ, ᱛᱟᱦᱚᱞᱮ ᱩᱱᱤ ᱠᱤᱱᱛᱩ ᱦᱟᱺᱰᱤ ᱵᱟᱭ ᱪᱚᱸᱫᱟ ᱠᱮᱭᱟ᱾ ᱠᱤᱱᱛᱩ ᱱᱤᱛᱚᱜ ᱢᱟ ᱦᱟᱺᱰᱤ ᱜᱮ ᱪᱟᱞᱟᱣ ᱦᱮᱣᱟ ᱦᱩᱭᱩᱜ ᱠᱟᱱ ᱛᱟᱭᱟ ᱵᱟᱝ? ᱟᱨ ᱱᱚᱣᱟ ᱟᱭᱢᱟ ᱫᱤᱱ ᱠᱷᱚᱱ ᱜᱮ ᱱᱚᱝᱠᱟ ᱦᱤᱡᱩᱜ ᱠᱟᱱᱟ᱾ ᱞᱟᱦᱟ ᱛᱮᱫᱚ ᱪᱮᱫ ᱞᱮᱠᱟ ᱛᱟᱦᱮᱸ ᱠᱟᱱᱟ ᱵᱟᱝ ᱛᱟᱦᱮᱸ ᱠᱟᱱᱟ, ᱡᱚᱠᱷᱚᱱ ᱠᱷᱚᱱ ᱫᱤᱥᱟᱹ ᱢᱮᱱᱟᱜ ᱛᱟᱹᱞᱤᱧᱟ, ᱤᱱᱟᱹᱜ ᱠᱷᱚᱱ ᱱᱚᱝᱠᱟ ᱞᱤᱧ ᱧᱮᱞ ᱟᱹᱜᱩᱭᱮᱫᱟ᱾ ᱟᱨ ᱱᱤᱛᱚᱜ ᱦᱚᱸ ᱚᱱᱠᱟ ᱪᱟᱞᱟᱜ ᱠᱟᱱᱟ᱾ ᱟᱵᱮᱱ ᱴᱷᱤᱠ ᱜᱮᱭᱟ, ᱦᱟᱺᱰᱤ ᱟᱵᱮᱱ ᱵᱟᱦᱟ ᱥᱚᱨᱦᱟᱭ ᱨᱮ ᱴᱷᱤᱠ ᱜᱮ ᱢᱤᱫ ᱞᱚᱴᱟ ᱜᱮᱠᱚ ᱫᱚᱦᱚ ᱟᱵᱮᱱᱟ, ᱠᱤᱱᱛᱩ ᱟᱵᱟᱨ ᱯᱚᱨᱮ ᱛᱮᱫᱚ ᱟᱹᱠᱷᱨᱤᱧ ᱞᱟᱹᱜᱤᱫ ᱫᱚᱠᱚ ᱫᱚᱦᱚᱭᱟ᱾ ᱪᱮᱫᱟᱜ ᱡᱮ ᱚᱱᱟ ᱢᱤᱫᱴᱟᱝ ᱵᱮᱵᱽᱥᱟ ᱞᱮᱠᱟ ᱵᱮᱱᱟᱣ ᱠᱟᱱᱟ ᱵᱟᱝ? ᱱᱚᱣᱟ ᱞᱟᱹᱜᱤᱫ ᱫᱚ ᱵᱟᱵᱟ ᱦᱚᱲ ᱠᱚ ᱚᱱᱮ ᱠᱚ ᱢᱮᱱᱟ, ᱚᱨᱛᱷᱚᱱᱤᱛᱤ ᱞᱮᱠᱟᱛᱮ ᱞᱟᱦᱟᱜ ᱦᱩᱭᱩᱜ ᱛᱟᱠᱚᱣᱟ, ᱟᱨ ᱵᱟᱠᱷᱟᱡ ᱫᱚ ᱚᱠᱚᱨ ᱰᱟᱦᱟᱨ ᱫᱚ ᱵᱟᱹᱱᱩᱜᱼᱟ ᱛᱚ᱾ ᱟᱵᱮᱱ ᱢᱤᱫ ᱞᱚᱴᱟ ᱵᱮᱱ ᱫᱚᱦᱚ ᱦᱚᱪᱚ ᱠᱚ ᱟᱨ ᱵᱟᱵᱮᱱ ᱫᱚᱦᱚ ᱦᱚᱪᱚ ᱠᱚ, ᱠᱤᱱᱛᱩ ᱚᱸᱰᱮ ᱜᱮ ᱯᱟᱲᱟᱜ ᱠᱟᱱᱟ᱾ ᱟᱨ ᱡᱩᱫᱤ ᱵᱚᱱᱫᱚ ᱜᱮ ᱦᱩᱭᱩᱜᱼᱟ, ᱛᱟᱦᱚᱞᱮ ᱫᱚ ᱪᱤᱠᱟᱹᱛᱮ ᱱᱚᱣᱟ ᱫᱚ ᱤᱭᱟᱹᱜᱼᱟ? ᱟᱫᱚ ᱟᱹᱞᱤᱧ ᱚᱱᱟ ᱛᱮᱞᱤᱧ ᱢᱮᱱᱮᱫ ᱠᱟᱱᱟ ᱡᱮ ᱱᱚᱣᱟ ᱫᱚ ᱱᱤᱡᱮ ᱴᱷᱮᱡ ᱠᱟᱱᱟ᱾ ᱡᱟᱦᱟᱸᱞᱤᱧ ᱢᱮᱱᱟ, ᱟᱹᱞᱤᱧ ᱢᱤᱫᱴᱮᱱ ᱠᱚᱲᱟ, ᱟᱵᱮᱱ ᱢᱤᱫᱴᱟᱝ ᱠᱚᱲᱟ ᱦᱚᱲ, ᱛᱚ ᱚᱱᱟ ᱫᱚ ᱥᱚᱝᱥᱟᱨ ᱪᱟᱞᱟᱣ ᱫᱚ ᱟᱞᱟᱝᱟᱜ ᱫᱟᱭᱤᱛᱛᱚ ᱥᱮ, ᱢᱟᱱᱮ ᱥᱚᱝᱥᱟᱨ ᱪᱟᱞᱟᱣ ᱫᱚ ᱫᱟᱭᱤᱛᱛᱚ ᱠᱟᱱᱟ ᱡᱮ ᱨᱳᱡᱽᱜᱟᱨ ᱚᱠᱟ ᱠᱷᱚᱱᱟᱜ ᱟᱹᱜᱩᱭ ᱦᱩᱭᱩᱜᱼᱟ, ᱚᱱᱟ ᱫᱚ ᱫᱟᱭᱤᱛᱛᱚ ᱠᱟᱱᱟ ᱠᱚᱲᱟ ᱦᱚᱲᱟᱜ, ᱟᱵᱚ ᱡᱚᱛᱚ ᱦᱚᱲ ᱜᱮᱵᱚᱱ ᱵᱟᱲᱟᱭᱟ᱾ ᱛᱚ ᱟᱵᱚ ᱡᱩᱫᱤ ᱚᱱᱠᱟ ᱜᱮ ᱫᱤᱱ ᱫᱤᱱ ᱡᱩᱫᱤ ᱚᱱᱠᱟ ᱵᱚᱱ ᱧᱩ ᱵᱩᱞ ᱠᱚᱜᱼᱟ, ᱧᱩ ᱛᱳᱦᱮᱞ ᱠᱚᱜᱼᱟ ᱵᱚᱱ, ᱟᱨ ᱚᱱᱠᱟ ᱜᱮ ᱡᱩᱫᱤ ᱜᱚᱜᱚ ᱦᱚᱲ ᱦᱚᱸ ᱚᱱᱠᱟ ᱠᱚ ᱫᱚᱦᱚ ᱤᱫᱤᱭᱟ, ᱛᱚᱵᱮ ᱫᱚ ᱱᱚᱰᱮ ᱟᱵᱚᱣᱟᱜ ᱜᱮ ᱢᱟᱭᱱᱟᱥ ᱯᱚᱭᱮᱱᱴ ᱥᱮ, ᱟᱵᱚ ᱜᱮ ᱵᱟᱵᱚ ᱰᱮᱵᱷᱞᱚᱯᱟ᱾ ᱟᱵᱚ ᱠᱚᱲᱟ ᱦᱚᱲ ᱦᱚᱸ ᱧᱩᱧᱩ ᱵᱟᱝ ᱛᱮᱜᱮ ᱞᱟᱜᱟᱣ ᱵᱚᱱᱟ ᱩᱱᱟᱹᱜ ᱟᱹᱛᱷᱟᱹᱣᱲᱤ ᱫᱚ, ᱟᱵᱚ ᱡᱟᱦᱟᱸᱧ ᱢᱮᱱ ᱠᱟᱜ ᱤᱧ ᱡᱮ ᱟᱵᱚ ᱫᱚ ᱵᱚᱸᱜᱟ ᱥᱩᱢᱩᱝ ᱜᱮ ᱢᱤᱫ ᱞᱚᱴᱟ ᱜᱮᱵᱚᱱ ᱫᱚᱦᱚᱭᱟ, ᱚᱱᱟ ᱥᱩᱢᱩᱝ ᱜᱮ ᱟᱵᱚ ᱫᱚᱵᱚᱱ ᱠᱚᱨᱟᱣᱟ᱾ ᱛᱚ ᱡᱩᱫᱤ ᱚᱸᱰᱮ ᱧᱩᱧᱩ ᱦᱚᱲ ᱜᱮ ᱡᱩᱫᱤ ᱵᱟᱭ ᱛᱟᱦᱮᱱᱟ, ᱛᱚᱵᱮ ᱞᱮᱠᱟ ᱛᱮᱫᱚ ᱪᱤᱠᱟᱹᱛᱮ ᱛᱟᱦᱚᱞᱮ ᱦᱟᱺᱰᱤ ᱵᱮᱵᱽᱥᱟ ᱫᱚ ᱪᱟᱞᱟᱜ ᱛᱟᱭᱟ? ᱛᱚᱵᱮ ᱛᱚ ᱚᱱᱟ ᱦᱟᱺᱰᱤ ᱵᱮᱵᱽᱥᱟ ᱫᱚ ᱚᱸᱰᱮ ᱫᱚ ᱟᱣᱩᱴᱚᱜ ᱛᱟᱭᱟ ᱥᱮ, ᱢᱟᱱᱮ ᱵᱟᱝ ᱟᱹᱠᱷᱨᱤᱧᱚᱜ ᱛᱟᱭᱟ, ᱵᱟᱝ ᱪᱤᱠᱟᱹᱜ ᱛᱟᱭᱟ᱾ ᱛᱟᱦᱚᱞᱮ ᱟᱥᱛᱮ ᱟᱥᱛᱮ ᱟᱵᱚ ᱦᱟᱺᱰᱤ ᱩᱱᱟᱹᱜ ᱰᱷᱮᱨ ᱡᱟᱫᱟ ᱵᱟᱵᱚ ᱫᱚᱦᱚᱭᱟ᱾ ᱛᱟᱦᱚᱞᱮ ᱟᱵᱚ ᱡᱮ ᱤᱧ ᱞᱟᱹᱭ ᱠᱟᱜᱼᱟ, ᱡᱟᱦᱟᱸ ᱫᱚ 100 ᱜᱨᱟᱢ, 200 ᱜᱨᱟᱢ ᱨᱮᱱᱟᱜ ᱦᱟᱺᱰᱤ ᱵᱚᱱ ᱫᱚᱦᱚᱭᱟ, ᱚᱱᱟ ᱜᱮᱵᱚᱱ ᱪᱚᱰᱚᱨᱟ, ᱪᱚᱰᱚᱨ ᱥᱩᱢᱩᱝ ᱜᱮ ᱡᱟᱦᱟᱸ ᱜᱮ ᱢᱤᱫ ᱯᱷᱩᱲᱩᱜ ᱚᱱᱟ ᱨᱟᱱ ᱞᱮᱠᱟ ᱵᱚᱱ ᱧᱩᱭᱟ, ᱚᱱᱟ ᱦᱚᱲᱢᱚ ᱨᱮ ᱠᱟᱹᱢᱤ ᱮᱢᱟ᱾ ᱚᱱᱠᱟ ᱞᱮᱠᱟ ᱛᱮᱜᱮ ᱟᱵᱚ ᱫᱚᱵᱚᱱ ᱫᱚᱦᱚᱭᱟ᱾ ᱡᱩᱫᱤ ᱜᱚᱜᱚ ᱦᱚᱲ ᱡᱩᱫᱤ ᱟᱹᱛᱷᱟᱹᱣᱲᱤ ᱵᱟᱭ ᱫᱚᱦᱚᱭᱟ, ᱚᱱᱟ ᱵᱟᱫ ᱠᱟᱛᱮ ᱟᱨᱚ ᱡᱩᱫᱤ ᱦᱟᱱᱛᱮ 3 ᱠᱤᱞᱳ, 4 ᱠᱤᱞᱳ ᱨᱮᱱᱟᱜ ᱠᱚ ᱫᱚᱦᱚᱭᱮᱫ ᱠᱟᱱᱟ, ᱫᱚᱦᱚ ᱛᱤᱠᱤᱭᱮᱫ ᱠᱟᱱᱟ ᱠᱚ, ᱟᱨ ᱚᱱᱟᱜᱮ ᱯᱟᱹᱨᱣᱟᱹ ᱠᱚ ᱪᱚᱸᱫᱟᱭᱮᱫ ᱠᱟᱱᱟ ᱟᱨ ᱚᱱᱟ ᱠᱚ ᱟᱹᱠᱷᱨᱤᱧᱮᱫ ᱠᱟᱱᱟ ᱥᱮ ᱮᱢᱟᱱ ᱛᱮᱭᱟᱜ ᱧᱩᱭᱮᱫ ᱠᱟᱱᱟ ᱵᱚᱱ, ᱚᱱᱠᱟ ᱫᱚ ᱡᱩᱫᱤ ᱟᱵᱚ, ᱚᱱᱟ ᱫᱚ ᱟᱹᱞᱤᱧ ᱞᱤᱧ ᱧᱮᱞᱟ ᱡᱮ ᱢᱟᱭᱱᱟᱥ ᱯᱚᱭᱮᱱᱴ ᱫᱚ ᱟᱵᱚ ᱴᱷᱮᱱ ᱜᱮ, ᱟᱵᱚ ᱠᱚᱲᱟ ᱦᱚᱲ ᱴᱷᱮᱱ ᱜᱮ᱾ ᱟᱵᱚ ᱜᱮ ᱱᱤᱛᱚᱜ ᱥᱚᱪᱮᱛᱚᱱᱚᱜ ᱞᱟᱜᱟᱣ ᱵᱚᱱᱟ ᱡᱮ ᱟᱵᱚ ᱫᱚ ᱢᱟᱱᱮ ᱦᱟᱺᱰᱤ ᱫᱚ ᱵᱟᱝ ᱵᱚᱱ ᱧᱩᱭᱟ᱾ ᱩᱱᱠᱩ ᱠᱚ ᱠᱤᱥᱟᱹᱬ ᱠᱟᱱᱟ, ᱵᱮᱵᱽᱥᱟ ᱥᱮᱫ ᱞᱮᱠᱟᱛᱮ, ᱚᱞᱚᱜ ᱯᱟᱲᱦᱟᱣ ᱥᱮᱫ ᱞᱮᱠᱟᱛᱮ, ᱱᱚᱝᱠᱟᱛᱮ ᱟᱠᱚᱣᱟᱜ ᱵᱷᱟᱥᱟ ᱞᱮᱠᱟᱛᱮ, ᱟᱠᱚᱣᱟᱜ ᱢᱟᱱᱮ ᱡᱟᱦᱟᱸ ᱠᱚ ᱢᱮᱱ ᱠᱟᱣᱫᱟ ᱱᱤᱡᱮᱨ ᱠᱟᱴᱟ ᱛᱮ ᱛᱤᱸᱜᱩ ᱠᱮᱴᱮᱡᱚᱜ, ᱡᱮᱢᱚᱱ ᱵᱟᱝᱞᱟ ᱛᱮ ᱞᱮᱠᱟ ᱠᱚ ᱢᱮᱱ ᱠᱟᱜᱼᱟ, ᱱᱤᱡᱮᱨ ᱯᱟᱭᱮ ᱟᱜᱮ ᱫᱟᱲᱟᱣ, ᱫᱟᱲᱟᱛᱮ ᱥᱤᱠᱷᱳ, ᱛᱟᱨᱯᱚᱨᱮ ᱪᱚᱞᱚ᱾ ᱚᱱᱠᱟ ᱞᱮᱠᱟ ᱛᱮᱜᱮ ᱟᱵᱚ ᱦᱚᱸ ᱟᱵᱚ ᱱᱤᱡᱮᱨ ᱠᱟᱴᱟ ᱛᱮ ᱛᱤᱸᱜᱩ ᱠᱮᱴᱮᱡᱚᱜ, ᱟᱨ ᱚᱱᱟ ᱠᱮᱴᱮᱡᱚᱜ ᱨᱮᱱᱟᱜ ᱞᱟᱹᱠᱛᱤ ᱫᱚ ᱦᱩᱭᱩᱜ ᱠᱟᱱᱟ ᱱᱚᱣᱟ ᱦᱟᱺᱰᱤ ᱫᱚ ᱰᱤᱞᱮᱴ, ᱡᱟᱦᱟᱸᱧ ᱞᱟᱹᱭ ᱠᱟᱜᱼᱟ ᱠᱷᱟᱹᱞᱤ ᱵᱚᱸᱜᱟ ᱥᱩᱢᱩᱝ ᱜᱮ, ᱵᱚᱸᱜᱟ ᱡᱚᱠᱷᱚᱡ ᱜᱮ᱾ ᱟᱵᱚᱣᱟᱜ 12 ᱜᱚᱴᱟᱝ ᱵᱚᱸᱜᱟ ᱪᱟᱸᱫᱳ ᱢᱮᱱᱟᱜ ᱛᱟᱵᱚᱱᱟ, 12 ᱜᱚᱴᱟᱝ ᱨᱮᱜᱮ ᱚᱱᱟ ᱵᱚᱸᱜᱟ ᱪᱟᱸᱫᱳ ᱨᱮᱜᱮ ᱟᱵᱚ ᱵᱚᱸᱜᱟ ᱚᱱᱟ ᱢᱤᱫ ᱞᱚᱴᱟ ᱠᱟᱛᱮ ᱵᱚᱱ ᱫᱚᱦᱚᱭᱟ᱾ ᱛᱚ ᱩᱱᱟᱹᱜ ᱫᱚ ᱚᱱᱟ ᱫᱚ ᱱᱤᱡᱮ ᱴᱷᱮᱱ ᱠᱚᱱᱴᱨᱳᱞᱚᱜ ᱡᱮ ᱚᱱᱟ ᱡᱟᱫᱟ ᱵᱚᱱ ᱧᱩᱭᱟ ᱥᱮ ᱛᱷᱚᱲᱟ ᱵᱚᱱ ᱧᱩᱭᱟ, ᱚᱱᱟ ᱫᱚ ᱱᱤᱡᱮ ᱴᱷᱮᱱ ᱠᱟᱱᱟ᱾ ᱛᱚ ᱚᱱᱠᱟ ᱡᱩᱫᱤ ᱡᱚᱛᱚ ᱦᱚᱲ ᱡᱩᱫᱤ ᱵᱚᱱ ᱠᱚᱱᱴᱨᱳᱞᱚᱜᱼᱟ, ᱡᱮᱢᱚᱱ ᱟᱹᱞᱤᱧ ᱚᱲᱟᱜ ᱨᱮ, ᱱᱩᱠᱤᱱ ᱚᱲᱟᱜ ᱨᱮ, ᱱᱩᱠᱤᱱ ᱢᱟᱠᱤᱱ ᱞᱟᱹᱭ ᱠᱮᱜᱼᱟ ᱡᱮ ᱩᱱᱠᱤᱱ ᱢᱟ ᱵᱮᱨᱮᱞ ᱫᱟᱜ ᱛᱮᱠᱤᱱ ᱵᱚᱸᱜᱟᱭᱮᱫ ᱠᱟᱱᱟ, ᱮᱱᱦᱚᱸ ᱵᱟᱝ ᱪᱤᱠᱟᱹᱜ ᱛᱟᱹᱠᱤᱱᱟ, ᱢᱮᱱᱠᱷᱟᱱ ᱟᱹᱞᱤᱧ ᱫᱚ ᱦᱟᱺᱰᱤ ᱜᱮᱞᱤᱧ ᱵᱚᱸᱜᱟᱭᱮᱫ ᱠᱟᱱᱟ᱾ ᱢᱮᱱᱠᱷᱟᱱ ᱚᱱᱠᱟ ᱜᱮ ᱛᱚ ᱢᱤᱫ ᱯᱳᱣᱟ ᱨᱮᱱᱟᱜ ᱪᱟᱣᱞᱮ ᱜᱮᱞᱤᱧ ᱫᱚᱦᱚ ᱦᱚᱪᱚᱭᱮᱫ ᱠᱚᱣᱟ, ᱟᱨ ᱚᱱᱠᱟ ᱜᱮ ᱢᱤᱫ ᱞᱚᱴᱟ ᱫᱩᱞ ᱠᱟᱛᱮ ᱚᱱᱠᱟ ᱜᱮᱞᱤᱧ ᱫᱩᱞ ᱦᱚᱪᱚᱭᱮᱫ ᱠᱚᱣᱟ᱾ ᱛᱚ ᱚᱱᱠᱟ ᱜᱮ ᱪᱟᱞᱟᱜ ᱠᱟᱱᱟ᱾ ᱛᱚ ᱟᱞᱮ ᱚᱲᱟᱜ ᱨᱮ ᱠᱳᱭ ᱱᱤᱥᱟᱹ ᱨᱮᱱᱟᱜ ᱵᱟᱹᱱᱩᱜᱼᱟ, ᱛᱚ ᱚᱱᱠᱟ ᱜᱮ ᱪᱟᱞᱟᱜ ᱠᱟᱱᱟ᱾ ᱱᱤᱛᱚᱜ ᱦᱚᱸ ᱱᱚᱜᱼᱚᱭ ᱴᱟᱴᱠᱟ ᱜᱮ, ᱥᱮ ᱟᱹᱞᱤᱧ ᱦᱚᱸ ᱵᱟᱹᱞᱤᱧ ᱧᱩᱭᱮᱫᱼᱟ ᱩᱱᱟᱹᱜ ᱡᱟᱫᱟ, ᱧᱩ ᱜᱮ ᱢᱟ ᱵᱟᱹᱞᱤᱧ ᱧᱩᱭᱟ ᱴᱳᱴᱟᱞ᱾ ᱛᱚ ᱚᱱᱠᱟ ᱜᱮ᱾ ᱟᱫᱚ ᱱᱚᱣᱟ ᱟᱨ ᱢᱤᱫᱴᱮᱱ ᱞᱤᱧ ᱞᱟᱹᱭᱟ ᱡᱮ ᱜᱚᱢᱠᱮ ᱡᱟᱦᱟᱱᱟᱜ ᱢᱟᱱᱮ ᱛᱷᱚᱲᱟ ᱞᱟᱦᱟ ᱧᱚᱜ ᱮ ᱞᱟᱹᱭ ᱠᱮᱜᱼᱟ ᱡᱮ ᱢᱤᱫᱴᱟᱝ ᱠᱩᱲᱤ ᱤᱫᱤ ᱠᱟᱛᱮ, ᱵᱚᱞ ᱮᱱᱮᱡ ᱤᱫᱤ ᱠᱟᱛᱮ, ᱱᱚᱣᱟ ᱦᱚᱸᱞᱤᱧ ᱢᱮᱱᱟ ᱱᱚᱣᱟ ᱦᱚᱸ ᱢᱟᱭᱱᱟᱥ ᱫᱚ ᱢᱟᱭᱱᱟᱥ ᱜᱮ᱾ ᱟᱹᱞᱤᱧ ᱦᱚᱸ ᱩᱱᱤᱭᱟᱜ ᱡᱩᱠᱛᱤ ᱦᱚᱸ ᱴᱷᱤᱠᱟᱹᱱ ᱜᱮ ᱛᱟᱭᱟ, ᱢᱮᱱᱠᱷᱟᱱ ᱟᱹᱞᱤᱧ ᱞᱤᱧ ᱢᱮᱱᱟ ᱡᱮ ᱚᱸᱰᱮ ᱦᱟᱺᱰᱤ ᱪᱤᱠᱟᱹᱛᱮ ᱟᱵᱚ ᱵᱚᱱ ᱟᱫᱟ? ᱜᱚᱢᱠᱮ ᱞᱟᱹᱭ ᱠᱮᱜᱼᱟ ᱴᱷᱤᱠᱟᱹᱱ ᱜᱮᱭᱟ, ᱛᱚ ᱟᱵᱚ ᱡᱩᱫᱤ ᱠᱩᱲᱤ ᱯᱤᱪᱷᱚᱱ ᱨᱮᱜᱮ ᱴᱟᱭᱤᱢ ᱵᱚᱱ ᱣᱮᱥᱴᱟ, ᱛᱚ ᱛᱚᱵᱮ ᱫᱚ ᱪᱮᱫ ᱞᱮᱠᱟ? ᱟᱨ ᱱᱚᱰᱮ ᱢᱟᱵᱚᱱ ᱢᱮᱱᱮᱫ ᱠᱟᱱᱟ ᱟᱵᱚ ᱱᱤᱡᱮᱨ ᱠᱟᱴᱟ ᱛᱮᱵᱚᱱ ᱛᱤᱸᱜᱩ ᱠᱮᱴᱮᱡᱚᱜᱼᱟ᱾ ᱛᱚ ᱠᱩᱲᱤ ᱢᱟ ᱟᱵᱚ ᱜᱮ ᱫᱚᱦᱚ ᱞᱟᱜᱟᱣ ᱵᱚᱱᱟ ᱥᱮ, ᱟᱠᱚ ᱢᱟ ᱵᱟᱠᱚ ᱫᱚᱦᱚ ᱵᱚᱱᱟ᱾ ᱛᱚ ᱩᱱᱤ ᱫᱚ ᱪᱮᱫᱟᱜ ᱵᱚᱱ ᱯᱟᱸᱡᱟ ᱵᱟᱲᱟᱭᱟ ᱛᱟᱭᱚᱢ ᱛᱟᱭᱚᱢ ᱛᱮ? ᱱᱚᱣᱟ ᱵᱚᱱ ᱜᱩᱱᱟᱹᱱᱚᱜᱼᱟ᱾ ᱛᱟᱦᱚᱞᱮ ᱚᱸᱰᱮ ᱟᱵᱚ ᱦᱟᱺᱰᱤ ᱦᱚᱸ ᱵᱟᱵᱚᱱ ᱧᱩᱭᱟ, ᱥᱮ ᱚᱸᱰᱮ ᱚᱲᱟᱜ ᱨᱮᱦᱚᱸ ᱡᱩᱫᱤ ᱦᱟᱺᱰᱤ ᱜᱮ ᱡᱩᱫᱤ ᱚᱱᱠᱟ ᱵᱚᱸᱜᱟ ᱥᱩᱢᱩᱝ ᱜᱮ ᱫᱚᱦᱚ ᱠᱟᱛᱮ ᱡᱩᱫᱤ ᱚᱱᱠᱟ ᱠᱚ ᱫᱚᱦᱚ ᱤᱭᱟᱹᱭᱟ, ᱢᱟᱱᱮ ᱢᱟᱱᱟᱣ ᱤᱫᱤᱭᱟᱠᱚ, ᱛᱚᱵᱮ ᱚᱸᱰᱮ ᱦᱚᱸ ᱢᱟ ᱦᱟᱺᱰᱤ ᱢᱟ ᱵᱟᱵᱚ ᱧᱟᱢᱟ᱾ ᱛᱚ ᱛᱚᱵᱮ ᱟᱢ ᱠᱩᱲᱤ ᱥᱮᱱᱟᱜ ᱤᱧ ᱢᱮᱱᱟ, ᱡᱮ ᱠᱩᱲᱤᱢ ᱠᱩᱥᱤ ᱠᱟᱣᱫᱮᱭᱟ, ᱛᱚᱵᱮ ᱫᱚ ᱰᱟᱭᱨᱮᱠᱴ ᱪᱟᱞᱟᱣ ᱠᱟᱛᱮ ᱠᱩᱲᱤ ᱨᱮᱱᱟᱜ ᱟᱭᱳᱼᱵᱟᱵᱟ ᱥᱟᱶᱛᱮ ᱨᱚᱯᱚᱲ ᱢᱮ, ᱟᱨ ᱵᱟᱝᱠᱷᱟᱱ ᱫᱚ ᱟᱢᱨᱮᱱ ᱟᱭᱳᱼᱵᱟᱵᱟ ᱥᱟᱶᱛᱮ ᱨᱚᱯᱚᱲ ᱢᱮ ᱟᱨ ᱚᱸᱰᱮ ᱵᱷᱮᱡᱟ ᱠᱚᱢᱮ᱾ ᱚᱱᱟ ᱫᱚ ᱡᱟᱦᱟᱸ ᱟᱵᱚᱣᱟᱜ ᱥᱤᱥᱴᱮᱢ ᱢᱮᱱᱟᱜᱼᱟ, ᱥᱤᱥᱴᱮᱢ ᱚᱱᱩᱡᱟᱭᱤ ᱨᱟᱭᱵᱟᱨ ᱦᱟᱲᱟᱢ, ᱚᱱᱟ ᱨᱟᱭᱵᱟᱨ ᱠᱚ ᱠᱩᱞ ᱠᱚᱢᱮ᱾ ᱛᱟᱨᱯᱚᱨᱮ ᱜᱮ ᱚᱱᱟ ᱫᱚ, ᱛᱟᱨᱯᱚᱨᱮ ᱡᱮᱢᱚᱱ ᱢᱮᱱ ᱠᱟᱜᱼᱟ ᱵᱚᱞ ᱮᱱᱮᱡ, ᱵᱚᱞ ᱮᱱᱮᱡ ᱫᱚᱵᱚᱱ ᱜᱟᱛᱮᱜ ᱠᱟᱱᱟ ᱵᱚᱱ, ᱜᱟᱛᱮ ᱜᱮ ᱟᱹᱰᱤ ᱜᱮᱵᱚᱱ ᱜᱟᱛᱮᱜ ᱠᱟᱱᱟ, ᱟᱨ ᱦᱚᱲ ᱠᱚᱲᱟ ᱜᱮᱵᱚ ᱡᱟᱫᱟ ᱜᱮᱵᱚᱱ ᱜᱟᱛᱮᱜ ᱠᱟᱱᱟ ᱯᱟᱥᱮᱡ, ᱢᱮᱱᱠᱷᱟᱱ ᱟᱵᱚ ᱠᱚᱭ ᱰᱮᱵᱷᱞᱚᱯ ᱫᱚ ᱵᱟᱵᱚ ᱰᱮᱵᱷᱞᱚᱯᱚᱜ ᱠᱟᱱᱟ᱾ ᱡᱩᱫᱤ ᱵᱚ ᱵᱚᱞ ᱵᱚᱱ ᱜᱟᱛᱮᱜᱼᱟ, ᱛᱟᱦᱚᱞᱮ ᱰᱮᱵᱷᱞᱚᱯᱚᱜ ᱞᱮᱠᱟ ᱦᱟᱨᱟᱜ ᱟᱵᱚᱱ, ᱛᱟᱦᱚᱞᱮ ᱚᱱᱟ ᱫᱚ ᱴᱟᱨᱜᱮᱴ ᱵᱚᱱ ᱫᱚᱦᱚ ᱠᱟᱜᱼᱟ, ᱡᱮ ᱚᱱᱟ ᱨᱟᱸᱜᱟᱣ ᱵᱚᱱ ᱫᱚᱦᱚᱭᱟ ᱡᱮ ᱚᱱᱟ ᱦᱟᱺᱰᱤ ᱯᱟᱹᱨᱣᱟᱹ ᱛᱮᱫᱚ ᱵᱟᱝ, ᱟᱵᱚ ᱫᱚ ᱨᱟᱸᱜᱟᱣ ᱵᱚᱱ ᱫᱚᱦᱚᱭᱟ ᱡᱮᱱᱚ ᱤᱧ ᱦᱟᱨᱟᱣ ᱠᱟᱱᱟ, ᱟᱨ ᱢᱤᱫ ᱫᱷᱟᱣ ᱤᱧ ᱦᱟᱨᱟᱜᱼᱟ, ᱟᱨᱦᱚᱸᱧ ᱦᱟᱨᱟᱜᱼᱟ, ᱢᱮᱱᱠᱷᱟᱱ ᱤᱧ ᱡᱤᱛᱟᱹᱣ ᱞᱟᱹᱜᱤᱫ ᱜᱮᱛᱚᱧ ᱞᱟᱹᱲᱦᱟᱹᱭ ᱠᱟᱱᱟ ᱥᱮᱧ ᱠᱷᱮᱞᱳᱰ ᱠᱟᱱᱟ᱾ ᱛᱚ ᱚᱱᱟ ᱞᱮᱠᱟ ᱛᱮᱞᱤᱧ ᱢᱮᱱᱟ ᱡᱮ ᱟᱵᱚ ᱡᱩᱫᱤ ᱚᱸᱰᱮ ᱯᱟᱹᱨᱣᱟᱹ ᱜᱮ ᱡᱩᱫᱤ ᱵᱟᱝ ᱨᱟᱠᱟᱵᱚᱜᱼᱟ, ᱛᱟᱦᱚᱞᱮ ᱵᱚᱞ ᱜᱟᱛᱮᱜ ᱦᱟᱨᱟᱣ ᱠᱟᱛᱮ ᱨᱮᱦᱚᱸ ᱨᱟᱸᱜᱟᱣ ᱛᱮᱦᱚᱸ ᱪᱮᱠᱟᱢ ᱧᱩᱭᱟ, ᱥᱮ ᱡᱤᱛᱟᱹᱣ ᱠᱟᱛᱮ ᱨᱟᱹᱥᱠᱟᱹ ᱛᱮᱦᱚᱸ ᱪᱮᱠᱟᱢ ᱧᱩᱭᱟ ᱡᱩᱫᱤ ᱦᱟᱺᱰᱤ ᱯᱟᱹᱣᱨᱟᱹ ᱜᱮ ᱵᱟᱢ ᱧᱟᱢᱟ? ᱛᱚ ᱚᱱᱟ ᱛᱮᱞᱤᱧ ᱢᱮᱱᱟ ᱟᱵᱚ ᱫᱚ ᱫᱚᱦᱚᱭᱟᱵᱚᱱ ᱦᱟᱺᱰᱤ, ᱫᱚᱦᱚᱭᱟᱵᱚᱱ ᱦᱟᱺᱰᱤ, ᱢᱮᱱᱠᱷᱟᱱ ᱵᱚᱸᱜᱟ ᱥᱩᱢᱩᱝ ᱜᱮ, ᱚᱱᱟ ᱠᱷᱚᱡ ᱡᱟᱹᱥᱛᱤ ᱫᱚ ᱵᱟᱝᱟ᱾ ᱛᱚ ᱚᱱᱟ ᱛᱮᱜᱮᱞᱤᱧ ᱢᱮᱱᱟ ᱡᱮ ᱦᱟᱺᱰᱤ ᱫᱚ ᱵᱟᱵᱚᱱ ᱟᱫ ᱩᱛᱟᱹᱨᱟ, ᱢᱮᱱᱠᱷᱟᱱ ᱵᱚᱸᱜᱟ ᱥᱩᱢᱩᱝ ᱜᱮᱵᱚᱱ ᱫᱚᱦᱚᱭᱟ᱾ ᱚᱱᱟ ᱜᱮᱛᱚ, ᱞᱤᱢᱤᱴ ᱠᱷᱚᱡ ᱟᱱᱞᱤᱢᱤᱴᱚᱜ ᱠᱟᱱᱟ ᱵᱟᱝ? ᱱᱤᱛᱚᱜ ᱥᱚᱢᱟᱡᱽ ᱨᱮ ᱦᱚᱲ ᱠᱚ ᱡᱟᱦᱟᱸᱭ ᱠᱚ ᱧᱩ ᱦᱮᱣᱟ ᱠᱟᱱᱟ, ᱩᱱᱠᱩ ᱢᱟᱠᱚ ᱧᱩ ᱛᱮᱜᱮ ᱠᱚ ᱛᱟᱦᱮᱱ ᱠᱟᱱᱟ᱾ ᱵᱟᱝ ᱫᱚ ᱢᱟᱱᱟ ᱠᱚ ᱵᱩᱡᱷᱟᱹᱣ ᱮᱫᱟ, ᱵᱟᱝ ᱫᱚ ᱞᱟᱡᱟᱣ ᱠᱚ ᱵᱩᱡᱷᱟᱹᱣ ᱮᱫᱟ, ᱵᱟᱝ ᱫᱚ ᱟᱨᱦᱚᱸ ᱡᱟᱦᱟᱱᱟᱜ ᱠᱚ ᱵᱩᱡᱷᱟᱹᱣ ᱮᱫᱟ, ᱵᱟᱝ ᱫᱚ ᱥᱚᱢᱟᱡᱽ ᱨᱮᱱᱟᱜ ᱥᱚᱝᱥᱟᱨ, ᱥᱚᱢᱟᱡᱽ ᱢᱟᱪᱷᱟ ᱥᱟᱺᱜᱤᱧ ᱨᱮᱱᱟᱜ ᱠᱟᱛᱷᱟ ᱠᱟᱱ, ᱚᱱᱟ ᱠᱷᱚᱡ ᱟᱨᱦᱚᱸ ᱚᱱᱟ ᱡᱮ ᱥᱚᱝᱥᱟᱨ, ᱱᱚᱣᱟ ᱨᱮᱱᱟᱜ ᱠᱟᱛᱷᱟ ᱦᱚᱸᱛᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱛᱟᱦᱚᱞᱮ ᱴᱳᱴᱟᱞᱤ ᱡᱩᱫᱤ ᱵᱚᱱᱫᱚᱜᱼᱟ ᱱᱤᱭᱟᱹ ᱡᱤᱱᱤᱥ, ᱥᱚᱢᱟᱡᱽ ᱨᱮᱦᱚᱸ ᱵᱟᱝ ᱞᱟᱜᱟᱜᱼᱟ ᱵᱚᱸᱜᱟ ᱵᱩᱨᱩᱭ ᱨᱮᱦᱚᱸ, ᱟᱨ ᱟᱨᱦᱚᱸ ᱡᱟᱦᱟᱱᱟᱜ ᱱᱚᱜᱼᱚᱭ ᱡᱮ ᱥᱚᱝᱥᱟᱨ ᱪᱟᱞᱟᱣ ᱞᱟᱹᱜᱤᱫ ᱢᱟᱱᱮ ᱢᱤᱫ ᱵᱟᱨ ᱴᱟᱠᱟ ᱦᱩᱭᱩᱜ ᱞᱟᱹᱜᱤᱫ ᱡᱮ ᱱᱚᱜᱼᱚᱭ ᱠᱚ ᱪᱚᱸᱫᱟ ᱤᱥᱤᱱᱮᱫ ᱠᱟᱱᱟ, ᱱᱚᱣᱟ ᱨᱮᱦᱚᱸ ᱡᱩᱫᱤ ᱵᱟᱝ ᱞᱟᱜᱟᱜᱼᱟ, ᱛᱟᱦᱚᱞᱮ ᱫᱚ ᱯᱩᱨᱟᱹᱴᱟ ᱜᱮ ᱵᱟᱫ ᱩᱛᱟᱹᱨᱚᱜ ᱠᱟᱱᱟ ᱵᱟᱝ ᱥᱚᱢᱟᱡᱽ ᱠᱷᱚᱡ᱾ ᱵᱟᱫ ᱩᱛᱟᱹᱨ ᱞᱮᱱᱠᱷᱟᱡ ᱥᱟᱯᱷᱟ ᱮᱠᱵᱟᱨᱮ᱾ ᱵᱚᱸᱜᱟ ᱵᱩᱨᱩ ᱦᱚᱸ, ᱵᱚᱸᱜᱟ ᱵᱩᱨᱩ ᱢᱟ ᱩᱱᱠᱩ ᱢᱟ ᱵᱟᱠᱚ ᱢᱮᱱᱮᱫ ᱠᱟᱱ ᱡᱮ ᱦᱤᱨᱤᱡ ᱛᱮᱜᱮ ᱦᱩᱭᱩᱜᱼᱟ᱾ ᱛᱟᱦᱚᱞᱮ ᱥᱚᱢᱟᱡᱽ ᱨᱮ ᱡᱩᱫᱤ ᱟᱵᱚ ᱱᱚᱣᱟ ᱡᱤᱱᱤᱥ ᱦᱚᱸ ᱡᱩᱫᱤ ᱵᱚᱱ ᱵᱟᱫ ᱩᱛᱟᱹᱨᱟ, ᱡᱮ ᱦᱟᱺᱰᱤ ᱯᱟᱹᱣᱨᱟᱹ ᱥᱚᱢᱟᱡᱽ ᱨᱮ ᱡᱟᱦᱟᱸ ᱞᱤᱧ ᱢᱮᱱᱮᱫ ᱠᱟᱱᱟ, ᱟᱭᱢᱟ ᱦᱚᱲ ᱜᱮᱠᱚ ᱢᱮᱱᱟ ᱡᱮ ᱥᱩᱱᱩᱢ ᱵᱩᱞᱩᱝ ᱱᱚᱣᱟ ᱠᱚ ᱞᱟᱹᱜᱤᱫ ᱵᱮᱵᱚᱦᱟᱨᱚᱜ ᱠᱟᱱᱟ, ᱵᱮᱱᱟᱜ ᱠᱟᱱᱟ, ᱚᱱᱟ ᱠᱚ ᱞᱟᱹᱜᱤᱫ ᱦᱚᱸ ᱡᱩᱫᱤ ᱵᱟᱝ ᱵᱮᱵᱚᱦᱟᱨᱚᱜᱼᱟ, ᱡᱮᱨᱚᱠᱚᱢ ᱟᱵᱤᱱ ᱢᱮᱱ ᱠᱮᱫᱟ ᱡᱮ ᱟᱵᱚ ᱟᱵᱚ ᱛᱮ ᱠᱮᱴᱮᱡᱚᱜ ᱦᱩᱭᱩᱜ ᱛᱟᱵᱚᱱᱟ᱾ ᱚᱱᱟ ᱦᱟᱺᱰᱤ ᱯᱟᱹᱣᱨᱟᱹ ᱨᱮᱫᱚ ᱵᱟᱝ ᱵᱷᱚᱨᱥᱟ ᱦᱩᱭᱩᱜ ᱛᱟᱵᱚᱱᱟ᱾ ᱟᱨᱦᱚᱸ ᱮᱴᱟᱜ ᱵᱮᱵᱽᱥᱟ ᱢᱮᱱᱟᱜᱼᱟ, ᱠᱟᱹᱢᱤ ᱢᱮᱱᱟᱜᱼᱟ, ᱚᱱᱛᱮ ᱵᱚᱱ ᱠᱟᱹᱢᱤᱭᱟ᱾ ᱠᱤᱱᱛᱩ ᱱᱚᱣᱟ ᱠᱷᱚᱡ ᱚᱪᱚᱜᱚᱜ᱾ ᱟᱵᱮᱱ ᱫᱚᱵᱮᱱ ᱢᱮᱱ ᱦᱚᱪᱚᱭᱮᱫᱟ ᱡᱮ ᱵᱚᱸᱜᱟ ᱥᱟᱨᱮᱡ ᱫᱚ ᱫᱚᱦᱚ, ᱠᱤᱱᱛᱩ ᱟᱹᱞᱤᱧ ᱞᱤᱧ ᱢᱮᱱᱫᱟ ᱴᱳᱴᱟᱞᱤ ᱜᱮ ᱵᱟᱫ ᱥᱚᱢᱟᱡᱽ ᱠᱷᱚᱡ᱾ ᱪᱮᱫᱟᱜ ᱡᱮ ᱟᱵᱚ ᱫᱚ ᱪᱮᱫ ᱞᱟᱹᱜᱤᱫ ᱞᱟᱜᱟᱣ ᱵᱚᱱᱟ? ᱵᱚᱸᱜᱟ ᱵᱩᱨᱩ ᱵᱟᱠᱚ ᱢᱮᱛᱟ ᱵᱚᱱ ᱠᱟᱱᱟ ᱟᱵᱚ ᱦᱤᱨᱤᱡ ᱦᱩᱭᱩᱜ ᱛᱟᱵᱚᱱᱟ᱾ ᱟᱨ ᱥᱚᱢᱟᱡᱽ ᱨᱮ ᱡᱩᱫᱤ ᱟᱵᱚᱣᱟᱜ ᱡᱟᱦᱟᱸ ᱥᱚᱝᱥᱟᱨ ᱨᱮᱱᱟᱜ ᱠᱷᱚᱨᱪᱟ ᱢᱮᱱᱟᱜᱼᱟ, ᱱᱚᱣᱟ ᱠᱷᱚᱨᱪᱟ ᱦᱚᱸ ᱡᱩᱫᱤ ᱟᱵᱚ ᱮᱴᱟᱜ ᱥᱮᱫ ᱠᱷᱚᱡ ᱵᱚᱱ ᱟᱹᱜᱩᱭᱟ, ᱛᱟᱦᱚᱞᱮ ᱟᱵᱚ ᱢᱟ ᱱᱚᱣᱟ ᱦᱟᱺᱰᱤ ᱯᱟᱹᱣᱨᱟᱹ ᱨᱮᱱᱟᱜ ᱠᱳᱭ ᱯᱨᱚᱭᱳᱡᱚᱱ ᱜᱮ ᱵᱟᱝ ᱦᱩᱭᱩᱜ ᱠᱟᱱ ᱛᱟᱵᱚᱱᱟ, ᱠᱳᱭ ᱫᱚᱨᱠᱟᱨ ᱜᱮ ᱵᱟᱹᱱᱩᱜ ᱛᱟᱵᱚᱱᱟ᱾ ᱛᱟᱦᱚᱞᱮ ᱪᱮᱫᱟᱜ ᱵᱚᱱ ᱫᱚᱦᱚᱭᱟ? ᱫᱚᱨᱠᱟᱨ ᱜᱮ ᱢᱟ ᱵᱟᱹᱱᱩᱜᱼᱟ, ᱵᱟᱝ? ᱟᱹᱞᱤᱧ ᱫᱚ ᱯᱩᱨᱟᱹᱯᱩᱨᱤ ᱜᱮ ᱱᱤᱭᱟᱹ ᱫᱚᱞᱤᱧ ᱵᱤᱨᱳᱫᱷ ᱮᱫᱟ᱾ ᱛᱚ ᱟᱹᱞᱤᱧ ᱞᱤᱧ ᱢᱮᱱᱮᱫ ᱠᱟᱱᱟ, ᱠᱟᱛᱷᱟ ᱫᱚ ᱚᱸᱰᱮ ᱜᱮ ᱪᱟᱞᱟᱜ ᱠᱟᱱᱟ ᱡᱮ ᱚᱱᱮᱧ ᱢᱮᱱᱮᱫ ᱠᱟᱜᱼᱟ ᱡᱮ ᱱᱤᱡᱮᱛᱮ ᱱᱤᱡᱮ ᱜᱮᱵᱚᱱ ᱠᱚᱱᱴᱨᱳᱞᱚᱜᱼᱟ, ᱱᱤᱡᱮ ᱛᱮᱜᱮ ᱵᱩᱡᱷᱟᱹᱣ ᱫᱟᱲᱮ ᱵᱚᱱ ᱟᱹᱜᱩᱭ ᱢᱟ᱾ ᱪᱮᱫᱟᱜ ᱥᱮ ᱟᱵᱚ ᱫᱚ ᱪᱟᱸᱫᱳ ᱵᱚᱸᱜᱟ ᱡᱚᱛᱚ ᱜᱮ ᱮᱢ ᱠᱟᱣᱫᱟ ᱵᱚᱱᱟ, ᱩᱵ ᱠᱷᱚᱱ ᱮᱦᱚᱵ ᱠᱟᱛᱮ ᱠᱟᱴᱟ ᱛᱟᱞᱠᱟ ᱫᱷᱟᱹᱵᱤᱡ ᱟᱵᱚ ᱫᱚ ᱡᱚᱛᱚ ᱴᱷᱤᱠ ᱴᱷᱟᱠ ᱜᱮ ᱮᱢ ᱠᱟᱣᱫᱟ ᱵᱚᱱᱟ᱾ ᱛᱚ ᱩᱱᱠᱩ ᱠᱷᱮᱛᱨᱮ ᱫᱚᱧ ᱢᱮᱱᱟ ᱛᱮ ᱟᱵᱚ ᱫᱚ ᱱᱤᱡᱮ ᱛᱮᱜᱮ ᱠᱚᱱᱴᱨᱳᱞ ᱞᱟᱜᱟᱣ ᱵᱚᱱᱟ᱾ ᱡᱮᱢᱚᱱ ᱠᱟᱛᱷᱟ ᱫᱚ ᱴᱷᱤᱠᱟᱹᱱ ᱜᱮᱭᱟ ᱡᱮ ᱦᱟᱺᱰᱤ ᱦᱚᱸ ᱵᱟᱫ ᱩᱛᱟᱹᱨ ᱞᱮᱠᱷᱟᱡ ᱜᱟᱱᱚᱜ ᱜᱮᱭᱟ, ᱢᱮᱱᱠᱷᱟᱱ ᱟᱹᱞᱤᱧ ᱞᱤᱧ ᱢᱮᱱᱟ ᱛᱚ ᱟᱵᱚ ᱫᱚ ᱥᱮᱫᱟᱭ ᱠᱷᱚᱱ ᱵᱚᱱ ᱦᱮᱣᱟᱣ ᱠᱟᱱᱟ ᱥᱮ, ᱟᱨ ᱢᱟᱱᱟᱣ ᱤᱫᱤᱭᱮᱫ ᱠᱟᱱᱟ ᱵᱚᱱ᱾ ᱛᱚ ᱟᱵᱚ ᱡᱚᱠᱷᱚᱱ ᱟᱵᱚ ᱵᱚᱱ ᱥᱨᱤᱥᱴᱤ ᱠᱟᱱᱟ ᱩᱱ ᱡᱚᱠᱷᱚᱱ ᱠᱷᱚᱱ ᱜᱮ ᱱᱚᱣᱟ ᱦᱟᱺᱰᱤ ᱪᱟᱞᱟᱜ ᱠᱟᱱᱟ᱾ ᱛᱚ ᱡᱩᱫᱤ ᱟᱹᱞᱤᱧᱟᱜ ᱢᱚᱛᱟᱢᱚᱛ ᱛᱮᱞᱤᱧ ᱢᱮᱱᱮᱫ ᱠᱟᱱᱟ ᱡᱮ ᱵᱟᱝ ᱜᱮ ᱟᱫ ᱞᱮᱠᱷᱟᱡ ᱫᱚ ᱜᱟᱱᱚᱜᱼᱟ, ᱪᱮᱫᱟᱜ ᱥᱮ ᱟᱵᱚ ᱫᱚ ᱚᱱᱮ ᱚᱱᱠᱟ ᱢᱟᱱᱮ ᱵᱚᱸᱜᱟ ᱥᱩᱢᱩᱝ ᱜᱮᱵᱚᱱ ᱫᱚᱦᱚᱭᱟ, ᱚᱱᱟ ᱠᱷᱚᱱ ᱡᱟᱫᱟ ᱫᱚ ᱵᱟᱝ, ᱟᱹᱛᱷᱟᱹᱣᱲᱤ ᱫᱚ ᱵᱟᱝ᱾ ᱛᱚ ᱚᱱᱟ ᱞᱮᱠᱟ ᱛᱮᱦᱚᱸ ᱟᱵᱚ ᱵᱚᱱ ᱰᱮᱵᱷᱞᱚᱯᱚᱜ ᱠᱟᱱ ᱜᱮᱭᱟ ᱥᱮ᱾ ᱟᱫᱚ ᱚᱱᱟᱛᱮ ᱟᱯᱮ ᱠᱚᱧ ᱢᱮᱛᱟ ᱯᱮ ᱠᱟᱱᱟ, ᱜᱚᱢᱠᱮ ᱠᱚ, ᱥᱟᱱᱟᱢ ᱠᱚ, ᱜᱟᱛᱮ ᱠᱚ, ᱟᱨ ᱟᱵᱚ ᱫᱚ ᱡᱩᱫᱤ ᱦᱟᱺᱰᱤ ᱵᱚᱱ ᱫᱚᱦᱚᱭᱟ ᱟᱵᱚ ᱥᱚᱢᱟᱡᱽ ᱨᱮ, ᱟᱵᱚ ᱥᱚᱢᱟᱡᱽ ᱡᱩᱫᱤ ᱵᱚᱱ ᱯᱟᱞᱴᱟᱣ ᱛᱟᱵᱚᱱᱟ, ᱟᱵᱚᱣᱟᱜ ᱡᱟᱦᱮᱨ ᱛᱷᱟᱱ ᱢᱟᱹᱡᱷᱤ ᱛᱷᱟᱱ ᱡᱩᱫᱤ ᱵᱚᱱ ᱢᱟᱱᱮ ᱵᱚᱱ ᱤᱫᱤ ᱛᱟᱵᱚᱱᱟ ᱟᱵᱚᱨᱮᱱ ᱵᱚᱸᱜᱟ ᱵᱩᱨᱩ ᱞᱮᱠᱟᱛᱮ, ᱛᱚ ᱟᱵᱚ ᱫᱚ ᱵᱚᱸᱜᱟ ᱥᱩᱢᱩᱝ ᱜᱮ ᱦᱟᱺᱰᱤ ᱵᱚᱱ ᱫᱚᱦᱚᱭᱟ, ᱛᱚ ᱚᱱᱠᱟ ᱞᱮᱠᱟ ᱛᱮᱜᱮ ᱢᱤᱫ ᱦᱤᱥᱟᱹᱵ ᱞᱤᱧ ᱧᱮᱞ ᱮᱫᱟ ᱴᱷᱤᱠᱚᱜ ᱠᱟᱱᱟ᱾ ᱛᱚ ᱚᱱᱟ ᱠᱷᱚᱱ ᱟᱹᱛᱷᱟᱹᱣᱲᱤ ᱫᱚ ᱵᱟᱝ, ᱟᱹᱛᱷᱟᱹᱣᱲᱤ ᱞᱮᱱᱠᱷᱟᱱ ᱫᱚ ᱚᱠᱟ ᱠᱚᱨᱮ ᱪᱚ ᱪᱮᱫ ᱠᱚᱵᱚᱱ ᱪᱮᱠᱟᱭᱟ, ᱡᱮᱢᱚᱱ ᱜᱚᱢᱠᱮ ᱞᱟᱹᱭ ᱠᱮᱜᱼᱟ, ᱩᱱᱤ ᱢᱟ ᱚᱱᱟᱛᱮ ᱴᱳᱴᱟᱞ ᱜᱮ ᱵᱟᱝ ᱦᱚᱪᱚᱭᱮᱫ ᱠᱟᱱᱟ᱾ ᱛᱚ ᱟᱹᱞᱤᱧ ᱫᱚᱧ ᱢᱮᱱᱟ, ᱡᱮᱦᱮᱛᱩ ᱟᱵᱚ ᱫᱚ ᱡᱚᱛᱚ ᱜᱮᱵᱚᱱ ᱫᱚᱦᱚᱭᱟ, ᱢᱮᱱᱠᱷᱟᱱ ᱱᱤᱛᱚᱜᱟᱜ ᱰᱤᱡᱤᱴᱟᱞ ᱡᱩᱜᱽ ᱡᱮᱢᱚᱱ ᱠᱚ ᱢᱮᱱ ᱠᱟᱣᱫᱟ, ᱰᱤᱡᱤᱴᱟᱞ ᱡᱩᱜᱽ ᱦᱤᱥᱟᱹᱵ ᱛᱮᱵᱚᱱ ᱪᱟᱞᱟᱜᱼᱟ᱾ ᱡᱩᱜᱽ ᱥᱟᱶᱛᱮ ᱡᱩᱫᱤ ᱛᱟᱞ ᱢᱤᱞᱟᱹᱣ ᱠᱟᱛᱮ ᱵᱟᱵᱚ ᱪᱟᱞᱟᱜᱼᱟ, ᱛᱚᱵᱮ ᱨᱮᱜᱮ ᱛᱚ ᱟᱵᱚ ᱵᱟᱵᱚ ᱞᱟᱦᱟ ᱫᱟᱲᱮᱭᱟᱜᱼᱟ ᱥᱮ᱾ ᱛᱚ ᱚᱱᱟ ᱠᱷᱟᱹᱛᱤᱨ ᱛᱮᱜᱮᱧ ᱢᱮᱱᱟ ᱡᱮ ᱦᱟᱺᱰᱤ ᱵᱚᱱ ᱫᱚᱦᱚᱭ ᱜᱮᱭᱟ, ᱢᱮᱱᱠᱷᱟᱱ ᱩᱱᱟᱹᱜ ᱡᱟᱫᱟ ᱫᱚ ᱵᱟᱝᱟ ᱟᱨ ᱩᱱᱟᱹᱜ ᱰᱷᱮᱨ ᱫᱚ ᱵᱟᱝᱟ᱾ ᱟᱨ ᱟᱵᱚ ᱠᱚᱲᱟ ᱦᱚᱲ ᱦᱚᱸ ᱩᱱᱟᱹᱜ ᱫᱚ ᱡᱮᱱᱚ ᱵᱟᱵᱚ ᱧᱩᱭᱟ, ᱟᱵᱚ ᱛᱮᱜᱮ ᱟᱵᱚ ᱱᱤᱡᱮ ᱛᱮᱜᱮ ᱠᱚᱱᱴᱨᱳᱞᱚᱜ ᱫᱚᱨᱠᱟᱨᱚᱜ ᱛᱟᱵᱚᱱᱟ᱾ ᱟᱨ ᱟᱵᱚ ᱚᱞᱚᱜ ᱯᱟᱲᱦᱟᱣ ᱨᱮ ᱡᱟᱹᱥᱛᱤ ᱫᱷᱮᱭᱟᱱ ᱵᱚᱱ ᱮᱢᱟ᱾ ᱟᱨ ᱪᱮᱫ ᱞᱮᱠᱟᱛᱮ ᱟᱵᱚ ᱵᱚᱱ ᱠᱤᱥᱟᱹᱬᱚᱜᱼᱟ ᱥᱮ ᱢᱟᱨᱟᱝ ᱦᱚᱲ ᱵᱚᱱ ᱛᱮᱭᱟᱨᱚᱜᱼᱟ, ᱟᱵᱚ ᱚᱱᱠᱟᱱᱟᱜ ᱵᱚᱱ ᱨᱤᱠᱟᱹᱭᱟ᱾ ᱚᱱᱟ ᱠᱷᱚᱱ ᱮᱴᱟᱜ ᱫᱚ ᱵᱟᱝ᱾ ᱟᱨ ᱦᱟᱺᱰᱤ ᱡᱟᱦᱟᱸ ᱵᱚᱱ ᱢᱮᱱ ᱠᱮᱜᱼᱟ, ᱦᱟᱺᱰᱤ ᱫᱚ ᱚᱱᱟ ᱵᱚᱸᱜᱟ ᱥᱩᱢᱩᱝ ᱜᱮᱵᱚᱱ ᱫᱚᱦᱚᱭᱟ, ᱚᱱᱟ ᱠᱷᱚᱱ ᱡᱟᱫᱟ ᱫᱚ ᱵᱟᱝ᱾ ᱛᱚ ᱟᱯᱮ ᱛᱟᱞᱟᱨᱮ ᱵᱤᱪᱟᱹᱨ ᱛᱟᱦᱮᱱ ᱠᱟᱱᱟ, ᱱᱚᱣᱟ ᱵᱟᱹᱛᱤᱞ ᱫᱚᱨᱠᱟᱨ, ᱢᱟᱱᱮ ᱥᱚᱢᱟᱡᱽ ᱠᱷᱚᱱ ᱚᱪᱚᱜ ᱥᱟᱺᱜᱤᱧ ᱫᱚᱨᱠᱟᱨ ᱥᱮ ᱫᱚᱦᱚ ᱫᱚᱨᱠᱟᱨ, ᱥᱮ ᱪᱮᱫ ᱞᱮᱠᱟ ᱵᱚᱱ ᱫᱚᱦᱚᱭᱟ? ᱠᱟᱡᱟᱠ ᱵᱚᱱ ᱫᱚᱦᱚᱭᱟ ᱥᱮ ᱦᱤᱲᱤᱡ ᱥᱩᱢᱩᱝ ᱵᱚᱱ ᱫᱚᱦᱚᱭᱟ? ᱛᱚ ᱱᱚᱣᱟ ᱵᱤᱪᱟᱹᱨ ᱫᱚ ᱥᱟᱱᱟᱢ ᱫᱤᱥᱚᱢ ᱦᱚᱲ ᱛᱟᱞᱟᱨᱮ᱾ ᱟᱨ ᱡᱟᱦᱟᱸᱭ ᱱᱤᱛᱚᱜ ᱢᱟᱯᱮ ᱵᱟᱲᱟᱭ ᱜᱮ, ᱱᱚᱣᱟ ᱦᱟᱺᱰᱤ ᱵᱟᱫ ᱥᱮ ᱵᱤᱨᱳᱫᱷ ᱥᱮ ᱢᱟᱱᱮ ᱥᱚᱢᱟᱡᱽ ᱠᱷᱚᱱ ᱪᱟᱵᱟᱭ ᱥᱮ ᱡᱟᱦᱟᱸᱭ ᱪᱷᱩᱴᱟᱹᱣ ᱟᱠᱟᱱ, ᱫᱤᱥᱚᱢ ᱨᱮ ᱱᱤᱛᱚᱜ ᱥᱟᱨᱱᱟ ᱫᱷᱚᱨᱚᱢ ᱧᱟᱢ ᱞᱟᱹᱜᱤᱫ ᱦᱚᱸᱭ ᱪᱷᱩᱴᱟᱹᱣ ᱟᱠᱟᱱ, ᱡᱟᱦᱟᱸᱭ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱯᱨᱮᱥᱤᱰᱮᱱᱴ ᱥᱟᱞᱠᱷᱟᱱ ᱢᱩᱨᱢᱩ᱾ ᱛᱚ ᱱᱩᱭ ᱦᱚᱸ ᱱᱚᱣᱟ ᱜᱮ ᱫᱤᱥᱟᱹ ᱦᱩᱫᱤᱥ ᱮ ᱮᱢᱚᱜ ᱠᱟᱱᱟ᱾ ᱟᱨ ᱥᱮᱫᱟᱭ ᱨᱮᱦᱚᱸ ᱜᱩᱨᱩ ᱜᱚᱢᱠᱮ ᱩᱱᱤ ᱢᱟ ᱵᱟᱭ ᱨᱚᱲ ᱥᱚᱫᱚᱨ ᱞᱮᱫᱟ, ᱠᱤᱱᱛᱩ ᱥᱚᱢᱟᱡᱽ ᱠᱷᱚᱱ ᱠᱚ ᱵᱟᱫ ᱠᱮᱫᱮ ᱜᱮᱭᱟ, ᱵᱷᱮᱜᱟᱨ ᱞᱮᱫᱮ ᱜᱮᱭᱟ ᱠᱚ᱾ ᱥᱟᱱᱟᱢ ᱦᱚᱲ ᱯᱮ ᱵᱟᱰᱟᱭ, ᱟᱨ ᱢᱟ ᱟᱯᱮ ᱨᱤᱥᱟᱨᱪ ᱯᱮ ᱟᱨ ᱵᱟᱠᱷᱟᱡ ᱟᱸᱡᱚᱢ ᱯᱮ, ᱱᱚᱝᱠᱟ ᱦᱩᱭ ᱟᱠᱟᱱᱟ᱾ ᱚᱱᱟ ᱠᱷᱟᱹᱛᱤᱨ ᱥᱚᱢᱟᱡᱽ ᱠᱷᱚᱱ ᱠᱚ ᱵᱷᱮᱜᱟᱨ ᱞᱮᱫᱮᱭᱟ ᱜᱩᱨᱩ ᱜᱚᱢᱠᱮ᱾ ᱟᱨ ᱱᱚᱣᱟ ᱵᱤᱪᱟᱹᱨ ᱟᱯᱮ ᱴᱷᱮᱱ ᱢᱟ ᱟᱯᱮ ᱛᱟᱞᱟᱨᱮ ᱫᱚᱦᱚ ᱦᱩᱭᱱᱟ ᱛᱮᱦᱮᱧ᱾ ᱛᱚ ᱪᱮᱫ ᱞᱮᱠᱟ ᱯᱮ ᱵᱩᱡᱷᱟᱹᱣ ᱮᱫᱟ? ᱛᱚ ᱠᱚᱢᱮᱱᱴ ᱠᱟᱛᱮ ᱚᱵᱚᱥᱥᱳᱭ ᱯᱮ ᱞᱟᱹᱭᱟ ᱡᱮ ᱵᱟᱫ ᱦᱩᱭᱩᱜᱼᱟ ᱥᱮ ᱛᱷᱚᱲᱟ ᱛᱷᱩᱲᱤ ᱫᱚᱦᱚᱭ ᱦᱩᱭᱩᱜᱼᱟ ᱥᱮ ᱵᱚᱸᱜᱟ ᱥᱩᱢᱩᱝ ᱫᱚᱦᱚᱭ ᱦᱩᱭᱩᱜᱼᱟ ᱥᱮ ᱵᱮᱵᱽᱥᱟᱭ ᱦᱩᱭᱩᱜᱼᱟ᱾ ᱟᱨ ᱡᱟᱦᱟᱸ ᱟᱨ ᱢᱤᱫᱴᱟᱝ ᱟᱞᱳᱪᱚᱱᱟ ᱱᱚᱰᱮ ᱦᱩᱭᱱᱟ ᱡᱮ ᱟᱵᱚ ᱥᱚᱢᱟᱡᱽ ᱨᱮ ᱚᱞᱚᱜ ᱯᱟᱲᱦᱟᱣ ᱟᱹᱰᱤ ᱞᱟᱹᱠᱛᱤ ᱠᱟᱱᱟ᱾ ᱦᱮᱸ, ᱱᱚᱣᱟ ᱫᱚ ᱫᱚᱨᱠᱟᱨ ᱠᱟᱱ ᱜᱮᱭᱟ, ᱪᱮᱫᱟᱜ ᱡᱮ ᱵᱩᱫᱽᱫᱷᱤ ᱚᱞᱚᱜ ᱯᱟᱲᱦᱟᱣ ᱪᱷᱟᱲᱟ ᱫᱚ ᱪᱮᱫ ᱜᱮ ᱵᱟᱝ ᱦᱩᱭᱩᱜᱼᱟ᱾ ᱟᱵᱮᱱ ᱡᱩᱫᱤ ᱛᱤᱦᱤᱧ ᱡᱟᱦᱟᱱᱟᱜ ᱵᱮᱱ ᱪᱟᱥᱟ, ᱡᱟᱦᱟᱱᱟᱜ ᱵᱮᱱ ᱠᱟᱹᱢᱤᱭᱟ, ᱡᱩᱫᱤ ᱵᱮᱱ ᱪᱟᱥ ᱠᱷᱟᱡ, ᱛᱤᱱᱟᱹᱜ ᱜᱟᱱ ᱥᱟᱦᱟᱨ ᱞᱟᱜᱟᱣ ᱦᱩᱭᱩᱜ ᱛᱟᱵᱮᱱᱟ, ᱛᱤᱱᱟᱹᱜ ᱫᱤᱱ ᱨᱮ ᱫᱟᱜ ᱦᱩᱭᱩᱜ ᱛᱟᱵᱮᱱᱟ, ᱛᱤᱱᱟᱹᱜ ᱫᱤᱱ ᱨᱮ ᱥᱯᱨᱮ ᱦᱩᱭᱩᱜ ᱛᱟᱵᱮᱱᱟ, ᱛᱤᱱᱟᱹᱜ ᱫᱤᱱ ᱨᱮ ᱜᱮᱫ ᱦᱩᱭᱩᱜ ᱛᱟᱵᱮᱱᱟ, ᱛᱤᱱᱟᱹᱜ ᱫᱤᱱ ᱨᱮ ᱜᱟᱹᱪᱷᱤ ᱟᱯᱷᱚᱨ ᱦᱩᱭᱩᱜ ᱛᱟᱵᱮᱱ ᱛᱮ, ᱱᱤᱱᱟᱹᱜ ᱫᱤᱱ ᱠᱚᱛᱮ ᱱᱚᱣᱟ ᱜᱟᱹᱪᱷᱤ ᱞᱟᱹᱴᱩᱜᱼᱟ, ᱛᱟᱨᱯᱚᱨ ᱵᱮᱱ ᱨᱚᱦᱚᱭᱟ, ᱱᱚᱣᱟ ᱠᱚ ᱦᱤᱥᱟᱹᱵ ᱨᱮᱱᱟᱜ ᱵᱮᱯᱟᱨ ᱦᱩᱭᱩᱜ ᱠᱟᱱᱟ ᱚᱞᱚᱜ ᱯᱟᱲᱦᱟᱜ᱾ ᱡᱩᱫᱤ ᱟᱵᱮᱱ ᱪᱟᱹᱠᱨᱤ ᱨᱮ ᱮᱯᱞᱟᱭ ᱵᱮᱱ ᱪᱟᱞᱟᱜᱼᱟ, ᱚᱱᱟ ᱨᱮᱢᱟ ᱚᱞᱨᱮᱰᱤ ᱯᱟᱲᱦᱟᱜ ᱞᱟᱜᱟᱜ ᱜᱮᱭᱟ, ᱰᱤᱜᱽᱨᱤ ᱞᱟᱜᱟᱜᱼᱟ᱾ ᱛᱚ ᱟᱨᱦᱚᱸ ᱱᱚᱝᱠᱟᱱ ᱵᱮᱯᱟᱨ ᱢᱮᱱᱟᱜᱼᱟ ᱡᱮ ᱟᱵᱮᱱ ᱡᱮ ᱛᱤᱦᱤᱧ ᱵᱮᱱ ᱠᱚᱲᱟᱭᱮᱱᱟ ᱵᱮᱱ, ᱡᱩᱣᱟᱹᱱ ᱱᱟᱵᱮᱱ, ᱱᱤᱛᱚᱜ ᱵᱟᱹᱦᱩ ᱡᱚᱝᱚᱜ ᱦᱩᱭᱩᱜ ᱛᱟᱵᱮᱱᱟ, ᱵᱟᱹᱦᱩ ᱡᱚᱝ ᱠᱟᱛᱮ ᱩᱱᱤ ᱪᱤᱠᱟᱹ ᱛᱮᱵᱮᱱ ᱟᱹᱥᱩᱞᱮᱭᱟ? ᱜᱤᱫᱽᱨᱟᱹ ᱩᱱᱤ ᱵᱟᱹᱦᱩ ᱡᱚᱝ ᱠᱟᱛᱮ ᱟᱹᱥᱩᱞ ᱠᱟᱛᱮ ᱩᱱᱤ ᱨᱮ ᱟᱵᱮᱱ ᱡᱟᱦᱟᱸ ᱯᱚᱨᱚᱱ ᱠᱚ ᱦᱩᱭᱩᱜ, ᱜᱤᱫᱽᱨᱟᱹ ᱠᱚ ᱦᱩᱭᱩᱜ, ᱩᱱᱠᱩ ᱪᱤᱠᱟᱹ ᱛᱮᱵᱮᱱ ᱟᱹᱥᱩᱞ ᱠᱚᱣᱟ? ᱟᱨ ᱡᱟᱱᱟᱢ ᱜᱤᱰᱤ ᱞᱮᱠᱚ ᱠᱷᱟᱡ ᱫᱚ ᱵᱟᱝ ᱦᱩᱭᱩᱜᱼᱟ, ᱡᱟᱱᱟᱢ ᱜᱤᱰᱤ ᱞᱮᱠᱚ ᱠᱷᱟᱡ ᱢᱟ ᱥᱮᱛᱟ ᱯᱩᱥᱤ ᱞᱮᱠᱟᱜᱮ᱾ ᱛᱚ ᱩᱱᱠᱩ ᱚᱠᱟ ᱞᱮᱠᱟᱛᱮ ᱚᱞᱚᱜ ᱯᱟᱲᱦᱟᱣ ᱦᱚᱪᱚ ᱠᱚ ᱦᱩᱭᱩᱜᱼᱟ, ᱱᱚᱣᱟ ᱨᱮᱱᱟᱜ ᱦᱚᱸ ᱢᱤᱫᱴᱟᱝ ᱜᱩᱱᱟᱹᱱᱚᱜ ᱨᱮᱱᱟᱜ ᱵᱮᱯᱟᱨ ᱢᱮᱱᱟᱜᱼᱟ᱾ ᱟᱨ ᱱᱤᱭᱟᱹ ᱜᱩᱱᱟᱹᱱ ᱚᱠᱟ ᱠᱷᱚᱡ ᱦᱤᱡᱩᱜᱼᱟ? ᱵᱩᱫᱽᱫᱷᱤ ᱠᱷᱚᱡ ᱦᱤᱡᱩᱜᱼᱟ᱾ ᱵᱩᱫᱽᱫᱷᱤ ᱚᱠᱟ ᱠᱷᱚᱡ ᱦᱤᱡᱩᱜᱼᱟ? ᱚᱞᱚᱜ ᱯᱟᱲᱦᱟᱣ ᱠᱷᱚᱡ ᱦᱤᱡᱩᱜᱼᱟ᱾ ᱛᱚ ᱮᱠᱮᱵᱟᱨᱮ ᱚᱞᱚᱜ ᱯᱟᱲᱦᱟᱣ ᱫᱚ ᱮᱠᱟᱞ ᱛᱮᱜᱮ ᱞᱟᱹᱠᱛᱤ ᱜᱮᱭᱟ᱾ ᱦᱳᱭ, ᱪᱟᱹᱠᱨᱤ ᱧᱟᱢᱚᱜ ᱟᱨ ᱵᱟᱝ ᱧᱟᱢᱚᱜ, ᱦᱚᱲᱟᱜ ᱚᱱᱮ ᱠᱚ ᱢᱮᱱᱟ, ᱱᱮᱛᱟᱨ ᱠᱚ ᱦᱚᱲ ᱠᱷᱟᱹᱞᱤ ᱠᱚ ᱟᱥᱟᱜ ᱠᱟᱱᱟ ᱪᱟᱹᱠᱨᱤ ᱧᱟᱢ ᱨᱮᱱᱟᱜ᱾ ᱪᱟᱹᱠᱨᱤ ᱧᱟᱢ ᱫᱚ ᱞᱟᱹᱴᱩ ᱠᱟᱛᱷᱟ ᱫᱚ ᱵᱟᱝ ᱠᱟᱱᱟ, ᱞᱟᱹᱴᱩ ᱠᱟᱛᱷᱟ ᱦᱩᱭᱩᱜ ᱠᱟᱱᱟ ᱟᱢᱟᱜ ᱚᱞᱚᱜ ᱯᱟᱲᱦᱟᱜ, ᱥᱤᱠᱷᱱᱟᱹᱛ᱾ ᱟᱜᱮ ᱥᱤᱠᱷᱱᱟᱹᱛᱚᱜ ᱢᱮ, ᱛᱚᱵᱮ ᱪᱟᱹᱠᱨᱤ ᱧᱟᱢ ᱨᱮᱱᱟᱜ ᱜᱩᱱᱟᱹᱱᱚᱜ ᱢᱮ᱾ ᱡᱩᱫᱤ ᱵᱟᱢ ᱥᱤᱠᱷᱱᱟᱹᱛᱚᱜᱼᱟ, ᱛᱟᱦᱚᱞᱮ ᱪᱟᱹᱠᱨᱤ ᱪᱤᱠᱟᱹᱛᱮᱢ ᱧᱟᱢᱟ? ᱪᱤᱠᱟᱹᱛᱮ ᱟᱢᱟᱜ ᱥᱚᱝᱥᱟᱨᱮᱢ ᱪᱟᱞᱟᱜᱼᱟ? ᱪᱤᱠᱟᱹᱛᱮ ᱱᱚᱣᱟ ᱫᱷᱟᱹᱨᱛᱤ ᱨᱮᱢ ᱴᱤᱠᱟᱹᱜᱼᱟ? ᱱᱤᱛᱚᱜ ᱫᱤᱥᱚᱢ ᱨᱮ ᱡᱚᱛᱚ ᱦᱚᱲ ᱠᱚ ᱥᱤᱠᱷᱱᱟᱹᱛ ᱪᱟᱵᱟᱭᱮᱱᱟ᱾ ᱟᱵᱮᱱ ᱡᱟᱦᱟᱸ ᱛᱮᱜᱮ ᱵᱮᱱ ᱪᱟᱞᱟᱜᱼᱟ, ᱡᱟᱦᱟᱸ ᱨᱮᱜᱮ ᱵᱮᱱ ᱡᱟᱦᱟᱸ ᱞᱮᱠᱟᱜᱼᱟ, ᱳᱭ ᱠᱷᱟᱛᱟ ᱠᱟᱜᱚᱡᱽ, ᱠᱷᱟᱛᱟ ᱠᱚᱞᱚᱢ ᱨᱮᱱᱟᱜ ᱵᱮᱯᱟᱨ᱾ ᱱᱤᱛᱚᱜ ᱢᱟ ᱟᱨᱦᱚᱸ ᱫᱩᱱᱤᱭᱟᱹ ᱮᱰᱵᱷᱟᱱᱥ ᱮᱱᱟ, ᱰᱤᱡᱤᱴᱟᱞ ᱤᱱᱰᱤᱭᱟ ᱮᱱᱟ᱾ ᱱᱤᱛᱚᱜ ᱢᱟ ᱯᱩᱨᱟᱹᱯᱩᱨᱤ ᱤᱱᱴᱟᱨᱱᱮᱴ ᱦᱟᱸᱜ ᱦᱤᱡᱩᱜ ᱠᱟᱱᱟ ᱦᱟᱸᱜ᱾ ᱟᱨ 2-3 ᱵᱚᱪᱷᱚᱨ ᱠᱷᱟᱡ ᱜᱮ ᱠᱚ ᱵᱟᱲᱟᱭ ᱵᱟᱝ ᱢᱮᱱᱟᱜᱼᱟ, ᱯᱩᱨᱟᱹᱯᱩᱨᱤ ᱜᱮ ᱫᱤᱥᱚᱢ ᱰᱤᱡᱤᱴᱟᱞ ᱩᱛᱟᱹᱨᱚᱜᱼᱟ, ᱢᱤᱫ ᱠᱟᱛᱷᱟ ᱨᱮ ᱢᱮᱱ ᱜᱟᱱᱚᱜᱼᱟ᱾ ᱱᱤᱛᱚᱜ ᱢᱟ ᱠᱟᱜᱚᱡᱽ ᱠᱚᱞᱚᱢ ᱟᱠᱟᱱᱟ, ᱯᱚᱨᱮᱛᱮ ᱟᱨᱦᱚᱸ ᱰᱤᱡᱤᱴᱟᱞᱚᱜᱼᱟ᱾ ᱛᱚ ᱢᱟ ᱟᱯᱮ ᱛᱟᱞᱟᱨᱮ ᱛᱮᱦᱮᱧ ᱟᱹᱰᱤ ᱢᱟᱨᱟᱝ ᱵᱤᱪᱟᱹᱨ ᱫᱚᱦᱚ ᱦᱩᱭᱱᱟ᱾ ᱟᱹᱞᱤᱧ ᱫᱚᱞᱤᱧ ᱢᱚᱱᱮᱭᱟ ᱟᱹᱰᱤ ᱢᱟᱨᱟᱝ ᱵᱤᱪᱟᱹᱨ, ᱛᱚ ᱟᱯᱮ ᱪᱮᱫ ᱞᱮᱠᱟ ᱯᱮ ᱢᱚᱱᱮᱭᱟ? ᱟᱯᱮ ᱯᱮ ᱵᱟᱰᱟᱭᱟ᱾ ᱛᱮᱦᱮᱧ ᱟᱹᱞᱤᱧ ᱵᱟᱨ ᱦᱚᱲ, ᱟᱹᱞᱤᱧ ᱜᱮ ᱟᱯᱮ ᱛᱟᱞᱟᱨᱮ ᱢᱟᱱᱮ ᱥᱟᱯᱳᱨᱴ ᱟᱨ ᱟᱱᱥᱟᱯᱳᱨᱴ ᱱᱚᱝᱠᱟᱱᱟᱜ ᱢᱤᱫᱴᱟᱝ ᱵᱤᱪᱟᱹᱨ ᱞᱤᱧ ᱫᱚᱦᱚ ᱠᱮᱫᱟ ᱦᱟᱺᱰᱤ ᱨᱮᱱᱟᱜ, ᱦᱟᱺᱰᱤ ᱯᱟᱹᱣᱨᱟᱹ ᱨᱮᱱᱟᱜ᱾ ᱛᱚ ᱥᱟᱱᱟᱢ ᱠᱚ ᱢᱟ ᱵᱤᱪᱟᱹᱨ ᱛᱟᱵᱚᱱ ᱯᱮ᱾ ᱟᱨ ᱟᱹᱞᱤᱧ ᱵᱟᱹᱲᱛᱤ ᱵᱟᱹᱞᱤᱧ ᱨᱚᱲ ᱮᱫᱟ, ᱟᱵᱮᱱ ᱡᱟᱦᱟᱱᱟᱜ ᱵᱮᱱ ᱨᱚᱲᱟ? ᱛᱚ ᱢᱟ ᱛᱚᱵᱮ ᱜᱟᱛᱮ ᱠᱚ, ᱥᱟᱱᱟᱢ ᱡᱟᱦᱟᱸᱭ ᱯᱮ ᱧᱮᱞᱮᱫ ᱠᱟᱱᱟ ᱥᱮ ᱡᱟᱦᱟᱸᱭ, ᱢᱩᱪᱟᱹᱫ ᱨᱮ ᱱᱚᱣᱟ ᱜᱮᱞᱤᱧ ᱞᱟᱹᱭᱟ, ᱛᱚ ᱪᱚᱞᱚ ᱵᱚᱱ ᱟᱵᱚ ᱦᱟᱺᱰᱤ ᱵᱚᱱ ᱫᱚᱦᱚᱭᱟ ᱥᱚᱢᱟᱡᱽ ᱨᱮ ᱥᱮ ᱵᱟᱵᱚ ᱫᱚᱦᱚᱭᱟ᱾ ᱛᱚ ᱟᱹᱞᱤᱧ ᱢᱩᱪᱟᱹᱫ ᱨᱮ ᱱᱚᱣᱟ ᱞᱤᱧ ᱞᱟᱹᱭᱟ ᱡᱮ ᱦᱟᱺᱰᱤ ᱫᱚ ᱟᱹᱞᱤᱧ ᱦᱚᱸ ᱵᱟᱹᱞᱤᱧ ᱥᱟᱯᱳᱨᱴᱮᱫ ᱠᱟᱱᱟ᱾ ᱛᱚ ᱚᱱᱟ ᱠᱷᱟᱹᱛᱤᱨ ᱛᱮᱜᱮ ᱞᱤᱧ ᱢᱮᱱᱮᱫ ᱠᱟᱱᱟ, ᱦᱟᱺᱰᱤ ᱫᱚ ᱴᱳᱴᱟᱞ ᱜᱮ ᱥᱚᱢᱟᱡᱽ ᱠᱷᱚᱱᱟᱜ ᱚᱪᱚᱜ ᱩᱛᱟᱹᱨ ᱞᱮᱠᱷᱟᱡ, ᱡᱮᱢᱚᱱ ᱜᱚᱢᱠᱮ ᱡᱩᱠᱛᱤ ᱮᱢ ᱠᱮᱜᱼᱟ, ᱛᱤᱱᱟᱹᱜ ᱜᱟᱱ ᱪᱚ ᱴᱷᱤᱠ ᱮ ᱮᱢ ᱠᱮᱜᱼᱟ, ᱛᱤᱱᱟᱹᱜ ᱜᱟᱱ ᱪᱚ ᱵᱷᱩᱞ, ᱚᱱᱟ ᱫᱚ ᱟᱯᱮ ᱯᱮ ᱥᱟᱵ ᱧᱟᱢᱟ᱾ ᱟᱯᱮ ᱠᱚᱢᱮᱱᱴ ᱠᱟᱛᱮ ᱞᱟᱹᱭ ᱯᱮ᱾ ᱟᱨ ᱟᱹᱞᱤᱧ ᱛᱤᱱᱟᱹᱜ ᱜᱟᱱ ᱞᱤᱧ ᱢᱮᱱ ᱠᱮᱜᱼᱟ ᱡᱮ ᱦᱟᱺᱰᱤ ᱫᱚᱦᱚᱭ ᱦᱩᱭᱩᱜ ᱜᱮᱭᱟ, ᱚᱱᱟ ᱦᱚᱸ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱪᱮᱫ ᱞᱮᱠᱟ ᱦᱟᱺᱰᱤ ᱫᱚᱦᱚᱭ ᱦᱩᱭᱩᱜᱼᱟ ᱥᱮ ᱵᱟᱝ ᱫᱚᱦᱚᱭ ᱦᱩᱭᱩᱜᱼᱟ, ᱚᱱᱟ ᱵᱷᱟᱜᱮ ᱛᱮ ᱡᱩᱫᱤ ᱯᱮ ᱫᱟᱲᱮᱭᱟᱜᱼᱟ ᱡᱮ ᱥᱟᱨᱪ ᱛᱟᱵᱚᱱ ᱯᱮ, ᱥᱮ ᱟᱨᱦᱚᱸ ᱟᱭᱢᱟ ᱠᱚᱴᱷᱮᱱ ᱢᱟᱱᱮ ᱜᱟᱯᱟᱞ ᱢᱟᱨᱟᱣ ᱠᱟᱛᱮ ᱢᱟᱱᱮ ᱞᱟᱹᱭ ᱛᱟᱵᱚᱱ ᱯᱮ, ᱠᱚᱢᱮᱱᱴ ᱛᱟᱵᱚᱱ ᱯᱮ, ᱥᱮ ᱟᱯᱮ ᱦᱚᱸ ᱵᱤᱪᱟᱹᱨ ᱯᱮ, ᱟᱨ ᱱᱤᱡᱮᱛᱮ ᱱᱤᱡᱮ ᱜᱮᱵᱚ ᱡᱮᱢᱚᱱ ᱠᱚᱱᱴᱨᱳᱞᱚᱜ, ᱱᱚᱝᱠᱟ ᱠᱟᱹᱢᱤ ᱛᱟᱵᱚᱱ ᱯᱮ᱾ ᱛᱚ ᱚᱱᱟ ᱜᱮᱞᱤᱧ ᱢᱮᱱᱟ᱾ ᱛᱚ ᱪᱚᱞᱚ ᱵᱚᱱ ᱛᱟᱦᱚᱞᱮ ᱱᱚᱝᱠᱟ ᱜᱮᱵᱚᱱ ᱯᱷᱚᱞᱳ ᱤᱫᱤᱭ ᱢᱟ, ᱟᱨ ᱪᱮᱱᱮᱞ ᱦᱚᱸᱵᱚᱱ ᱥᱟᱵᱥᱠᱨᱟᱭᱤᱵ ᱢᱟ, ᱚᱠᱚᱭ ᱠᱚ ᱵᱟᱵᱚ ᱥᱟᱵᱥᱠᱨᱟᱭᱤᱵ ᱠᱟᱫᱟ, ᱪᱮ ᱚᱠᱚᱭ ᱠᱚᱵᱚᱱ ᱱᱟᱣᱟ ᱜᱮᱭᱟ᱾ ᱛᱚ ᱪᱚᱞᱚ ᱵᱚᱱ ᱛᱮᱦᱮᱧ ᱫᱚ ᱱᱮᱰᱮ ᱜᱮ᱾ ᱦᱮᱸ, ᱟᱨ ᱢᱟᱱᱮ ᱚᱠᱚᱭ ᱠᱚ ᱢᱟᱱᱮ ᱤᱭᱩᱴᱩᱵᱽ ᱨᱮᱯᱮ ᱧᱮᱞᱮᱫ ᱠᱟᱱ ᱠᱷᱟᱡ ᱫᱚ ᱪᱮᱱᱮᱞ ᱥᱟᱵᱥᱠᱨᱟᱭᱤᱵ ᱯᱮ, ᱟᱨ ᱯᱷᱮᱥᱵᱩᱠ ᱯᱮᱡᱽ ᱨᱮᱯᱮ ᱧᱮᱞᱮᱫ ᱠᱟᱱ ᱠᱷᱟᱡ ᱫᱚ ᱟᱞᱮᱭᱟᱜ ᱯᱮᱡᱽ ᱯᱷᱚᱞᱳᱭ ᱯᱮ᱾ ᱜᱟᱛᱮ ᱠᱚᱴᱷᱮᱱ ᱦᱚᱸ ᱥᱮᱭᱟᱨ ᱯᱮ, ᱠᱩᱥᱤᱭᱟᱜ ᱠᱷᱟᱡ ᱯᱮ, ᱩᱱᱠᱩ ᱦᱚᱸᱠᱚ ᱵᱤᱪᱟᱹᱨ ᱫᱟᱲᱮᱭᱟᱜ ᱢᱟ ᱡᱮ ᱪᱮᱫ ᱞᱤᱧ ᱢᱮᱱ ᱦᱚᱪᱚᱭᱮᱫᱟ, ᱴᱷᱤᱠ ᱥᱮ ᱵᱟᱹᱲᱤᱡ᱾ ᱢᱟ ᱟᱫᱚ ᱥᱟᱱᱟᱢ ᱠᱚ ᱡᱚᱦᱟᱨ᱾ ᱡᱚᱦᱟᱨ᱾